ᱦᱮᱞᱳ᱾ ᱦᱮᱞᱳ᱾ ᱦᱮᱸ ᱵᱟᱹᱵᱩ, ᱚᱠᱟᱨᱮ? ᱦᱚᱸ, ᱢᱟ ᱡᱚᱦᱟᱨ᱾ ᱤᱧ ᱢᱮᱱᱮᱫ ᱛᱚ ᱵᱚᱨᱟ ᱵᱟᱡᱟᱨ᱾ ᱦᱚᱸ, ᱡᱚᱦᱟᱨ ᱜᱮ᱾ ᱦᱳᱭ, ᱢᱟ ᱡᱚᱦᱟᱨ ᱜᱮ᱾ ᱱᱟᱯᱟᱭ ᱜᱮᱭᱟᱢ? ᱦᱳᱭ, ᱱᱟᱯᱟᱭ ᱜᱤᱧ, ᱱᱟᱯᱟᱭ ᱢᱟ᱾ ᱟᱪᱪᱷᱟ᱾ ᱦᱳᱭ᱾ ᱵᱮᱥᱛᱚ? ᱦᱳᱭ, ᱵᱮᱥᱛᱚ ᱫᱚ ᱚᱱᱠᱟ ᱫᱚ ᱵᱟᱹᱱᱩᱜ ᱜᱤᱧᱟ᱾ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱡᱟᱹᱯᱤᱫ ᱞᱟᱹᱜᱤᱫ, ᱟᱪᱪᱷᱟ, ᱟᱪᱪᱷᱟ᱾ ᱟᱠᱷᱲᱟ ᱵᱮᱱᱟᱣ ᱵᱟᱲᱟ ᱦᱩᱭᱩᱜ ᱠᱟᱱᱟ᱾ ᱟᱪᱪᱷᱟ, ᱟᱪᱪᱷᱟ᱾ ᱦᱳᱭ, ᱚᱱᱟ ᱜᱮ ᱦᱟᱸᱜ ᱱᱤᱛᱚᱜ ᱫᱚ᱾ ᱟᱫᱚ ᱟᱯᱮ ᱱᱟᱜ ᱱᱚᱜᱼᱚ ᱱᱚᱛᱮ ᱠᱟᱹᱴᱤᱡ ᱵᱟᱲᱜᱮ ᱥᱮᱫ ᱤᱧ ᱚᱰᱚᱠᱚᱜ ᱠᱟᱱᱟ᱾ ᱦᱳᱭ᱾ ᱛᱚ᱾ ᱟᱫᱚ ᱪᱮᱫ ᱞᱮᱠᱟ ᱛᱟᱞᱟᱝ ᱠᱷᱚᱵᱚᱨ ᱠᱚ ᱢᱟᱥᱮ? ᱠᱷᱚᱵᱚᱨ ᱫᱚ ᱪᱟᱞᱟᱜ ᱠᱟᱱᱟ᱾ ᱦᱚᱞᱟ ᱚᱱᱮ ᱦᱟᱹᱛᱤᱨᱟᱢᱯᱩᱨ ᱥᱮᱫ ᱨᱮ ᱜᱤᱫᱟᱹᱨ ᱠᱚ ᱟᱹᱛᱠᱤᱨᱮᱫ ᱠᱚ ᱛᱟᱦᱮᱸᱫ, ᱤᱱᱟᱹᱜᱮ ᱢᱤᱫᱴᱤᱡ ᱠᱷᱚᱵᱚᱨ, ᱟᱨ ᱛᱚ ᱚᱱᱠᱟ ᱫᱚ᱾ ᱚᱠᱟ ᱥᱮᱫ ᱨᱮ? ᱦᱟᱹᱛᱤᱨᱟᱢᱯᱩᱨ᱾ ᱦᱟᱹᱛᱤᱨᱟᱢᱯᱩᱨ, ᱟᱪᱪᱷᱟ, ᱪᱮᱫ ᱞᱮᱠᱟ ᱠᱚ ᱟᱹᱛᱠᱤᱨ ᱠᱚ ᱛᱟᱦᱮᱸᱫ ᱩᱱᱠᱩ ᱫᱚ? ᱢᱤᱫᱴᱤᱡ ᱥᱟᱫᱷᱩ ᱛᱟᱦᱮᱸ ᱠᱟᱱᱟᱭ, ᱥᱠᱩᱞ ᱨᱮ ᱯᱟᱲᱦᱟᱣ ᱵᱟᱲᱟᱭᱮᱫ ᱠᱚ ᱛᱟᱦᱮᱱᱟᱭ, ᱯᱨᱟᱭᱵᱷᱮᱴ ᱦᱚᱸ ᱯᱟᱲᱦᱟᱣ ᱵᱟᱲᱟᱭᱮᱫ ᱠᱚ ᱛᱟᱦᱮᱱᱟᱭ, ᱮᱢᱱᱤ ᱟᱨ ᱪᱮᱫ᱾ ᱟᱪᱪᱷᱟ, ᱦᱮᱸ᱾ ᱟᱫᱚ 12 ᱡᱚᱱ ᱜᱤᱫᱟᱹᱨ ᱵᱟᱥ ᱨᱮ ᱨᱟᱠᱟᱵ ᱮᱫ ᱠᱚ ᱛᱟᱦᱮᱱᱟᱭ, 2ᱴᱟ ᱥᱮᱫ ᱡᱟᱹᱱᱤᱡ᱾ ᱦᱮᱸ, ᱵᱟᱥ ᱨᱮ ᱨᱟᱠᱟᱵ ᱮᱫ ᱛᱟᱦᱮᱸᱫ᱾ ᱦᱮᱸ, ᱟᱹᱛᱠᱤᱨᱮᱫ ᱠᱚ ᱛᱟᱦᱮᱱᱟ᱾ ᱟᱫᱚ ᱪᱮᱫ ᱠᱚᱪᱚᱭ ᱡᱚᱢ ᱦᱚᱪᱚ ᱞᱮᱫ ᱠᱚᱣᱟ ᱮᱱᱛᱮᱫ᱾ ᱟᱨ ᱚᱱᱟ, ᱩᱱ ᱥᱚᱢᱚᱭ ᱫᱚ ᱦᱚᱲ ᱠᱚ ᱵᱟᱠᱚ ᱛᱟᱦᱮᱱᱟ ᱦᱟᱹᱛᱤᱨᱟᱢᱯᱩᱨ ᱨᱮᱫᱚ᱾ ᱦᱮᱸ᱾ ᱵᱟᱨᱭᱟ ᱯᱮᱭᱟ ᱫᱚᱠᱟᱱ ᱛᱟᱦᱮᱸ ᱠᱟᱱᱟ, ᱟᱫᱚ ᱢᱤᱫᱴᱤᱡ ᱫᱚᱠᱟᱱ ᱫᱚ ᱦᱟᱲᱟᱢ ᱧᱚᱜ ᱦᱚᱲᱮ ᱛᱟᱦᱮᱸ ᱠᱟᱱᱟ᱾ ᱟᱫᱚ ᱧᱮᱞ ᱫᱟ ᱟᱞᱮ ᱨᱮᱱ ᱜᱤᱫᱟᱹᱨ ᱦᱚᱸᱛᱚ ᱪᱮᱫ ᱚᱠᱟ ᱛᱮᱠᱚ ᱤᱫᱤᱭᱮᱭᱟ, ᱛᱟᱦᱞᱮ ᱵᱩᱡᱽ ᱠᱮᱫᱟᱭ, ᱟᱫᱚ ᱥᱟᱵ ᱵᱟᱲᱟ ᱠᱮᱫ ᱠᱚᱣᱟ ᱠᱚ᱾ ᱟᱪᱪᱷᱟ᱾ ᱟᱫᱚ ᱩᱱᱤ ᱥᱟᱫᱷᱩ ᱫᱚ ᱚᱠᱟ ᱨᱮᱱᱮ ᱛᱟᱦᱮᱸ ᱠᱟᱱᱟ? ᱚᱠᱟ ᱨᱮᱱ ᱠᱟᱱ ᱪᱚᱭ, ᱫᱚᱢᱮ ᱦᱚᱲ ᱯᱚᱨᱤᱪᱚᱭ ᱞᱮᱱᱟᱭ, ᱟᱨ ᱪᱮᱫ ᱮᱢ ᱞᱟᱹᱭᱟ, ᱫᱚᱢᱮ ᱢᱳᱵᱟᱭᱤᱞ ᱠᱚ ᱧᱟᱢ ᱟᱠᱟᱫ ᱛᱟᱭᱟ ᱩᱱᱤ᱾ ᱯᱟᱪᱟᱨ ᱠᱚᱣᱟᱭ ᱢᱮᱱᱛᱮ ᱥᱮ ᱪᱤᱠᱟᱹ ᱠᱚᱣᱟᱭ ᱢᱮᱱᱛᱮ, ᱪᱤᱠᱟᱹᱢ ᱞᱟᱹᱭ ᱠᱮᱭᱟ? ᱪᱤᱠᱟᱹ ᱠᱚᱣᱟᱭ ᱢᱮᱱᱛᱮ? ᱯᱟᱪᱟᱨ, ᱯᱟᱪᱟᱨ, ᱯᱟᱪᱟᱨ᱾ ᱟᱫᱚ ᱪᱮᱫ ᱠᱚᱪᱚᱝ, ᱚᱱᱟ ᱫᱚ ᱦᱟᱸᱜ ᱰᱤᱴᱮᱞᱥ ᱫᱚ ᱵᱟᱹᱧ ᱵᱟᱲᱟᱭᱟ, ᱤᱱᱟᱹ ᱴᱩᱠᱩᱧ ᱵᱟᱲᱟᱭᱟ ᱱᱚᱝᱠᱟᱱᱟᱜ ᱠᱷᱚᱵᱚᱨ ᱛᱟᱦᱮᱸ ᱠᱟᱱᱟ᱾ ᱚ ᱦᱚᱸ, ᱛᱟᱦᱞᱮ ᱦᱩᱭ ᱫᱟᱲᱮᱭᱟᱜᱼᱟ ᱩᱱᱤ ᱫᱚ᱾ ᱴᱷᱤᱠ ᱜᱮᱭᱟ, ᱪᱟᱞᱟᱜ ᱠᱟᱹᱱᱟᱹᱧ᱾ ᱟᱫᱚ ᱤᱭᱟᱹ ᱱᱟᱦᱟᱜ, ᱩᱱᱤ ᱫᱚ ᱦᱩᱭ ᱫᱟᱲᱮᱭᱟᱜᱼᱟ ᱯᱟᱪᱮᱫ ᱫᱚ ᱟᱠᱚᱣᱟᱜ ᱥᱟᱫᱷᱩ ᱟᱥᱨᱚᱢ ᱮ ᱤᱫᱤ ᱠᱚᱣᱟ ᱢᱮᱱᱛᱮ᱾ ᱟᱹᱰᱤ ᱨᱚᱠᱚᱢ ᱵᱮᱯᱟᱨ ᱢᱮᱱᱟᱜᱼᱟ, ᱪᱮᱫ ᱠᱚᱢ ᱞᱟᱹᱭ ᱠᱮᱭᱟ, ᱚᱱᱟ ᱠᱚᱫᱚ ᱛᱟᱦᱮᱸ ᱦᱚᱪᱚᱱ᱾ ᱟᱫᱚ ᱟᱵᱚ ᱠᱚᱨᱮᱱ ᱜᱤᱫᱟᱹᱨ ᱠᱚ ᱥᱟᱵᱫᱷᱟᱱ ᱠᱚᱯᱮ, ᱦᱟᱹᱱᱤ ᱱᱟᱹᱭ ᱴᱷᱮᱡ ᱪᱮᱫ ᱦᱚᱸ ᱟᱞᱚ ᱠᱚ ᱡᱚᱢ ᱢᱟ, ᱪᱚᱠᱞᱮᱴ ᱠᱚ, ᱞᱟᱹᱰᱩ ᱠᱚ᱾ ᱦᱳᱭ, ᱦᱳᱭ᱾ ᱟᱫᱚ ᱡᱟᱠ ᱜᱮ, ᱟᱨ ᱪᱮᱫ ᱞᱮᱠᱟ ᱵᱮᱥᱛᱚ ᱠᱚᱢ ᱛᱟᱦᱮᱱ ᱠᱟᱱᱟ ᱤᱭᱟᱹ ᱠᱚᱨᱮ ᱫᱤᱱ ᱵᱮᱲᱟ ᱠᱚ? ᱟᱨ ᱫᱤᱱ ᱵᱮᱲᱟ ᱠᱚᱫᱚ ᱵᱮᱥᱛᱚ ᱫᱤᱱ ᱵᱮᱲᱟ ᱢᱟ ᱛᱟᱦᱮᱱ ᱜᱮ ᱦᱩᱭᱩᱜᱼᱟ, ᱦᱮᱸ ᱥᱮ? ᱦᱮᱸ, ᱫᱤᱱ ᱵᱮᱲᱟ ᱫᱚ ᱛᱟᱦᱮᱸ ᱵᱟᱲᱟ ᱦᱩᱭᱩᱜ ᱜᱮᱭᱟ, ᱵᱚᱨᱪᱚᱝ ᱱᱤᱛᱚᱜ ᱜᱮ ᱱᱟᱜ ᱵᱮᱥᱛᱚ ᱠᱚᱫᱚ ᱵᱟᱹᱱᱩᱜ ᱜᱮᱭᱟ᱾ ᱱᱤᱛᱚᱜ ᱫᱚ ᱱᱚᱜᱼᱚᱭ ᱤᱭᱟᱹ ᱟᱴᱮᱫ, ᱱᱚᱛᱮ ᱟᱴᱮᱫ ᱠᱚ ᱵᱮᱱᱟᱣ ᱠᱟᱫᱤᱧᱟ, ᱚᱱᱛᱮ ᱨᱮ ᱪᱟᱞᱟᱜ ᱠᱟᱱᱟ ᱤᱧᱟᱹᱜ ᱟᱴᱮᱫ ᱥᱮᱫ ᱜᱮ᱾ ᱦᱳᱭ, ᱟᱪᱪᱷᱟ᱾ ᱟᱫᱚ ᱠᱟᱛᱷᱟ ᱦᱩᱭᱩᱜ ᱠᱟᱱᱟ, ᱟᱢ ᱯᱟᱲᱦᱟᱣ ᱵᱟᱲᱟ ᱨᱮᱱᱟᱜ ᱚᱠᱛᱚ ᱠᱚᱢ ᱧᱟᱢᱮᱫ ᱜᱮᱭᱟ ᱛᱚ? ᱯᱟᱲᱦᱟᱣ ᱵᱟᱲᱟ ᱨᱮᱱᱟᱜ? ᱦᱳᱭ, ᱯᱟᱲᱦᱟᱣ ᱵᱟᱲᱟ ᱨᱮᱱᱟᱜ ᱚᱠᱛᱚ ᱠᱚᱢᱟ, ᱦᱳᱭ, ᱧᱟᱢᱚᱜ ᱜᱮᱭᱟ ᱧᱟᱢ ᱫᱚ᱾ ᱟᱪᱪᱷᱟ, ᱠᱟᱹᱴᱤᱡ ᱛᱳᱭᱨᱤᱜ ᱛᱟᱞᱟᱝ ᱢᱮᱥᱮ, ᱤᱭᱟᱹ ᱠᱚ ᱵᱮᱯᱟᱨ ᱴᱟᱜ, ᱢᱟᱱᱮ ᱦᱚᱞᱟᱧ ᱢᱮᱱᱫᱟ, ᱢᱟᱲᱟᱝ ᱦᱤᱞᱳᱜ ᱡᱟᱦᱟᱸ ᱠᱚ ᱟᱢ ᱥᱮᱨᱮᱧ ᱟᱸᱡᱚᱢ ᱟᱹᱫᱤᱧᱟᱢ, ᱦᱮᱸ ᱥᱮ? ᱦᱳᱭ, ᱦᱳᱭ, ᱦᱳᱭ᱾ ᱚᱱᱟ ᱨᱮᱢᱟ ᱪᱟᱸᱫᱚ ᱵᱚᱸᱜᱟᱣᱟᱜ ᱠᱟᱛᱷᱟ ᱦᱤᱡᱩᱜ ᱠᱟᱱᱟ, ᱟᱨ ᱞᱟᱠᱪᱟᱨ ᱥᱮᱨᱮᱧ ᱨᱮᱦᱚᱸ ᱪᱟᱸᱫᱚ ᱵᱚᱸᱜᱟᱣᱟᱜ ᱠᱟᱛᱷᱟ ᱢᱮᱱᱟᱜᱼᱟ, ᱢᱮᱱᱟᱜ ᱫᱚ᱾ ᱦᱳᱭ᱾ ᱢᱮᱱᱠᱷᱟᱱ ᱦᱤᱛᱟᱹᱞ ᱨᱮᱫᱚ ᱵᱟᱝ ᱧᱮᱞᱚᱜ ᱠᱟᱱᱟ, ᱢᱟᱱᱮ ᱦᱤᱛᱟᱹᱞ ᱱᱚᱜᱼᱚ ᱱᱚᱣᱟ ᱠᱚ ᱤᱫᱤ ᱠᱟᱛᱮ ᱢᱤᱫ ᱫᱤᱱ ᱱᱟᱦᱟᱜ ᱟᱢ ᱥᱚᱸᱜᱮᱧ ᱜᱟᱞᱢᱟᱨᱟᱣ ᱞᱟᱹᱜᱤᱫ᱾ ᱢᱟᱱᱮ ᱥᱩᱵᱳᱫᱷ ᱦᱟᱸᱥᱫᱟ ᱦᱚᱸ ᱢᱤᱫ ᱫᱷᱟᱣ ᱮ ᱞᱟᱹᱭ ᱞᱮᱫᱟ ᱡᱮ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱹᱨᱤ ᱫᱷᱚᱨᱚᱢ ᱦᱚᱲ ᱠᱟᱱᱟᱭ᱾ ᱟᱫᱚ ᱱᱚᱜᱼᱚ ᱱᱚᱣᱟ ᱥᱟᱶᱛᱮ ᱱᱚᱜᱼᱚ ᱱᱚᱣᱟ ᱡᱟᱦᱟᱸ ᱩᱱᱤᱧ ᱞᱟᱹᱭ ᱠᱮᱫ ᱞᱟᱠᱪᱟᱨ ᱥᱮᱨᱮᱧ ᱟᱨ ᱟᱢᱟᱜ ᱚᱱᱟ ᱦᱚᱨ ᱥᱮᱨᱮᱧ ᱨᱮ ᱡᱟᱦᱟᱸᱢ ᱟᱹᱲᱛᱤ ᱟᱸᱡᱚᱢ ᱟᱹᱫᱤᱧ, ᱦᱳᱭ, ᱦᱳᱭ᱾ ᱟᱫᱚ ᱱᱚᱣᱟ ᱠᱚ ᱥᱮᱫ ᱛᱮ ᱚᱠᱟ ᱞᱮᱠᱟ ᱪᱚᱝ ᱢᱤᱫ ᱥᱮᱫ ᱫᱚ ᱧᱮᱞᱚᱜ ᱠᱟᱱᱟ ᱡᱟᱹᱱᱤᱡ ᱥᱟᱹᱨᱤ ᱫᱷᱚᱨᱚᱢ ᱨᱮᱱ ᱠᱟᱱᱟᱭ, ᱟᱨᱚ ᱡᱚᱠᱷᱚᱱ ᱦᱤᱛᱟᱹᱞ ᱥᱮᱫ ᱧᱮᱞ ᱦᱩᱭᱩᱜ ᱠᱟᱱᱟ, ᱩᱱᱫᱚ ᱦᱤᱛᱟᱹᱞ ᱢᱟᱱᱮ ᱜᱮ ᱥᱟᱨᱱᱟ ᱫᱷᱚᱨᱚᱢ ᱨᱮᱱᱟᱜ ᱦᱤᱛᱞᱟᱹᱭ᱾ ᱦᱳᱭ᱾ ᱟᱫᱚ ᱱᱚᱣᱟ ᱠᱚ ᱵᱮᱯᱟᱨ ᱛᱮ ᱟᱢ ᱥᱚᱸᱜᱮ ᱠᱟᱹᱴᱤᱡ ᱱᱟᱦᱟᱜ ᱤᱧ ᱜᱟᱞᱢᱟᱨᱟᱣ ᱞᱟᱹᱜᱤᱫ ᱯᱚᱨᱮᱨ ᱫᱤᱱ᱾ ᱱᱤᱛᱚᱜ ᱫᱚ ᱦᱚᱴᱟᱛ ᱫᱚ ᱵᱟᱞᱟᱝ ᱜᱟᱞᱢᱟᱨᱟᱜᱼᱟ, ᱠᱟᱨᱚᱱ ᱯᱨᱚᱥᱛᱩᱛᱤ ᱵᱟᱝ ᱠᱷᱟᱡ ᱫᱚ ᱡᱚᱛᱚ ᱠᱟᱛᱷᱟ ᱫᱚ ᱵᱟᱝ ᱞᱟᱹᱭᱚᱜᱼᱟ ᱥᱮ᱾ ᱦᱳᱭ, ᱟᱫᱚ ᱠᱟᱛᱷᱟ ᱫᱚ ᱦᱩᱭᱩᱜ ᱠᱟᱱᱟ, ᱡᱟᱦᱟᱸ ᱯᱨᱚᱥᱛᱩᱛᱤ ᱠᱟᱛᱷᱟᱢ ᱢᱮᱱᱫᱟ, ᱦᱮᱸ ᱥᱮ? ᱱᱚᱣᱟ ᱦᱤᱛᱟᱹᱞ ᱨᱮᱱᱟᱜ ᱡᱟᱦᱟᱸ ᱡᱤᱱᱤᱥ, ᱡᱟᱦᱟᱸ ᱜᱟᱞᱢᱟᱨᱟᱣ ᱠᱟᱛᱷᱟᱢ ᱢᱮᱱᱮᱫᱼᱟ, ᱦᱮᱸ ᱥᱮ? ᱢᱟᱱᱮ ᱢᱚᱴᱟᱢᱩᱴᱤ ᱟᱞᱮ ᱫᱚ ᱱᱟᱦᱟᱜ ᱞᱮ, ᱢᱟᱱᱮ ᱚᱱᱟ ᱫᱚᱞᱮ ᱠᱞᱟᱥᱮᱫ ᱜᱮᱭᱟᱞᱮ, ᱦᱮᱸ ᱥᱮ? ᱟᱪᱪᱷᱟ, ᱟᱪᱪᱷᱟ᱾ ᱦᱳᱭ, ᱡᱮ ᱱᱚᱣᱟ ᱫᱚ ᱟᱨᱦᱚᱸ ᱟᱞᱮ ᱥᱮᱯᱟᱨᱮᱴ ᱞᱮᱠᱟ ᱯᱟᱲᱦᱟᱜ ᱦᱩᱭᱩᱜ ᱛᱟᱞᱮᱭᱟ, ᱚᱱᱠᱟ ᱫᱚ ᱵᱟᱝ᱾ ᱟᱞᱮ ᱫᱚ ᱚᱞᱨᱮᱰᱤ ᱱᱚᱣᱟ ᱫᱚ ᱠᱞᱟᱥ ᱟᱨ ᱱᱤᱝᱠᱟᱹ ᱜᱮ ᱱᱟᱜ ᱠᱞᱟᱥ ᱪᱟᱞᱟᱜ ᱠᱟᱱᱟ, ᱦᱮᱸ ᱥᱮ? ᱟᱫᱚ ᱱᱤᱭᱟᱹ ᱠᱚ ᱛᱟᱞᱟ ᱨᱮᱜᱮ ᱜᱟᱞᱢᱟᱨᱟᱜ ᱟᱞᱟᱝ, ᱠᱳᱱᱳ ᱵᱮᱯᱟᱨ ᱫᱚ ᱵᱟᱝ ᱠᱟᱱᱟ, ᱦᱮᱸ ᱥᱮ? ᱟᱫᱚ ᱢᱟᱱᱮ ᱪᱮᱫ ᱞᱮᱠᱟᱢ ᱞᱟᱹᱭᱟ, ᱵᱷᱟᱹᱜᱤ ᱜᱮ ᱦᱚᱲ ᱠᱚ ᱥᱟᱲᱟ ᱠᱚ ᱮᱢ ᱮᱫᱟ, ᱧᱮᱞᱮᱫ ᱛᱟᱞᱟᱝ ᱠᱚ, ᱟᱢ ᱦᱚᱸ ᱯᱨᱚᱪᱟᱨ ᱮᱫᱟᱢ ᱜᱚᱞᱯᱷᱚ ᱛᱟᱞᱟᱛᱮ ᱥᱟᱨᱱᱟ ᱫᱷᱚᱨᱚᱢ, ᱤᱧ ᱦᱚᱸ ᱯᱨᱚᱪᱟᱨ ᱮᱫᱟᱹᱧ ᱟᱢ, ᱢᱟᱱᱮ ᱚᱱᱠᱟ ᱟᱵᱚ ᱜᱚᱞᱯᱷᱚ ᱛᱟᱞᱟᱛᱮ ᱥᱟᱹᱨᱤ ᱫᱷᱚᱨᱚᱢ, ᱦᱮᱸ, ᱡᱚᱛᱚ ᱦᱚᱲᱟᱜ ᱜᱮ ᱦᱟᱨᱟ ᱵᱩᱨᱩᱜ ᱠᱟᱱ ᱛᱟᱵᱚᱱᱟ᱾ ᱦᱳᱭ, ᱦᱳᱭ᱾ ᱦᱮᱸ, ᱟᱫᱚ ᱟᱨᱚ ᱢᱤᱫᱴᱤᱡ ᱠᱟᱛᱷᱟ ᱡᱟᱦᱟᱸᱧ ᱞᱟᱹᱭ ᱟᱢᱟ, ᱟᱢ, ᱢᱟᱱᱮ ᱮᱴᱟᱜ ᱦᱚᱲ ᱠᱚ ᱥᱟᱶ, ᱡᱟᱦᱟᱸ ᱛᱤᱱᱟᱹᱜ ᱥᱟᱨᱱᱟ ᱫᱷᱚᱨᱚᱢ ᱦᱚᱲ ᱠᱚ ᱥᱟᱶ ᱜᱟᱞᱢᱟᱨᱟᱣ ᱟᱸᱡᱚᱢ ᱵᱟᱲᱟ ᱠᱮᱫ ᱛᱟᱠᱚᱣᱟᱹᱧ, ᱱᱟᱥᱮ ᱱᱟᱥᱮᱧ ᱡᱳᱜᱽᱫᱟᱱ ᱵᱟᱲᱟ ᱞᱮᱫᱟ ᱚᱱᱟ ᱯᱷᱳᱱ ᱠᱚᱞ ᱠᱚᱨᱮ, ᱦᱮᱸ᱾ ᱟᱫᱚ ᱨᱟᱛᱩ ᱦᱟᱸᱥᱫᱟᱜ ᱧᱟᱢ ᱦᱩᱭ ᱞᱮᱱᱟ ᱚᱱᱠᱟ ᱥᱟᱨᱱᱟ ᱫᱷᱚᱨᱚᱢ ᱞᱮᱠᱟᱛᱮ, ᱛᱟᱨᱯᱚᱨ ᱥᱩᱱᱫᱚᱨ ᱴᱩᱰᱩ, ᱟᱨ ᱱᱩᱭ ᱵᱚᱭᱫᱚᱱᱟᱛᱷ ᱦᱟᱸᱥᱫᱟᱜ, ᱦᱮᱸ᱾ ᱟᱨ ᱦᱟᱱᱛᱮ ᱵᱟᱦᱟᱫᱩᱨ ᱥᱚᱨᱮᱱ ᱟᱨ ᱢᱤᱫ ᱦᱚᱲ ᱚᱠᱚᱭ ᱛᱟᱦᱮᱸ ᱠᱟᱱᱟ, ᱱᱩᱠᱩ ᱠᱚ᱾ ᱟᱫᱚ ᱩᱱᱠᱩ ᱠᱚ ᱠᱷᱚᱱᱟᱜ ᱫᱚ ᱟᱢ ᱫᱚ ᱠᱟᱹᱴᱤᱡ ᱡᱩᱠᱛᱤ ᱟᱛᱮ ᱢᱟᱱᱮ ᱞᱟᱹᱭ ᱫᱚᱢ ᱞᱟᱹᱭ ᱵᱟᱲᱟ ᱫᱟᱲᱮᱭᱟᱜᱼᱟ ᱦᱟᱱᱠᱩ ᱠᱷᱚᱱᱟᱜ ᱫᱚ, ᱦᱮᱸ᱾ ᱦᱮᱸ᱾ ᱢᱟᱱᱮ ᱤᱧᱟᱹᱜ ᱵᱮᱠᱛᱤᱜᱚᱛᱚ ᱱᱚᱣᱟ ᱫᱚ ᱟᱢ ᱥᱟᱨᱴᱤᱯᱷᱤᱠᱮᱴ ᱞᱮᱠᱟ ᱥᱮ ᱢᱤᱫᱴᱤᱡ ᱞᱟᱹᱭᱟᱢ ᱠᱟᱹᱱᱟᱹᱧ, ᱠᱟᱨᱚᱱ ᱟᱢ ᱫᱚ ᱫᱷᱚᱨᱚᱢ ᱞᱟᱹᱜᱤᱫ ᱜᱮᱢ ᱫᱷᱚᱨᱚᱢᱚᱜ ᱠᱟᱱᱟ, ᱟᱨ ᱪᱮᱫ ᱫᱷᱚᱨᱚᱢ ᱞᱟᱹᱜᱤᱫ, ᱨᱟᱡᱽᱟᱹᱨᱤ ᱫᱚ ᱟᱢ ᱴᱷᱮᱡ ᱫᱚ ᱚᱱᱠᱟ ᱫᱚ ᱵᱟᱹᱱᱩᱜᱼᱟ, ᱪᱮᱫ ᱢᱟᱱᱮ ᱯᱚᱞᱤᱴᱤᱠᱥ ᱡᱤᱱᱤᱥ ᱫᱚ᱾ ᱦᱮᱸ᱾ ᱚᱱᱟ ᱠᱷᱟᱹᱛᱤᱨ ᱮᱴᱟᱜ ᱠᱚ ᱠᱷᱚᱱ ᱫᱚᱧ ᱠᱩᱥᱤᱭᱟᱛᱟᱢᱟ ᱟᱢᱟᱜ ᱜᱟᱞᱢᱟᱨᱟᱣ ᱠᱚᱫᱚ᱾ ᱟᱫᱚ ᱧᱮᱞ ᱢᱮ ᱵᱚᱭᱦᱟ, ᱟᱵᱚ ᱠᱚᱫᱚ ᱦᱩᱰᱤᱧ ᱵᱚᱭᱚᱥ ᱠᱟᱱᱟ ᱵᱚᱱ, ᱡᱚᱛᱚ ᱠᱤᱪᱷᱩ ᱫᱚ ᱚᱵᱷᱤᱜᱽᱜᱚᱛᱟ ᱵᱟᱝ ᱦᱩᱭ ᱫᱟᱲᱮᱭᱟᱜᱼᱟ, ᱟᱢᱟᱜ ᱦᱚᱸ ᱵᱷᱩᱞ ᱵᱷᱟᱞ ᱢᱤᱫᱴᱤᱡ ᱵᱟᱨᱭᱟ ᱦᱩᱭ ᱦᱚᱸ ᱫᱟᱲᱮᱭᱟᱜᱼᱟ, ᱤᱧᱟᱹᱜ ᱦᱚᱸ ᱦᱩᱭ ᱦᱚᱸ ᱫᱟᱲᱮᱭᱟᱜᱼᱟ, ᱦᱮᱸ᱾ ᱦᱮᱸ ᱥᱮ? ᱟᱫᱚ ᱢᱟᱱᱮ ᱟᱫᱚ ᱚᱱᱟᱛᱮ ᱦᱤᱛᱟᱹᱞ ᱪᱮᱛᱟᱱ ᱨᱮᱱᱟᱜ ᱠᱟᱛᱷᱟ ᱠᱚᱫᱚ ᱢᱮᱱ ᱜᱟᱱᱚᱜᱼᱟ ᱯᱮ ᱦᱟᱹᱴᱤᱧ᱾ ᱦᱤᱛᱟᱹᱞ ᱱᱚᱣᱟ ᱫᱚ ᱤᱧ ᱟᱹᱰᱤ ᱛᱮᱠᱷᱟᱨᱤᱧ ᱯᱟᱲᱦᱟᱣ ᱤᱭᱟᱹ ᱟᱠᱟᱫᱼᱟ, ᱦᱮᱸ ᱥᱮ? ᱚᱱᱟ ᱛᱟᱞᱟ ᱠᱚᱨᱮ ᱦᱚᱸ ᱤᱧ ᱮᱢᱱᱤ ᱛᱮᱜᱤᱧ ᱞᱟᱹᱭ ᱫᱟᱲᱮᱭᱟᱜᱼᱟ ᱵᱤᱱᱟᱹ ᱵᱳᱭ ᱧᱮᱞ ᱛᱮᱦᱚᱸ᱾ ᱟᱫᱚ ᱚᱱᱟᱜᱮ ᱦᱤᱛᱟᱹᱞ ᱨᱮ ᱡᱮᱢᱚᱱ ᱧᱮᱞᱚᱜ ᱠᱟᱱᱟ ᱯᱨᱚᱫᱷᱟᱱ ᱡᱟᱦᱟᱸᱭ ᱫᱚ ᱢᱟᱱᱮ ᱩᱱᱤᱜᱮ ᱡᱚᱛᱚ ᱠᱤᱪᱷᱩᱭᱤᱡ, ᱱᱚᱝᱠᱟ ᱛᱚ ᱩᱱᱤ ᱫᱷᱚᱨᱢᱚ, ᱦᱮᱸ, ᱫᱷᱚᱨᱚᱢᱮ ᱧᱮᱞᱚᱜ ᱠᱟᱱᱟ ᱥᱮ? ᱫᱷᱚᱨᱢᱚ, ᱫᱷᱚᱨᱢᱚ᱾ ᱫᱷᱚᱨᱢᱚ, ᱦᱳᱭ᱾ ᱟᱨ ᱫᱚᱦᱚ ᱧᱟᱢᱚᱜ ᱦᱚᱨ ᱫᱚ ᱫᱷᱚᱨᱚᱢ᱾ ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱫᱷᱚᱨᱢᱚ, ᱦᱳᱭ᱾ ᱫᱷᱚᱨᱢᱚ ᱜᱮ ᱱᱚᱰᱮ ᱫᱚ ᱢᱩᱞ ᱮᱠᱫᱚᱢ᱾ ᱚᱱᱟ ᱵᱟᱦᱨᱮ ᱫᱚ ᱚᱱᱮ ᱢᱤᱫᱴᱷᱮᱡ ᱱᱟᱦᱟᱜ ᱚᱱᱮ ᱞᱟᱹᱭ ᱠᱟᱫᱟ, ᱢᱤᱫ ᱥᱮᱫ ᱛᱮ ᱢᱟᱨᱟᱝ ᱵᱩᱨᱩ, ᱢᱤᱫ ᱥᱮᱫ ᱛᱮ ᱡᱟᱦᱮᱨ ᱟᱭᱳ᱾ ᱤᱱᱟᱹ ᱵᱮᱜᱚᱨ, ᱚᱱᱟ ᱠᱚ ᱵᱮᱜᱚᱨ ᱛᱚ ᱟᱨ ᱢᱩᱞ ᱫᱚ ᱮᱠᱟᱞ ᱩᱱᱤ ᱫᱷᱚᱨᱢᱚ ᱜᱮ ᱧᱮᱞᱚᱜ ᱠᱟᱱᱟ ᱥᱮ? ᱦᱳᱭ, ᱢᱟᱱᱮ ᱫᱷᱚᱨᱢᱚ ᱟᱡᱟᱜ ᱨᱩᱯ ᱜᱮ ᱚᱝ ᱦᱟᱹᱴᱤᱧ ᱟᱠᱟᱫᱼᱟᱭ, ᱢᱤᱫ ᱫᱚ ᱵᱟᱵᱟ ᱞᱮᱠᱟ, ᱢᱤᱫ ᱫᱚ ᱟᱨ ᱢᱚᱬᱮ ᱠᱚ ᱛᱩᱨᱩᱭ ᱠᱚᱫᱚ ᱦᱚᱱ ᱜᱟᱰᱟ ᱠᱚ ᱞᱮᱠᱟ, ᱦᱳᱭ, ᱢᱟᱱᱮ ᱦᱚᱱ ᱠᱤᱢᱤᱱ ᱠᱚ ᱞᱮᱠᱟ ᱡᱟᱦᱟᱸ ᱵᱚᱱ ᱢᱮᱱᱮᱫᱼᱟ᱾ ᱦᱳᱭ, ᱟᱫᱚ ᱱᱚᱰᱮ ᱜᱮ ᱢᱟᱱᱮ ᱦᱤᱛᱟᱹᱞ ᱨᱮᱫᱚ ᱧᱮᱞᱚᱜ ᱠᱟᱱᱟ ᱢᱤᱫ ᱨᱚᱠᱚᱢ ᱟᱨ ᱪᱮᱫ, ᱢᱟᱱᱮ ᱚᱸᱰᱮ ᱫᱚ ᱫᱷᱚᱨᱢᱚ ᱜᱮ ᱮᱠᱫᱚᱢ ᱯᱨᱚᱫᱷᱟᱱ, ᱩᱱᱤ ᱵᱮᱜᱚᱨ ᱫᱚ ᱮᱴᱟᱜ ᱥᱮᱫ ᱚᱠᱟ ᱥᱮᱫ ᱦᱚᱸ ᱵᱟᱝ ᱩᱭᱦᱟᱹᱨ ᱵᱷᱟᱵᱽᱱᱟ ᱦᱤᱡᱩᱜ ᱠᱟᱱᱟ, ᱦᱮᱸ ᱥᱮ? ᱦᱳᱭ, ᱦᱳᱭ, ᱦᱳᱭ᱾ ᱱᱚᱰᱮ ᱦᱟᱹᱵᱤᱡ ᱫᱚ ᱥᱟᱨᱱᱟ ᱫᱷᱚᱨᱚᱢ ᱴᱷᱤᱠ ᱜᱮᱭᱟ, ᱤᱧᱟᱹᱜ ᱵᱩᱡᱽ ᱞᱮᱠᱟᱛᱮ᱾ ᱟᱫᱚ ᱠᱩᱞᱤ ᱫᱚ ᱚᱱᱮ ᱡᱮ ᱢᱟᱲᱟᱝ ᱦᱤᱞᱳᱜ ᱜᱟᱞᱢᱟᱨᱟᱣ ᱞᱮᱱᱟᱝ ᱟᱨᱛᱤ ᱠᱮᱫ ᱮᱢ, ᱢᱟᱱᱮ ᱥᱮᱨᱮᱧ ᱟᱸᱡᱚᱢ ᱟᱹᱫᱤᱧᱟ, ᱚᱸᱰᱮ ᱫᱚ ᱪᱟᱸᱫᱚ ᱵᱚᱸᱜᱟᱣᱟᱜ ᱠᱟᱛᱷᱟ ᱦᱤᱡᱩᱜ ᱠᱟᱱᱟ᱾ ᱟᱨ ᱞᱟᱠᱪᱟᱨ ᱥᱮᱨᱮᱧ ᱨᱮᱦᱚᱸᱧ ᱧᱮᱞᱮᱫ ᱛᱟᱦᱮᱱ ᱢᱤᱫᱴᱟᱝ ᱴᱷᱟᱶ ᱨᱮ ᱥᱮ ᱢᱤᱫᱴᱟᱝ ᱡᱟᱭᱜᱟ ᱨᱮ ᱪᱟᱸᱫᱚ ᱵᱚᱸᱜᱟᱣᱟᱜ ᱠᱟᱛᱷᱟ ᱞᱟᱹᱭ ᱟᱠᱟᱫᱟᱭ᱾ ᱟᱫᱚ ᱱᱚᱜᱼᱚ ᱱᱚᱣᱟ ᱜᱮ ᱪᱟᱸᱫᱚ ᱵᱚᱸᱜᱟ ᱟᱨ ᱦᱟᱱᱟ ᱦᱤᱛᱟᱹᱞ ᱥᱚᱸᱜᱮ ᱥᱮ ᱱᱚᱣᱟ ᱦᱚᱲ ᱥᱮᱨᱮᱧ ᱟᱨ ᱦᱤᱛᱟᱹᱞ ᱥᱚᱸᱜᱮ ᱠᱟᱹᱴᱤᱡ ᱚᱠᱟ ᱞᱮᱠᱟ ᱪᱚᱧ ᱵᱟᱹᱧ ᱥᱟᱵ ᱨᱟᱠᱟᱵ ᱫᱟᱲᱮᱭᱟᱜ ᱠᱟᱱᱟ᱾ ᱟᱫᱚ ᱟᱢ ᱚᱱᱟᱧ ᱠᱩᱞᱤᱭᱮᱫ ᱢᱮᱭᱟ ᱟᱨᱠᱤ᱾ ᱢᱟᱱᱮ ᱟᱢᱟᱜ ᱢᱟᱱᱮ ᱤᱧᱟᱹᱜ ᱠᱩᱠᱞᱤ ᱫᱚ ᱦᱤᱛᱟᱹᱞ ᱢᱤᱫ ᱥᱮᱫ ᱮ ᱫᱟᱹᱲᱟᱜ ᱠᱟᱱᱟᱭ ᱟᱨ ᱜᱩᱨᱩ ᱜᱚᱢᱠᱮ ᱚᱱᱟ ᱦᱚᱲ ᱥᱮᱨᱮᱧ ᱡᱟᱦᱟᱸᱢ ᱟᱸᱡᱚᱢ ᱟᱫᱟ, ᱤᱧ ᱦᱚᱸ ᱯᱩᱨᱟᱹᱴᱟ ᱫᱚ ᱦᱚᱲ ᱥᱮᱨᱮᱧ ᱫᱚ ᱵᱟᱹᱱᱩᱜ ᱛᱤᱧᱟᱹ ᱤᱧ ᱴᱷᱮᱱ ᱫᱚ᱾ ᱦᱮᱸ, ᱟᱫᱚ ᱟᱢᱟᱜ ᱟᱲᱛᱤ ᱠᱷᱚᱱ ᱜᱮ ᱚᱱᱮ ᱪᱟᱸᱫᱚ ᱵᱚᱸᱜᱟᱣᱟᱜ ᱠᱟᱛᱷᱟᱧ ᱟᱸᱡᱚᱢ ᱠᱮᱫᱟ, ᱟᱨ ᱞᱟᱠᱪᱟᱨ ᱥᱮᱨᱮᱧ ᱫᱚ ᱢᱮᱱᱟᱜᱼᱟ, ᱢᱟᱡᱷᱮ ᱢᱟᱡᱷᱮᱧ ᱯᱟᱲᱦᱟᱣ ᱵᱟᱲᱟᱜ ᱜᱮᱭᱟ᱾ ᱚᱸᱰᱮ ᱦᱚᱸ ᱪᱟᱸᱫᱚ ᱵᱚᱸᱜᱟ ᱢᱤᱫᱴᱤᱡ ᱡᱟᱭᱜᱟ ᱨᱤᱧ ᱧᱮᱞ ᱠᱮᱫᱟ, ᱪᱟᱸᱫᱚ ᱵᱚᱸᱜᱟᱣᱟᱜ ᱠᱟᱛᱷᱟ ᱢᱮᱱᱟᱜᱼᱟ᱾ ᱦᱳᱭ, ᱟᱫᱚ ᱡᱟᱦᱟᱸᱭ ᱪᱟᱸᱫᱚ ᱢᱮᱱᱟᱭᱟ, ᱪᱟᱸᱫᱚ ᱠᱟᱱᱟ ᱡᱟᱦᱟᱸ ᱵᱚᱱ ᱢᱮᱛᱟᱭ ᱠᱟᱱ ᱫᱚ, ᱪᱟᱸᱫᱚ ᱨᱤᱱᱤᱡ ᱢᱟᱹᱞᱤᱠ ᱦᱚᱸᱭ ᱫᱷᱚᱨᱢᱚ ᱠᱟᱱᱟ᱾ ᱟᱪᱪᱷᱟ᱾ ᱱᱚᱰᱮ ᱦᱟᱸᱜ ᱡᱟᱦᱟᱸ ᱞᱮᱠᱟᱭ ᱢᱮᱱ ᱦᱚᱪᱚᱭᱮᱭᱟ, ᱟᱢ ᱚᱸᱰᱮ ᱠᱷᱚᱱᱟᱜ ᱢᱟᱲᱟᱝ ᱦᱟᱹᱴᱤᱧ ᱦᱤᱛᱟᱹᱞ ᱨᱮᱱᱟᱜ ᱠᱟᱛᱷᱟᱢ ᱵᱩᱡᱷᱟᱹᱣ ᱫᱟᱲᱮᱭᱟᱜ ᱠᱷᱟᱱ ᱫᱚᱢ ᱵᱩᱡᱷᱟᱹᱣ ᱠᱟᱱᱟᱢ ᱱᱟᱦᱟᱜ᱾ ᱟᱪᱪᱷᱟ᱾ ᱱᱚᱰᱮ ᱢᱮᱱ ᱦᱚᱪᱚᱭᱮᱫᱼᱟᱭ ᱪᱮᱫ ᱞᱮᱠᱟ? ᱢᱮᱱᱮᱫᱼᱟᱭ ᱦᱤᱛᱟᱹᱞ ᱢᱟᱲᱟᱝ ᱦᱟᱹᱴᱤᱧ ᱨᱟᱦᱟ ᱫᱚ ᱢᱟᱜᱽ ᱠᱷᱚᱱ ᱵᱟᱦᱟ ᱫᱷᱟᱹᱨᱤᱡ ᱫᱚ ᱡᱟᱹᱛᱩᱨ ᱨᱟᱦᱟ᱾ ᱦᱮᱸ, ᱡᱟᱹᱛᱩᱨ ᱨᱟᱦᱟᱛᱮ, ᱟᱨ ᱮᱴᱟᱜ ᱫᱤᱱ ᱠᱚᱨᱮ ᱫᱚ ᱠᱟᱹᱦᱱᱤ, ᱠᱟᱨᱟᱢ, ᱡᱷᱟᱹᱨᱱᱤ, ᱵᱤᱱᱛᱤ ᱮᱢᱟᱱ ᱨᱟᱦᱟᱛᱮ᱾ ᱴᱷᱤᱠ ᱟᱪᱷᱮ? ᱟᱫᱚ ᱡᱚᱠᱷᱮᱡ ᱨᱮᱱᱟᱜ ᱦᱟᱹᱴᱤᱧ ᱛᱮ ᱢᱟᱲᱟᱝ ᱡᱚᱠᱷᱮᱡ ᱫᱚ ᱢᱮᱱᱟᱜᱼᱟ ᱫᱷᱚᱨᱢᱚ, ᱚᱣᱟᱝ ᱟᱨ ᱫᱷᱟᱹᱨᱛᱤ ᱮ ᱥᱤᱨᱤᱡ ᱠᱮᱫ ᱨᱮᱭᱟᱜ᱾ ᱫᱷᱚᱨᱢᱚ ᱚᱠᱟ ᱞᱮᱠᱟᱛᱮ ᱱᱚᱣᱟ ᱚᱣᱟᱝ, ᱚᱣᱟᱝ ᱫᱚ ᱚᱠᱟ ᱵᱚ ᱢᱮᱛᱟᱜ ᱠᱟᱱᱟ? ᱥᱮᱨᱢᱟ ᱫᱤᱥᱚᱢ᱾ ᱢᱤᱫ ᱞᱮᱠᱟᱛᱮ ᱡᱚᱛᱚ ᱵᱩᱡᱷᱟᱹᱜᱼᱟ ᱟᱨ ᱪᱮᱫ᱾ ᱦᱳᱭ, ᱱᱚᱰᱮ ᱡᱟᱦᱟᱸ ᱢᱮᱱ ᱦᱚᱪᱚᱭᱮᱫᱼᱟ ᱡᱮ ᱚᱣᱟᱝ ᱟᱨ ᱫᱷᱟᱹᱨᱛᱤ ᱥᱤᱨᱤᱡ ᱠᱮᱜᱼᱟ᱾ ᱚᱱᱟ ᱫᱚ ᱱᱟᱦᱟᱜ ᱪᱮᱫ ᱮ ᱢᱮᱱᱮᱜᱼᱟ? ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ᱾ ᱟᱢᱟᱜ ᱢᱟᱭᱟ ᱢᱟᱦᱲᱟ ᱫᱷᱚᱨᱢᱚ, ᱞᱟᱥᱟᱲᱦᱮᱫ ᱜᱮ᱾ ᱫᱚᱦᱲᱟᱜᱼᱟ, ᱵᱟᱨ ᱛᱮᱠᱷᱟ ᱨᱚᱲᱚᱜᱚᱜᱼᱟ, ᱦᱮᱸ ᱪᱮ? ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱫᱚ ᱯᱷᱤᱫᱽᱞᱤ ᱤᱫᱤ ᱢᱟ ᱱᱚᱣᱟ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱚᱞᱟᱝᱚᱜ᱾ ᱟᱢᱟᱜ ᱢᱟᱭᱟ ᱢᱟᱦᱟᱲᱟ ᱫᱟᱲᱮ ᱡᱤᱣᱤ ᱠᱚ ᱟᱸᱜᱚᱪ ᱢᱟ᱾ ᱢᱟᱱᱮ ᱟᱢᱟᱜ ᱢᱟᱭᱟ, ᱢᱟᱱᱮ ᱫᱷᱚᱨᱢᱚᱣᱟᱜ ᱢᱟᱭᱟ᱾ ᱟᱢᱟᱜ ᱢᱟᱭᱟ ᱢᱟᱦᱟᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱚᱱᱟ ᱢᱮᱱᱛᱮ, ᱢᱟᱱᱮ ᱚᱠᱟ ᱢᱮᱱᱛᱮ? ᱚᱱᱟ ᱟᱢᱟᱜ ᱢᱟᱭᱟ ᱟᱨ ᱢᱟᱦᱟᱲᱟ, ᱚᱱᱟ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱢᱮᱱᱟᱢ ᱟᱠᱟᱱ, ᱢᱮᱱᱟᱢ ᱟᱢ ᱫᱚ ᱥᱟᱱᱟᱢ ᱯᱟᱲᱟ ᱜᱮ᱾ ᱚᱠᱚᱭ ᱢᱮᱱᱟᱭᱟ? ᱫᱷᱚᱨᱢᱚ ᱢᱮᱱᱟᱭᱟ᱾ ᱟᱪᱪᱷᱟ᱾ ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱢᱟᱱᱮ ᱟᱢᱟᱜ ᱚᱱᱟ ᱫᱟᱲᱮ ᱫᱚ ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱭᱩᱨ ᱞᱟᱲᱟᱣ ᱪᱟᱞᱟᱜ ᱠᱟᱱ᱾ ᱚᱠᱚᱭᱟᱜ? ᱫᱷᱚᱨᱢᱚᱣᱟᱜ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚᱝ, ᱵᱟᱝ ᱫᱚ ᱵᱟᱹᱲᱤᱡ ᱢᱮᱱᱛᱮ ᱪᱚᱝ᱾ ᱢᱟᱱᱮ ᱵᱩᱜᱤ ᱪᱮ ᱵᱟᱹᱲᱤᱡ ᱚᱠᱟ ᱢᱮᱱᱛᱮ ᱪᱚᱝ ᱦᱟᱸᱜ᱾ ᱥᱤᱨᱤᱡ ᱛᱟᱢ ᱨᱟᱹᱯᱩᱫ ᱟᱨ ᱥᱤᱨᱤᱡ᱾ ᱛᱮᱦᱮᱧ ᱡᱟᱦᱟᱸ ᱞᱮᱠᱟ ᱢᱟᱹᱱᱢᱤ ᱠᱚ ᱡᱟᱱᱟᱢᱮᱱ ᱠᱷᱟᱱ ᱟᱨᱦᱚᱸ ᱚᱱᱟ ᱥᱤᱨᱤᱡ ᱟᱜᱮ ᱟᱨᱦᱚᱸᱭ ᱨᱟᱹᱯᱩᱫ ᱨᱩᱣᱟᱹᱲᱮᱜᱼᱟ᱾ ᱚᱱᱠᱟ ᱜᱮ ᱢᱮᱱᱮᱜᱼᱟᱭ, ᱥᱤᱨᱤᱡ ᱛᱟᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ᱾ ᱚᱱᱟ ᱦᱚᱸ ᱢᱮᱱᱮᱜᱼᱟ, ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ᱾ ᱛᱮᱦᱮᱧ ᱡᱟᱦᱟᱸ ᱜᱮ ᱜᱷᱚᱴᱚᱱᱟ ᱦᱩᱭᱩᱜ ᱠᱟᱱᱟ, ᱛᱮᱦᱮᱧ ᱤᱧ ᱢᱤᱱᱟᱹᱧᱟ, ᱢᱤᱫ ᱜᱷᱟᱹᱲᱤᱡ ᱛᱟᱭᱚᱢ ᱠᱷᱟᱱ ᱜᱤᱧ ᱜᱩᱡᱩᱜᱼᱟ᱾ ᱢᱮᱱᱠᱷᱟᱱ ᱱᱚᱣᱟ ᱫᱚ ᱫᱷᱚᱨᱢᱚ ᱥᱤᱨᱤᱡ ᱦᱚᱲᱢᱚ ᱠᱟᱱᱟ, ᱫᱷᱚᱨᱢᱚ ᱥᱤᱨᱤᱡ ᱡᱤᱣᱤ ᱠᱟᱱᱟ᱾ ᱟᱫᱚ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱱᱚᱣᱟ ᱫᱚᱭ ᱥᱤᱨᱤᱡᱟᱭ, ᱢᱮᱱᱮ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱚᱱᱟ ᱫᱚ ᱥᱤᱨᱤᱡ ᱛᱟᱢ ᱨᱟᱹᱯᱩᱫ, ᱱᱚᱣᱟ ᱥᱤᱨᱤᱡ ᱟᱠᱟᱫ ᱦᱚᱲᱢᱚ, ᱥᱤᱨᱤᱡ ᱛᱟᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ᱾ ᱟᱫᱚᱭ ᱢᱮᱱᱮᱜᱼᱟ, ᱚᱠᱟ ᱞᱮᱠᱟᱱ ᱚᱣᱟᱝ ᱠᱚᱪᱚᱢ ᱥᱤᱨᱤᱡ ᱢᱟᱲᱟᱝ ᱞᱮᱫ? ᱟᱫᱚ ᱱᱚᱣᱟ ᱚᱣᱟᱝ ᱦᱚᱸᱭ ᱥᱤᱨᱤᱡ ᱞᱟᱜᱼᱟ ᱢᱟᱲᱟᱝ᱾ ᱟᱪᱪᱷᱟ᱾ ᱵᱟᱢ ᱠᱩᱥᱤᱭᱟᱫ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱱᱚᱣᱟ ᱚᱣᱟᱝ ᱦᱚᱸ ᱥᱤᱨᱤᱡ ᱞᱟᱜ ᱛᱟᱦᱮᱱᱟ᱾ ᱡᱟᱦᱟᱸ ᱛᱤᱱᱟᱹᱜ ᱜᱮ ᱫᱷᱟᱹᱨᱛᱤ ᱨᱮ ᱱᱚᱣᱟ ᱧᱮᱞᱚᱜ ᱟᱵᱚ ᱥᱟᱢᱟᱝ ᱨᱮ, ᱫᱷᱟᱹᱨᱛᱤ ᱠᱟᱱ, ᱦᱟᱹᱱᱤ ᱜᱨᱚᱦᱚ ᱠᱟᱱ, ᱪᱟᱸᱫᱚ ᱠᱟᱱᱟ, ᱤᱯᱤᱞ ᱮᱸᱜᱮᱞ ᱠᱟᱱᱟ ᱠᱚ, ᱪᱮ ᱡᱟᱦᱟᱸᱭ ᱜᱮ ᱱᱟᱜ, ᱟᱵᱚ ᱢᱮᱱᱟᱜ ᱵᱚᱱᱟ, ᱱᱚᱣᱟ ᱚᱠᱟ ᱞᱮᱠᱟᱱ ᱚᱣᱟᱝ ᱠᱚᱪᱚᱢ ᱥᱤᱨᱤᱡ ᱢᱟᱲᱟᱝ ᱞᱮᱫ, ᱵᱟᱢ ᱠᱩᱥᱤᱭᱟᱫ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱚᱱᱟ ᱫᱚ ᱫᱷᱚᱨᱢᱚ ᱢᱟᱲᱟᱝ ᱮ ᱥᱤᱨᱤᱡᱽ ᱢᱟᱲᱟᱝ ᱞᱮᱫ ᱛᱟᱦᱮᱱᱟ᱾ ᱵᱟᱭ ᱠᱩᱥᱤᱭᱟᱫᱟ, ᱚᱱᱟ ᱠᱚᱫᱚᱭ ᱨᱟᱹᱯᱩᱫ ᱨᱩᱣᱟᱹᱲ ᱠᱟᱜᱼᱟ᱾ ᱥᱟᱱᱟᱢᱟᱜ ᱜᱮ ᱪᱷᱟᱱ ᱞᱮᱱ, ᱩᱱᱫᱚ ᱪᱷᱟᱱᱟᱝ ᱜᱮ ᱦᱩᱭ ᱞᱮᱱ, ᱥᱮᱨᱢᱟ ᱥᱟᱱᱟᱢ ᱥᱩᱱ ᱞᱮᱱ, ᱟᱫᱚ ᱧᱩᱛ ᱜᱮ ᱛᱚᱦᱮᱫ ᱞᱮᱱ᱾ ᱟᱫᱚ ᱩᱱ ᱡᱚᱦᱚᱜ ᱥᱟᱱᱟᱢᱟᱜ ᱜᱮ ᱡᱚᱠᱷᱚᱱ ᱚᱱᱟ ᱵᱟᱭ ᱠᱩᱥᱤᱭᱟᱫᱟ, ᱚᱱᱟ ᱠᱚᱫᱚᱭ ᱨᱟᱹᱯᱩᱫ ᱨᱩᱣᱟᱹᱲ ᱠᱮᱫᱟ᱾ ᱟᱫᱚ ᱥᱟᱱᱟᱢᱟᱜ ᱜᱮ ᱪᱷᱟᱱ ᱞᱮᱱ ᱛᱟᱦᱮᱱᱟ ᱩᱱ ᱡᱚᱦᱚᱜ, ᱟᱨ ᱪᱷᱟᱱᱟᱝ ᱜᱮ ᱦᱩᱭ ᱞᱮᱱ, ᱪᱷᱟᱱᱟᱝ ᱢᱟᱱᱮ ᱱᱟᱦᱟᱜ ᱟᱫ ᱪᱟᱵᱟ ᱞᱮᱱ ᱛᱟᱦᱮᱱᱟ᱾ ᱛᱮᱦᱮᱧ ᱤᱧᱟᱹᱜ ᱱᱚᱣᱟ ᱦᱚᱲᱢᱚ ᱡᱩᱫᱤ ᱱᱚᱣᱟ ᱥᱤᱨᱤᱡᱽ ᱮ ᱨᱟᱹᱯᱩᱫ ᱨᱩᱣᱟᱹᱲᱟ, ᱮᱱᱠᱷᱟᱱ ᱤᱧ ᱫᱚ ᱛᱚᱯᱟ ᱠᱤᱧᱟ ᱯᱮ, ᱤᱧ ᱫᱩᱧ ᱪᱷᱟᱱᱟᱝᱚᱜᱼᱟ, ᱢᱟᱱᱮ ᱤᱧ ᱫᱩᱧ ᱟᱫ ᱪᱟᱵᱟᱜᱼᱟ᱾ ᱚᱱᱠᱟᱜᱮ ᱱᱚᱣᱟ ᱫᱷᱟᱹᱨᱛᱤ ᱦᱚᱸ ᱫᱷᱟᱹᱥᱩᱲ ᱪᱟᱵᱟᱜᱼᱟ᱾ ᱢᱮᱱᱠᱷᱟᱱ ᱚᱱᱠᱟ ᱜᱮ ᱱᱟᱦᱟᱜ ᱪᱮᱫ ᱠᱚᱪᱚᱭ ᱥᱤᱨᱤᱡᱽ ᱢᱟᱲᱟᱝ ᱞᱮᱫ ᱛᱟᱦᱮᱱᱟ, ᱚᱱᱟᱜᱮ ᱥᱟᱱᱟᱢᱟᱜ ᱜᱮ ᱪᱷᱟᱱ ᱞᱮᱱ, ᱟᱫᱚ ᱪᱷᱟᱱᱟᱝ ᱜᱮ ᱦᱩᱭ ᱞᱮᱱ, ᱥᱮᱨᱢᱟ ᱥᱟᱱᱟᱢ ᱥᱩᱱ ᱞᱮᱱ, ᱟᱫᱚ ᱧᱩᱛ ᱜᱮ ᱛᱚᱦᱮᱫ ᱞᱮᱱ᱾ ᱟᱫᱚ ᱱᱚᱣᱟ ᱡᱟᱦᱟᱸ ᱛᱤᱱᱟᱹᱜ ᱜᱮᱵᱚ ᱢᱮᱱᱮᱫ, ᱥᱮᱨᱢᱟ ᱥᱟᱱᱟᱢ ᱥᱩᱱ ᱞᱮᱱ, ᱟᱫᱚ ᱧᱩᱛ ᱜᱮ ᱛᱚᱦᱮᱫ ᱞᱮᱱ, ᱱᱚᱣᱟ ᱥᱮᱨᱢᱟ ᱫᱚ ᱥᱟᱱᱟᱢᱟᱜ ᱥᱩᱱ ᱞᱮᱱ, ᱟᱫᱚ ᱧᱩᱛ ᱜᱮ ᱛᱚᱦᱮᱫ ᱞᱮᱱ, ᱱᱚᱣᱟ ᱫᱚ ᱧᱩᱛ ᱜᱮ ᱛᱚᱦᱮᱫ ᱞᱮᱱᱟ ᱥᱮᱨᱢᱟ ᱫᱚ᱾ ᱥᱩᱱ ᱞᱟᱹᱜᱤᱫ ᱥᱩᱱ ᱜᱮ ᱪᱷᱟᱱᱟᱝ, ᱧᱩᱛ ᱞᱟᱹᱜᱤᱫ ᱧᱩᱛ ᱜᱮ, ᱥᱩᱱ ᱜᱮ ᱟᱨ ᱧᱩᱛ ᱜᱮᱠᱤᱱ ᱥᱟᱨᱮᱡ ᱛᱟᱦᱮᱸ ᱞᱮᱱ᱾ ᱟᱫᱚ ᱥᱩᱱ ᱞᱟᱹᱜᱤᱫ ᱥᱩᱱ ᱜᱮ ᱪᱷᱟᱱᱟᱝ, ᱢᱟᱱᱮ ᱪᱷᱟᱱᱟᱝ ᱢᱟᱱᱮ ᱟᱫ ᱞᱮᱱᱟ᱾ ᱟᱨ ᱧᱩᱛ ᱞᱟᱹᱜᱤᱫ ᱫᱚ ᱧᱩᱛ ᱜᱮ᱾ ᱛᱟᱦᱞᱮ ᱥᱩᱱ ᱞᱟᱹᱜᱤᱫ ᱥᱩᱱ ᱜᱮ ᱪᱷᱟᱱᱟᱝ, ᱧᱩᱛ ᱞᱟᱹᱜᱤᱫ ᱧᱩᱛ ᱜᱮ, ᱥᱩᱱ ᱜᱮ ᱟᱨ ᱧᱩᱛ ᱜᱮᱠᱤᱱ ᱥᱟᱨᱮᱡ ᱛᱟᱦᱮᱸ ᱞᱮᱱ, ᱩᱱᱠᱤᱱ ᱥᱩᱱ ᱟᱨ ᱧᱩᱛ ᱠᱤᱱ ᱥᱟᱨᱮᱡ ᱛᱟᱦᱮᱸ ᱞᱮᱱᱟ᱾ ᱡᱚᱛᱚᱣᱟᱜ ᱡᱩᱫᱤ ᱫᱷᱚᱨᱢᱚ ᱟᱭᱮ ᱥᱤᱨᱤᱡᱽ ᱢᱟᱲᱟᱝ ᱞᱮᱫᱟᱭ, ᱟᱫᱚ ᱚᱱᱟ ᱠᱚᱦᱚᱸ ᱡᱚᱛᱚ ᱡᱚᱠᱷᱚᱱᱮ ᱨᱟᱹᱯᱩᱫ ᱨᱩᱣᱟᱹᱲ ᱠᱮᱫᱟ, ᱮᱱᱠᱷᱟᱱ ᱱᱚᱣᱟ ᱫᱚ ᱥᱩᱱ ᱟᱨ ᱧᱩᱛ ᱜᱮᱠᱤᱱ ᱥᱟᱨᱮᱡ ᱞᱮᱱᱟ᱾ ᱩᱱᱠᱤᱱ ᱮᱥᱮᱨ ᱟᱛᱮ ᱟᱢ ᱫᱚ ᱟᱢᱟᱢ ᱥᱩᱢᱩᱝ ᱜᱮ, ᱢᱟᱱᱮ ᱩᱱᱠᱤᱱ ᱮᱥᱮᱨ ᱟᱛᱮ ᱟᱡ ᱥᱩᱢᱩᱝ ᱜᱮᱭ ᱛᱟᱦᱮᱸ ᱠᱟᱱᱟ ᱫᱷᱚᱨᱢᱚ᱾ ᱛᱚᱢ ᱠᱟᱛᱮ ᱫᱚ ᱟᱫᱚ, ᱛᱚᱢ ᱠᱟᱛᱮᱢ ᱛᱟᱦᱮᱸ ᱠᱟᱱᱟᱢ ᱩᱱᱠᱤᱱ ᱪᱮᱛᱟᱱ ᱨᱮ᱾ ᱥᱩᱱ ᱟᱨ ᱧᱩᱛ ᱪᱮᱛᱟᱱ ᱨᱮ ᱟᱡ ᱫᱚ ᱛᱚᱢ ᱠᱟᱛᱮ ᱮ ᱛᱟᱦᱮᱸ ᱠᱟᱱ ᱛᱟᱦᱮᱱᱟ᱾ ᱟᱫᱚ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮᱢ ᱛᱟᱦᱮᱱ, ᱟᱢ ᱢᱟ ᱵᱟᱹᱱᱩᱜ ᱢᱮ ᱞᱮᱠᱟ ᱜᱮ ᱟᱢᱮᱢ ᱟᱴᱠᱟᱨᱮᱱ᱾ ᱟᱫᱚ ᱡᱩᱫᱤ ᱫᱷᱚᱨᱢᱚᱣᱟᱜ ᱩᱱᱟᱹᱜ ᱫᱟᱲᱮ ᱛᱟᱦᱮᱱ ᱛᱟᱭᱟ ᱟᱨ ᱚᱱᱟ ᱥᱩᱱ ᱟᱨ ᱧᱩᱛ ᱛᱟᱞᱟᱨᱮ ᱛᱚᱢ ᱠᱟᱛᱮ ᱮ ᱛᱟᱦᱮᱱᱟ, ᱮᱱᱠᱷᱟᱱ ᱟᱡ ᱵᱟᱹᱱᱩᱜ ᱮ ᱞᱮᱠᱟ ᱜᱮ ᱟᱴᱠᱟᱨ ᱠᱮᱜᱼᱟᱭ᱾ ᱟᱴᱠᱟᱨ ᱠᱮᱜᱼᱟᱭ ᱪᱮ ᱤᱧ ᱫᱚ ᱵᱟᱹᱱᱩᱜ ᱤᱧ ᱞᱮᱠᱟ ᱜᱮ᱾ ᱫᱟᱲᱮ ᱛᱟᱦᱮᱱ ᱛᱟᱢᱟ, ᱫᱟᱲᱮ ᱛᱟᱦᱮᱱ ᱛᱩᱞᱩᱡ ᱡᱩᱫᱤ ᱟᱵᱚ ᱢᱟᱹᱱᱢᱤ ᱦᱚᱯᱚᱱ ᱠᱚ ᱛᱚᱢ ᱠᱟᱛᱮ ᱵᱚ ᱛᱟᱦᱮᱱᱟ, ᱟᱫᱚ ᱟᱵᱚ ᱫᱚ ᱵᱟᱹᱱᱩᱜ ᱵᱚᱱ ᱞᱮᱠᱟ ᱜᱮ ᱥᱮ ᱠᱟᱛᱷᱟ ᱫᱚ ᱦᱩᱭᱩᱜᱼᱟ᱾ ᱟᱫᱚ ᱫᱷᱚᱨᱢᱚ ᱩᱱᱟᱹᱜ ᱫᱟᱲᱮ ᱛᱟᱦᱮᱱ ᱛᱩᱞᱩᱡ ᱦᱚᱸ, ᱟᱫᱚ ᱥᱩᱱ ᱟᱨ ᱧᱩᱛ ᱛᱟᱞᱟ ᱨᱮ ᱛᱟᱦᱮᱸ ᱠᱟᱱᱟ ᱛᱚᱢ ᱠᱟᱛᱮ, ᱟᱫᱚ ᱚᱱᱠᱟ ᱟᱡ ᱵᱟᱹᱱᱩᱜ ᱮ ᱞᱮᱠᱟ ᱜᱮ ᱚᱱᱠᱟᱭ ᱟᱴᱠᱟᱨ ᱞᱮᱫ ᱛᱟᱦᱮᱸ ᱠᱟᱱᱟ᱾ ᱟᱢ ᱦᱚᱸ ᱟᱢᱟᱜ ᱚᱱᱟ ᱢᱟᱭᱟᱭ ᱞᱮᱣᱰᱷᱟ ᱞᱮᱠᱮᱫ ᱢᱮ, ᱟᱨ ᱥᱩᱱ ᱦᱚᱸ ᱟᱨ ᱧᱩᱛ ᱠᱤᱱ ᱱᱮᱦᱚᱨ ᱞᱮᱠᱮᱫ ᱢᱮ᱾ ᱫᱷᱚᱨᱢᱚᱣᱟᱜ ᱟᱡᱟᱜ ᱢᱟᱭᱟ, ᱟᱡᱟᱜ ᱢᱟᱭᱟ ᱦᱚᱸ ᱞᱮᱣᱰᱷᱟ ᱞᱮ ᱠᱮᱫᱮᱭᱟ, ᱟᱨ ᱥᱩᱱ ᱦᱚᱸ ᱟᱨ ᱧᱩᱛ ᱠᱤᱱ ᱱᱮᱦᱚᱨ ᱞᱮ ᱠᱮᱫᱮᱭᱟ᱾ ᱟᱫᱚ ᱩᱱ ᱡᱚᱦᱚᱜ ᱪᱮᱫ ᱮ ᱪᱤᱠᱟ ᱠᱮᱜᱼᱟ ᱫᱷᱚᱨᱢᱚ ᱫᱚ? ᱟᱢᱟᱜ ᱢᱟᱭᱟ ᱢᱟᱦᱟᱲᱟ ᱫᱟᱲᱮ ᱧᱮᱞ ᱦᱚᱪᱚ ᱠᱟᱛᱮ, ᱵᱩᱡᱷᱟᱹᱣᱮᱢ ᱪᱮ? ᱟᱡᱟᱜ ᱢᱟᱭᱟ ᱢᱟᱦᱟᱲᱟ ᱫᱟᱲᱮ ᱧᱮᱞ ᱦᱚᱪᱚ ᱠᱟᱛᱮ ᱟᱢᱜᱮ ᱩᱨᱩᱢ ᱦᱚᱪᱚᱜ ᱞᱟᱹᱜᱤᱫ ᱟᱢᱮᱢ ᱥᱟᱱᱟᱝᱟᱱ᱾ ᱢᱟᱱᱮ ᱟᱡ ᱜᱮ ᱩᱨᱩᱢ ᱦᱚᱪᱚᱜ ᱞᱟᱹᱜᱤᱫ ᱟᱡ ᱫᱚᱭ ᱥᱟᱱᱟᱝᱟᱱᱟ᱾ ᱚᱠᱚᱭ ᱵᱟᱝ ᱧᱮᱞ ᱛᱟᱢ ᱛᱮ ᱟᱫᱚ ᱟᱢ ᱠᱚ ᱩᱨᱩᱢ ᱢᱮ, ᱪᱤᱞᱤ ᱦᱚᱸ ᱜᱮ ᱚᱱᱠᱟᱱ ᱠᱚ ᱵᱟᱠᱚ ᱛᱟᱦᱮᱸ ᱞᱮᱱ᱾ ᱟᱫᱚ ᱱᱚᱰᱮ ᱪᱤᱞᱤ ᱦᱚᱸ ᱵᱟᱠᱚ ᱛᱟᱦᱮᱸ ᱠᱟᱱᱟ, ᱟᱡ ᱪᱤᱠᱟ ᱠᱚ ᱩᱨᱩᱢᱮᱭᱟ ᱱᱩᱭ ᱫᱚ ᱫᱷᱚᱨᱢᱚ ᱠᱟᱱᱟᱭ ᱢᱮᱱᱛᱮ? ᱩᱨᱩᱢᱮᱭᱟ ᱠᱚ ᱵᱟᱠᱚ ᱩᱨᱩᱢᱮᱭᱟ? ᱩᱱᱨᱮ ᱪᱮᱫ ᱮ ᱪᱤᱠᱟ ᱠᱮᱭᱟ ᱫᱷᱚᱨᱢᱚ? ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱜ, ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱣᱮᱱ᱾ ᱛᱚᱢ ᱠᱟᱛᱮ ᱩᱱᱟᱹᱜ ᱫᱤᱱᱮ ᱛᱟᱦᱮᱸ ᱠᱟᱱᱟ᱾ ᱟᱫᱚ ᱛᱚᱢ ᱠᱷᱚᱱᱮ ᱚᱝ ᱜᱚᱫ ᱮᱱ, ᱟᱫᱚᱭ ᱞᱟᱲᱟᱣᱮᱱᱟ᱾ ᱟᱡ ᱩᱨᱩᱢ ᱦᱚᱪᱚᱜ ᱞᱟᱹᱜᱤᱫ ᱱᱟᱜ ᱮ ᱞᱟᱲᱟᱣᱮᱱᱟ᱾ ᱚᱠᱟ ᱞᱮᱠᱟᱭ ᱞᱟᱲᱟᱣᱮᱱᱟ? ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ ᱟᱨ ᱡᱟᱹᱦᱤ ᱨᱟᱺᱜᱤ ᱠᱟᱛᱮ ᱢᱤᱫ ᱫᱚ ᱠᱚᱬᱮ ᱛᱮᱢ ᱚᱝ ᱮᱱ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱹᱦᱤ ᱨᱟᱺᱜᱤ ᱠᱟᱛᱮ ᱢᱤᱫ ᱫᱚ ᱠᱚᱬᱮ ᱛᱮᱢ ᱚᱝ ᱮᱱ᱾ ᱟᱫᱚ ᱚᱱᱟ ᱢᱟᱨᱟᱝ ᱵᱩᱨᱩ ᱟᱨ ᱡᱟᱹᱦᱤ ᱨᱟᱺᱜᱤ ᱢᱤᱫ ᱫᱚ ᱵᱟᱵᱟ ᱯᱟᱥᱴᱟ ᱠᱟᱱᱟ, ᱢᱤᱫ ᱫᱚ ᱟᱭᱳ ᱯᱟᱥᱴᱟ ᱠᱟᱱᱟ᱾ ᱟᱫᱚ ᱱᱟᱦᱟᱜ ᱚᱱᱟ ᱜᱮ ᱱᱟᱦᱟᱜ ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢᱮᱱ, ᱦᱩᱰᱩᱨ ᱟᱛᱮ ᱵᱤᱞᱤ ᱵᱟᱨᱰᱩ ᱜᱩᱨᱞᱟᱹᱣ ᱟᱹᱪᱩᱨᱮᱱ᱾ ᱟᱫᱚ ᱚᱱᱟ ᱚᱝ ᱛᱟᱭ ᱫᱚ ᱥᱮᱨᱢᱟ ᱛᱟᱞᱟᱨᱮ ᱛᱟᱨᱠᱚ ᱧᱟᱯᱟᱢᱮᱱᱟ᱾ ᱟᱨ ᱦᱩᱰᱩᱨ ᱟᱛᱮ ᱵᱤᱞᱤᱫ ᱵᱟᱨᱰᱩ ᱜᱩᱨᱞᱟᱹᱣ ᱟᱹᱪᱩᱨᱮᱱᱟ᱾ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱨᱰᱩ ᱠᱷᱚᱱ᱾ ᱚᱱᱟ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱛᱟᱦᱞᱮ ᱚᱱᱟ ᱵᱤᱞᱤᱫ ᱵᱟᱨᱰᱩ ᱫᱚ ᱚᱠᱟᱨᱮ ᱦᱩᱭᱱᱟ? ᱥᱮᱨᱢᱟ ᱨᱮ᱾ ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢᱮᱱ, ᱦᱩᱰᱩᱨ ᱟᱛᱮ ᱵᱤᱞᱤᱫ ᱵᱟᱨᱰᱩ ᱜᱩᱨᱞᱟᱹᱣ ᱟᱹᱪᱩᱨᱮᱱ᱾ ᱵᱤᱞᱤᱫ ᱵᱟᱨᱰᱩ ᱜᱩᱨᱞᱟᱹᱣ ᱟᱹᱪᱩᱨᱮᱱ, ᱦᱮᱸ? ᱟᱫᱚ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱹᱨᱰᱩ ᱠᱷᱚᱱ᱾ ᱟᱨ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱹᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱟᱫᱚ ᱚᱸᱰᱮ ᱠᱷᱚᱱᱟᱜ ᱜᱮ ᱩᱱᱠᱩ ᱠᱚ ᱚᱢᱚᱱᱮᱱᱟ᱾ ᱪᱤᱞᱤ ᱠᱚ? ᱥᱤᱧ ᱵᱚᱸᱜᱟ, ᱤᱯᱤᱞ, ᱮᱸᱜᱮᱞ, ᱪᱟᱸᱫᱚ, ᱫᱷᱟᱹᱨᱛᱤ᱾ ᱛᱮᱦᱮᱧ ᱥᱤᱧ ᱵᱚᱸᱜᱟ ᱦᱚᱸ ᱟᱨ ᱱᱩᱠᱩ ᱤᱯᱤᱞ ᱠᱚ, ᱮᱸᱜᱮᱞ ᱠᱚ, ᱱᱩᱠᱩ ᱜᱨᱚᱦᱚ ᱠᱚ, ᱟᱨ ᱪᱟᱸᱫᱚ ᱟᱨ ᱫᱷᱟᱹᱨᱛᱤ ᱠᱚ᱾ ᱫᱷᱟᱹᱨᱛᱤ ᱦᱚᱸᱭ ᱚᱸᱰᱮ ᱠᱷᱚᱱᱟᱜ ᱜᱮ ᱡᱟᱱᱟᱢᱮᱱᱟᱭ, ᱢᱟᱱᱮ ᱚᱢᱚᱱᱮᱱᱟᱭ᱾ ᱛᱟᱦᱞᱮ ᱱᱚᱰᱮ ᱠᱷᱚᱱᱟᱜ ᱵᱩᱡᱷᱟᱹᱜ ᱫᱚᱨᱠᱟᱨ ᱠᱟᱱᱟ ᱡᱮ ᱪᱟᱸᱫᱚ ᱨᱤᱱᱤᱡ ᱟᱭᱳ ᱟᱨ ᱵᱟᱵᱟ ᱫᱚᱠᱤᱱ ᱢᱟᱨᱟᱝ ᱵᱩᱨᱩ ᱟᱨ ᱡᱟᱦᱮᱨ ᱟᱭᱳ ᱠᱟᱱᱟ ᱠᱤᱱ᱾ ᱴᱷᱤᱠ᱾ ᱱᱚᱣᱟᱢ ᱵᱩᱡᱷᱟᱹᱣ ᱫᱟᱲᱮᱭᱟᱜᱼᱟ ᱪᱮ ᱵᱟᱝᱟ? ᱟᱹᱣᱨᱤᱧ ᱵᱩᱡᱷᱟᱹᱣᱟ ᱱᱚᱣᱟ ᱫᱚ᱾ ᱦᱟᱸᱰᱮ ᱫᱚᱧ ᱵᱩᱡᱽ ᱠᱮᱫᱟ, ᱦᱟᱸᱰᱮ ᱠᱷᱚᱡ ᱟᱡ ᱮ ᱚᱝ ᱮᱱᱟ, ᱢᱟᱨᱟᱝ ᱵᱩᱨᱩ ᱡᱟᱦᱮᱨ ᱟᱭᱳᱭᱮᱱᱟᱭ᱾ ᱦᱳᱭ, ᱟᱨ ᱥᱮᱨᱢᱟ ᱛᱟᱞᱟᱨᱮ ᱛᱟᱨᱠᱚ ᱧᱟᱯᱟᱢᱮᱱ᱾ ᱱᱤᱛᱚᱜ ᱚᱱᱟ ᱛᱟᱨᱠᱚ ᱧᱟᱯᱟᱢ ᱫᱚ ᱟᱭᱟᱜ ᱜᱮᱛᱚ? ᱦᱮᱸ, ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢᱮᱱ, ᱚᱱᱟ ᱟᱭᱟᱜ ᱚᱝ ᱛᱟᱨᱠᱚ ᱠᱟᱱᱟ᱾ ᱦᱳᱭ, ᱢᱟᱱᱮ ᱢᱟᱨᱟᱝ ᱵᱩᱨᱩ ᱟᱨ ᱡᱟᱦᱮᱨ ᱟᱭᱳ ᱚᱱᱟ ᱚᱝ, ᱡᱟᱦᱟᱸ ᱵᱟᱨ ᱯᱟᱥᱴᱟ ᱛᱮ ᱚᱝ ᱮᱱ ᱫᱚᱭ, ᱟᱪᱪᱷᱟ, ᱟᱪᱪᱷᱟ, ᱟᱪᱪᱷᱟ᱾ ᱵᱩᱨᱩ ᱠᱟᱛᱮ ᱮᱛᱚᱢ ᱛᱮ ᱟᱨ ᱡᱟᱦᱮᱨ ᱟᱭᱳ ᱛᱮ ᱠᱚᱸᱭᱮ ᱛᱮ᱾ ᱟᱪᱪᱷᱟ, ᱩᱱᱫᱚ ᱢᱟᱱᱮ ᱵᱚᱸᱜᱟ ᱫᱚ ᱦᱟᱸᱜ ᱟᱹᱣᱨᱤᱭᱟᱜᱼᱟ ᱠᱤᱱ᱾ ᱦᱳᱭ, ᱦᱳᱭ, ᱱᱚᱰᱮ ᱱᱟᱜ ᱚᱝ ᱠᱷᱚᱱ ᱚᱝ ᱜᱚᱫ ᱮᱱ ᱟᱫᱚᱢ ᱞᱟᱲᱟᱣᱮᱱ, ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ᱾ ᱫᱷᱚᱨᱢᱚ ᱟᱡ ᱜᱮᱭ ᱚᱝ ᱮᱱᱟ ᱮᱛᱚᱢ ᱯᱟᱥᱴᱟ ᱛᱮᱫᱚ ᱢᱟᱨᱟᱝ ᱵᱩᱨᱩ ᱧᱩᱛᱩᱢ ᱛᱮ᱾ ᱟᱨ ᱡᱟᱦᱮᱨ ᱟᱭᱳ ᱠᱟᱛᱮ ᱢᱤᱫ ᱫᱚ ᱠᱚᱸᱭᱮ ᱛᱮᱢ ᱚᱝ ᱮᱱ᱾ ᱱᱚᱰᱮ ᱠᱟᱹᱴᱤᱡ ᱵᱷᱩᱞᱩᱜ ᱠᱟᱱᱟ ᱱᱟᱦᱟᱜ, ᱢᱟᱱᱮ ᱤᱧ ᱵᱟᱹᱧ ᱥᱟᱵ ᱫᱟᱲᱮᱭᱟᱜ ᱠᱟᱱᱟ᱾ ᱚᱝ ᱮᱱᱟᱭ, ᱠᱤᱱᱛᱩ ᱟᱭᱟᱜ ᱨᱩᱯ ᱫᱚ ᱟᱹᱣᱨᱤ ᱦᱟᱛᱟᱣᱟᱭ ᱛᱚ, ᱢᱟᱨᱟᱝ ᱵᱩᱨᱩ ᱨᱩᱯ ᱫᱚ, ᱡᱟᱦᱮᱨ ᱟᱭᱳ ᱨᱩᱯ ᱫᱚ᱾ ᱦᱳᱭ, ᱟᱡᱟᱜ ᱨᱩᱯ ᱫᱚ ᱦᱟᱛᱟᱣ ᱫᱟᱭ᱾ ᱱᱚᱜᱼᱚ ᱱᱚᱰᱮ ᱜᱮ ᱱᱟᱦᱟᱜ ᱦᱟᱛᱟᱣ ᱮᱫᱟᱭ᱾ ᱢᱤᱫ ᱫᱚ ᱠᱚᱲᱟ ᱯᱟᱥᱴᱟ, ᱢᱮᱱᱫᱚ ᱵᱟᱵᱟ ᱯᱟᱥᱴᱟᱭ ᱚᱝ ᱮᱱᱟ, ᱚᱱᱟ ᱫᱚ ᱢᱟᱨᱟᱝ ᱵᱩᱨᱩ ᱧᱩᱛᱩᱢ ᱛᱮ ᱚᱝ ᱮᱱᱟᱭ᱾ ᱦᱮᱸ ᱛᱚ, ᱧᱩᱛᱩᱢ ᱛᱮ, ᱚᱝ ᱨᱮᱱᱟᱜ ᱜᱮᱛᱚ ᱧᱩᱛᱩᱢ, ᱢᱟᱱᱮ ᱨᱩᱯ ᱫᱚ ᱟᱹᱣᱨᱤ ᱦᱟᱛᱟᱣ ᱫᱚᱭ᱾ ᱦᱳᱭ, ᱢᱮᱱ ᱫᱚ ᱱᱟᱜ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱢᱟᱱᱮ ᱚᱝ ᱠᱟᱛᱮ ᱨᱟᱠᱟᱵ ᱮᱱᱟ ᱥᱮᱨᱢᱟ᱾ ᱟᱪᱪᱷᱟ᱾ ᱟᱨ ᱡᱟᱦᱮᱨ ᱟᱭᱳ ᱠᱟᱛᱮ ᱢᱤᱫ ᱫᱚ ᱠᱚᱸᱭᱮ ᱛᱮᱭ ᱚᱝ ᱮᱱᱟ᱾ ᱟᱨ ᱦᱟᱸᱰᱮ ᱪᱮᱛᱟᱱ ᱨᱮ ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢ ᱮᱱᱟ, ᱚᱱᱟ ᱵᱟᱨᱭᱟ ᱚᱝ ᱛᱟᱭ ᱛᱟᱨᱠᱚ ᱧᱟᱯᱟᱢ ᱮᱱᱟ ᱥᱮᱨᱢᱟ ᱨᱮ᱾ ᱦᱮᱸᱛᱚ, ᱢᱟᱱᱮ ᱵᱩᱡᱽ ᱫᱟᱹᱧ ᱱᱟᱦᱟᱜ, ᱪᱮᱥᱴᱟᱭ ᱫᱟᱹᱧ᱾ ᱱᱚᱜᱼᱚᱭ ᱚᱝ ᱮᱱᱟᱭ, ᱢᱤᱫᱴᱤᱡ ᱫᱚ ᱧᱩᱛᱩᱢ ᱦᱩᱭᱩᱜ ᱠᱟᱱᱟ ᱢᱟᱨᱟᱝ ᱵᱩᱨᱩ ᱚᱝ᱾ ᱦᱳᱭ᱾ ᱢᱤᱫᱴᱤᱡ ᱫᱚ ᱡᱟᱦᱮᱨ ᱟᱝᱜᱤ ᱚᱝ᱾ ᱦᱳᱭ, ᱦᱳᱭ᱾ ᱥᱩᱫᱷᱩ ᱚᱝ, ᱠᱤᱱᱛᱩ ᱢᱟᱱᱮ ᱱᱚᱣᱟ ᱫᱚ ᱯᱚᱨᱤᱥᱠᱟᱨ ᱤᱧ ᱵᱩᱡᱽ ᱠᱮᱫᱟ ᱚᱝ, ᱠᱤᱱᱛᱩ ᱱᱚᱜᱼᱚᱸᱰᱮ ᱢᱟᱨᱟᱝ ᱵᱩᱨᱩ ᱟᱨ ᱡᱟᱦᱮᱨ ᱟᱝᱜᱤ ᱡᱟᱦᱟᱸᱭ, ᱦᱮᱸ᱾ ᱱᱩᱠᱤᱱ ᱫᱚ ᱛᱟᱦᱚᱞᱮ ᱵᱟᱹᱠᱤᱱ ᱧᱟᱢᱚᱜ ᱠᱟᱱ ᱫᱚ, ᱚᱝ ᱛᱮᱫ ᱧᱟᱢᱚᱜ ᱠᱟᱱᱟ᱾ ᱦᱳᱭ, ᱚᱝ ᱛᱮᱫ ᱧᱟᱢᱚᱜ ᱠᱟᱱᱟ, ᱥᱮᱨᱢᱟ ᱨᱮᱠᱤᱱ ᱧᱟᱯᱟᱢ ᱠᱟᱱᱟ ᱱᱟᱦᱟᱜ᱾ ᱚᱝ ᱫᱚ ᱧᱟᱯᱟᱢ ᱮᱱᱟ, ᱱᱚᱣᱟ ᱦᱚᱸ ᱯᱚᱨᱤᱥᱠᱟᱨ ᱤᱧ ᱵᱩᱡᱽ ᱮᱫᱟ᱾ ᱧᱟᱯᱟᱢ ᱮᱱᱟ, ᱟᱨ ᱚᱸᱰᱮ ᱫᱚ ᱦᱩᱫᱩᱲ ᱛᱮ ᱵᱤᱞᱤ ᱵᱟᱹᱰᱩ ᱜᱩᱨᱞᱟᱹᱣ ᱟᱹᱪᱩᱨᱮᱱᱟ, ᱟᱨ ᱚᱸᱰᱮ ᱫᱚ ᱵᱟᱱᱟᱨ ᱚᱝ ᱠᱤᱱ ᱜᱩᱨᱞᱟᱹᱣ ᱟᱹᱪᱩᱨᱮᱱᱟ᱾ ᱟᱨ ᱚᱱᱟ ᱜᱩᱨᱞᱟᱹᱣ ᱟᱹᱪᱩᱨ ᱠᱷᱚᱱ ᱠᱚ ᱡᱟᱱᱟᱢᱚᱜ ᱠᱟᱱᱟ᱾ ᱪᱤᱞᱤ ᱠᱚ ᱡᱟᱱᱟᱢᱚᱜ ᱠᱟᱱᱟ? ᱥᱤᱧ ᱵᱚᱸᱜᱟᱭ ᱡᱟᱱᱟᱢ ᱮᱱᱟ᱾ ᱤᱯᱤᱞ, ᱮᱸᱜᱮᱞ, ᱪᱟᱸᱫᱚ, ᱫᱷᱟᱹᱨᱛᱤ ᱡᱟᱱᱟᱢ ᱮᱱᱟ᱾ ᱴᱷᱤᱠ ᱜᱮᱭᱟ ᱛᱚ? ᱱᱚᱣᱟ ᱫᱚ ᱴᱷᱤᱠ ᱜᱮᱭᱟ ᱱᱚᱰᱮ, ᱠᱤᱱᱛᱩ ᱚᱸᱰᱮ ᱢᱤᱫᱴᱤᱡ ᱵᱟᱹᱧ ᱥᱟᱵ ᱫᱟᱲᱮᱭᱟᱫᱟ ᱟᱨ ᱪᱮᱫ, ᱚᱝ ᱜᱮ ᱵᱟᱨᱭᱟ ᱥᱮᱫ ᱮᱱᱟ, ᱪᱮᱛᱟᱱ ᱥᱮᱫ᱾ ᱦᱮᱸ᱾ ᱥᱮ ᱥᱮᱨᱢᱟ ᱥᱮᱫ᱾ ᱦᱳᱭ, ᱥᱮᱨᱢᱟ ᱥᱮᱫ ᱚᱝ ᱮᱱᱟ᱾ ᱟᱫᱚ ᱚᱸᱰᱮ ᱜᱮ ᱢᱟᱱᱮ ᱵᱟᱨᱭᱟ ᱦᱚᱲ ᱞᱮᱠᱟ ᱛᱮᱫᱚ ᱵᱟᱹᱧ ᱧᱮᱞ ᱧᱟᱢᱮᱫ ᱠᱤᱱᱟ᱾ ᱦᱮᱸ, ᱚᱝ᱾ ᱢᱟᱱᱮ ᱱᱟᱦᱟᱜ ᱱᱩᱠᱤᱱ ᱫᱚ ᱦᱚᱲ ᱞᱮᱠᱟ ᱛᱮᱫᱚ ᱱᱚᱰᱮ ᱫᱚ ᱚᱝ ᱢᱟᱱᱮ ᱮᱛᱚᱢ ᱛᱮ ᱟᱨ ᱠᱚᱸᱭᱮ ᱛᱮ ᱡᱚᱠᱷᱚᱱᱮ ᱚᱝ ᱮᱱᱟ, ᱚᱱᱟ ᱚᱝ ᱛᱟᱭ ᱨᱟᱠᱟᱵ ᱮᱱᱟ ᱪᱮᱛᱟᱱ᱾ ᱴᱷᱤᱠ ᱜᱮᱭᱟ ᱛᱚ? ᱪᱮᱛᱟᱱ ᱚᱸᱰᱮ ᱦᱟᱸᱜ ᱦᱩᱫᱩᱲ ᱛᱮ ᱵᱤᱞᱤ ᱵᱟᱹᱰᱩ ᱜᱩᱨᱞᱟᱹᱣ ᱟᱹᱪᱩᱨ ᱮᱱᱟ ᱵᱟᱨᱭᱟ ᱚᱝ ᱛᱟᱭ᱾ ᱚᱱᱟ ᱟᱹᱪᱩᱨᱮᱱ ᱠᱷᱟᱱ ᱫᱚ ᱚᱸᱰᱮ ᱠᱷᱚᱱ ᱠᱚ ᱡᱟᱱᱟᱢ ᱮᱱᱟ ᱩᱱᱠᱩ ᱠᱚ᱾ ᱥᱤᱧ, ᱤᱯᱤᱞ, ᱮᱸᱜᱮᱞ᱾ ᱱᱚᱰᱮ ᱫᱚ ᱯᱚᱨᱤᱥᱠᱟᱨᱚᱜ ᱠᱟᱱ ᱛᱤᱧᱟᱹ, ᱯᱚᱨᱤᱥᱠᱟᱨᱤᱧ ᱵᱩᱡᱽ ᱮᱫᱟ, ᱠᱤᱱᱛᱩ ᱚᱱᱟ ᱚᱝ ᱨᱮ, ᱚᱝ, ᱢᱟᱱᱮ ᱦᱳᱭ᱾ ᱚᱝ ᱜᱮ ᱢᱟᱨᱟᱝ ᱵᱩᱨᱩ ᱠᱟᱱᱟ ᱟᱨ ᱚᱝ ᱜᱮ ᱡᱟᱦᱮᱨ ᱟᱝᱜᱤ ᱠᱟᱱᱟ, ᱱᱚᱣᱟ ᱟᱨ ᱪᱮᱫ ᱵᱟᱹᱧ ᱦᱳᱭ᱾ ᱟᱡᱟᱜ ᱡᱚᱠᱷᱚᱱ ᱩᱱᱤ ᱫᱚ ᱱᱟᱜ ᱫᱷᱚᱨᱢᱚ ᱠᱟᱱᱟᱭ ᱛᱚ, ᱩᱱᱤ ᱡᱚᱠᱷᱚᱱᱮ ᱟᱡ ᱚᱝ ᱠᱟᱫᱟᱭ, ᱡᱚᱡᱚᱢ ᱯᱟᱥᱴᱟ ᱫᱚ ᱚᱝ ᱠᱟᱫᱟᱭ ᱟᱨ ᱞᱮᱸᱜᱟ ᱯᱟᱥᱴᱟ ᱫᱚ ᱚᱝ ᱠᱟᱫᱟᱭ, ᱮᱛᱚᱢ ᱛᱮ ᱟᱨ ᱠᱚᱸᱭᱮ ᱛᱮ᱾ ᱢᱮᱱᱠᱷᱟᱱ ᱵᱚᱸᱜᱟ ᱫᱚ ᱱᱟᱜ ᱱᱩᱠᱤᱱ ᱫᱚ ᱟᱹᱣᱨᱤ ᱵᱚᱸᱜᱟ ᱟᱹᱠᱤᱱᱟ ᱱᱤᱛᱚᱜ ᱫᱚ᱾ ᱵᱚᱸᱜᱟ ᱫᱚ ᱟᱹᱣᱨᱤ, ᱚᱱᱟ ᱦᱚᱸ ᱵᱟᱹᱧ ᱢᱮᱱᱫᱟ ᱵᱚᱸᱜᱟ ᱟᱹᱠᱤᱱᱟ ᱵᱚᱱ, ᱵᱟᱵᱚᱱ ᱵᱚᱸᱜᱟ ᱟᱹᱠᱤᱱᱟ, ᱠᱤᱱᱛᱩ ᱟᱹᱠᱤᱱᱟᱜ ᱨᱩᱯ ᱢᱤᱫᱴᱤᱡ ᱨᱩᱯ᱾ ᱦᱮᱸ, ᱟᱫᱚ ᱱᱚᱣᱟ ᱨᱩᱯ ᱫᱚ ᱱᱤᱛᱚᱜ ᱵᱟᱝ ᱧᱟᱢ ᱞᱮᱱᱟ, ᱚᱱᱟ ᱫᱚ ᱨᱟᱠᱟᱵ ᱮᱱᱟ ᱦᱟᱸᱰᱮ ᱪᱮᱛᱟᱱ᱾ ᱠᱟᱹᱴᱤᱡ ᱚᱥᱩᱵᱤᱫᱷᱟᱜ ᱠᱟᱱ ᱛᱤᱧᱟᱹ ᱵᱟᱹᱵᱩ, ᱪᱮᱫ ᱤᱧ ᱢᱮᱛᱟᱢᱟ᱾ ᱟᱪᱪᱷᱟ, ᱞᱟᱹᱭ ᱞᱟᱦᱟ ᱞᱮᱢ᱾ ᱦᱮᱸ, ᱱᱚᱜᱼᱚ ᱱᱟ ᱡᱟᱦᱟᱸ ᱵᱟᱨᱭᱟ ᱚᱝ ᱮᱱᱟ, ᱵᱟᱨ ᱞᱮᱠᱟᱛᱮ ᱚᱝ ᱮᱱᱟ, ᱚᱱᱟ ᱪᱮᱛᱟᱱ ᱨᱮ ᱛᱟᱨᱠᱚ ᱧᱟᱯᱟᱢᱮᱱ ᱫᱚ, ᱱᱚᱣᱟ ᱫᱚ ᱮᱠᱫᱚᱢ ᱯᱚᱨᱤᱥᱠᱟᱨᱤᱧ ᱵᱩᱡᱽ ᱮᱫᱟ᱾ ᱚᱝ ᱧᱟᱯᱟᱢ ᱮᱱᱟ, ᱦᱮᱸ, ᱧᱟᱯᱟᱢ ᱮᱱᱟ, ᱛᱟᱨᱠᱚ ᱧᱟᱯᱟᱢ ᱮᱱᱟ, ᱚᱸᱰᱮ ᱠᱷᱚᱡ ᱥᱤᱨᱡᱟᱹᱣ ᱮᱱᱟ᱾ ᱱᱚᱣᱟ ᱫᱚ ᱮᱠᱫᱚᱢ ᱯᱚᱨᱤᱥᱠᱟᱨ, ᱠᱤᱱᱛᱩ ᱚᱸᱰᱮ ᱢᱤᱫᱴᱤᱡ ᱢᱟᱱᱮ ᱤᱧᱟᱹᱜ ᱵᱚᱦᱚᱜ ᱨᱮ ᱪᱤᱠᱟᱹᱛᱮ ᱪᱚᱝ ᱵᱟᱹᱧ ᱥᱟᱵ ᱨᱟᱠᱟᱵ ᱫᱟᱲᱮᱭᱟᱛᱟᱢ ᱠᱟᱱᱟ᱾ ᱚᱸᱰᱮ ᱢᱟᱨᱟᱝ ᱵᱩᱨᱩ ᱟᱨ ᱤᱭᱟᱹ ᱨᱩᱯ ᱟᱨ ᱪᱮ ᱢᱟᱨᱟᱝ ᱵᱩᱨᱩ ᱧᱩᱛᱩᱢ ᱟᱨ ᱡᱟᱦᱮᱨ ᱟᱭᱳ᱾ ᱦᱳᱭ᱾ ᱟᱫᱚ ᱚᱱᱟ ᱵᱩᱡᱷᱟᱹᱣ ᱠᱟᱜ ᱢᱮ, ᱚᱱᱟ ᱫᱚ ᱚᱝ ᱮᱱᱟ, ᱢᱮᱱᱠᱷᱟᱱ ᱫᱚ ᱚᱸᱰᱮ ᱜᱩᱨᱞᱟᱹᱣ ᱟᱹᱪᱩᱨ ᱮᱱᱟ, ᱦᱩᱰᱩᱨ ᱟᱛᱮ ᱫᱤᱞᱤᱯ ᱵᱟᱨᱰᱩ ᱜᱩᱨᱞᱟᱹᱣ ᱟᱹᱪᱩᱨ ᱮᱱᱟ, ᱟᱨ ᱟᱹᱪᱩᱨ ᱟᱹᱪᱩᱨ ᱠᱷᱚᱱ ᱠᱚ ᱚᱢᱚᱱ ᱮᱱᱟ ᱱᱩᱠᱩ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ, ᱴᱷᱤᱠ ᱜᱮᱭᱟ ᱛᱚ? ᱚᱱᱟ ᱫᱤᱞᱤᱯ ᱵᱟᱨᱰᱩ᱾ ᱱᱚᱰᱮ ᱟᱨ ᱢᱤᱫᱴᱮᱱ ᱤᱧ ᱠᱩᱞᱤ ᱠᱟᱢ ᱨᱮᱜᱮ, ᱱᱚᱜᱼᱚᱭ ᱤᱯᱤᱞ, ᱮᱸᱜᱮᱞ, ᱫᱷᱟᱹᱨᱛᱤ, ᱪᱟᱸᱫᱚ ᱫᱷᱟᱹᱨᱛᱤ᱾ ᱪᱟᱸᱫᱚ ᱟᱨ ᱫᱷᱟᱹᱨᱛᱤ, ᱪᱟᱸᱫᱚ, ᱱᱚᱣᱟ ᱫᱷᱟᱹᱨᱛᱤ ᱡᱮᱢᱚᱱ ᱯᱨᱤᱛᱷᱤᱵᱤ ᱱᱟᱦᱟᱜ ᱵᱚᱱ ᱢᱮᱛᱟᱜ ᱠᱟᱱᱟ᱾ ᱦᱮᱸ, ᱚᱱᱟ ᱪᱟᱸᱫᱚ ᱠᱤ ᱚᱱᱟ ᱪᱚᱱᱫᱨᱚ ᱜᱨᱚᱦᱚ ᱵᱩᱡᱷᱟᱹᱜ ᱠᱟᱱᱟᱭ ᱥᱮ ᱟᱞᱟᱫᱟ ᱢᱤᱫᱴᱤᱡ ᱵᱚᱸᱜᱟ ᱵᱩᱡᱷᱟᱹᱜ ᱠᱟᱱᱟᱭ? ᱟᱪᱪᱷᱟ, ᱱᱟᱜ ᱱᱚᱰᱮᱱᱟᱜ ᱡᱟᱦᱟᱸᱭ ᱢᱟᱱᱮ ᱥᱤᱧ ᱵᱚᱸᱜᱟ, ᱩᱱᱤ ᱢᱤᱫᱴᱟᱝ ᱠᱟᱱᱟ᱾ ᱥᱤᱧ ᱵᱚᱸᱜᱟ ᱢᱟᱱᱮ ᱡᱟᱦᱟᱸᱭ ᱨᱟᱠᱟᱵ ᱠᱟᱱᱟᱭ ᱥᱮᱛᱟᱜ ᱟᱹᱭᱩᱵ ᱵᱚᱱ ᱧᱮᱞᱮ ᱠᱟᱱᱟ᱾ ᱟᱪᱪᱷᱟ, ᱩᱱᱤ ᱦᱚᱸ ᱜᱨᱚᱦᱚ ᱠᱟᱱᱟᱭ, ᱠᱤᱱᱛᱩ ᱵᱚᱸᱜᱟ ᱨᱩᱯ ᱛᱮᱦᱚᱸ ᱧᱮᱞᱚᱜ ᱠᱟᱱᱟ ᱱᱟᱦᱟᱜ, ᱦᱮᱸ᱾ ᱦᱳᱭ, ᱵᱚᱸᱜᱟ ᱨᱩᱯ ᱛᱮᱦᱚᱸ ᱧᱮᱞᱚᱜ ᱠᱟᱱᱟ, ᱦᱮᱸ ᱥᱮ? ᱦᱮᱸ, ᱟᱫᱚ ᱚᱱᱟ ᱦᱤᱥᱟᱹᱵ ᱛᱮ ᱫᱷᱟᱹᱨᱛᱤ ᱢᱤᱫᱴᱟᱝ ᱛᱟᱦᱮᱱ ᱠᱟᱱᱟ ᱟᱨ ᱢᱤᱫᱴᱟᱝ ᱪᱟᱸᱫᱚ᱾ ᱩᱱᱤ ᱪᱟᱸᱫᱚ ᱫᱚ ᱵᱚᱸᱜᱟ ᱨᱩᱯ ᱛᱮ ᱥᱮ ᱚᱱᱟ ᱡᱟᱦᱟᱸ ᱫᱚ ᱜᱨᱚᱦᱚ ᱨᱩᱯ ᱛᱮ ᱟᱨ ᱪᱮᱫ? ᱦᱳᱭ, ᱱᱚᱰᱮ ᱫᱚ ᱱᱟᱦᱟᱜ ᱪᱟᱸᱫᱚ ᱡᱟᱦᱟᱸᱭ ᱵᱚᱱ ᱢᱮᱛᱟᱭ ᱠᱟᱱᱟ, ᱪᱟᱸᱫᱚ ᱫᱚ ᱱᱚᱰᱮ ᱫᱚ ᱢᱟᱱᱮ ᱵᱤᱜᱽᱜᱟᱱ ᱡᱩᱠᱛᱤ ᱛᱮᱠᱷᱟᱱ ᱫᱚ ᱟᱵᱚ ᱫᱚ ᱩᱱᱤ ᱜᱨᱚᱦᱚ ᱨᱩᱯ ᱞᱮᱠᱟ ᱛᱮᱜᱮ ᱵᱚᱱ ᱱᱟᱦᱟᱜ ᱵᱚᱱ ᱧᱮᱞᱮ ᱠᱟᱱᱟ, ᱦᱮᱸ ᱥᱮ? ᱟᱪᱪᱷᱟ, ᱟᱪᱪᱷᱟ᱾ ᱦᱳᱭ, ᱛᱟᱦᱞᱮ ᱟᱨ ᱛᱚᱵᱮ ᱵᱚᱸᱜᱟ ᱦᱚᱸᱵᱚ ᱢᱟᱱᱟᱣᱮᱭᱟ ᱩᱱᱤ ᱦᱚᱸ᱾ ᱟᱪᱪᱷᱟ᱾ ᱡᱮᱢᱚᱱ ᱥᱤᱧ ᱵᱚᱸᱜᱟ, ᱱᱩᱭ ᱥᱤᱧ ᱪᱟᱸᱫᱚ ᱡᱟᱦᱟᱸᱭ ᱨᱟᱠᱟᱵ ᱠᱟᱱᱟ, ᱱᱩᱭ ᱦᱚᱸ ᱢᱤᱫᱴᱟᱝ ᱜᱨᱚᱦᱚ ᱠᱟᱱᱟᱭ ᱟᱨ ᱱᱩᱭ ᱟᱵᱚ ᱵᱚᱸᱜᱟ ᱞᱮᱠᱟ ᱛᱮᱵᱚᱱ ᱢᱟᱱᱟᱣᱮᱭᱟ᱾ ᱢᱟᱱᱮ ᱯᱨᱚᱠᱨᱤᱛᱤ ᱨᱮ ᱡᱟᱦᱟᱸ ᱧᱮᱞᱚᱜᱚᱜ ᱠᱟᱱᱟ, ᱩᱱᱠᱩ ᱜᱮ ᱵᱚᱸᱜᱟ ᱠᱟᱱᱟ ᱠᱚ᱾ ᱟᱪᱪᱷᱟ, ᱱᱟ, ᱟᱫᱚ ᱦᱟᱸᱜ ᱱᱚᱰᱮ ᱦᱟᱹᱵᱤᱡ ᱞᱟᱝ ᱛᱟᱲᱟᱢ ᱟᱠᱟᱫᱟ, ᱦᱮᱸ? ᱱᱤᱛᱚᱜ ᱤᱧ ᱪᱟᱞᱟᱣ ᱞᱮᱱ ᱜᱮ᱾ ᱛᱟ ᱱᱩᱠᱩ ᱴᱷᱮᱱ ᱪᱮᱫ ᱪᱮᱫ ᱫᱟᱲᱮ ᱦᱟᱸᱜ ᱮ ᱪᱟᱞ ᱠᱮᱜᱼᱟ, ᱚᱱᱟ ᱵᱚᱱ ᱧᱮᱞ ᱞᱮᱜᱮ᱾ ᱟᱪᱪᱷᱟ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱚᱢ ᱠᱟᱫ᱾ ᱮᱞᱟᱝ ᱫᱟᱲᱮ ᱫᱚ ᱥᱤᱧ ᱵᱚᱸᱜᱟ ᱨᱮ᱾ ᱛᱚᱣᱟ ᱫᱟᱲᱮ ᱫᱚ ᱛᱟᱢ ᱫᱷᱟᱹᱨᱛᱤ ᱞᱮᱭᱟᱝ ᱨᱮᱢ ᱚᱢ ᱠᱟᱫ᱾ ᱟᱪᱪᱷᱟ᱾ ᱛᱚᱣᱟ ᱫᱟᱲᱮ ᱫᱚ ᱚᱠᱟᱨᱮ? ᱫᱷᱟᱹᱨᱛᱤ ᱞᱮᱭᱟᱝ ᱨᱮ᱾ ᱱᱚᱣᱟ ᱫᱷᱟᱹᱨᱛᱤ ᱨᱮ᱾ ᱥᱮᱨᱢᱟ ᱢᱟᱨᱥᱟᱞ ᱜᱚᱫ ᱮᱱ ᱟᱫᱚ ᱚᱣᱟᱝ ᱥᱤᱨᱤᱡ ᱮᱱ᱾ ᱚᱱᱟ ᱵᱟᱨᱰᱩ ᱨᱮᱜᱮ ᱩᱱᱠᱩ ᱡᱚᱛᱚ ᱠᱚ ᱴᱷᱟᱵ ᱮᱱ᱾ ᱟᱪᱪᱷᱟ᱾ ᱟᱫᱚ ᱡᱩᱫᱤ ᱥᱤᱧ ᱵᱚᱸᱜᱟ ᱨᱮ ᱮᱞᱟᱝ ᱫᱟᱲᱮ ᱵᱟᱭ ᱪᱟᱞ ᱠᱮᱭᱟ, ᱛᱟᱦᱞᱮ ᱮᱱᱠᱷᱟᱱ ᱫᱚ ᱫᱷᱟᱹᱨᱛᱤ ᱵᱟᱝ ᱢᱟᱨᱥᱟᱞ ᱠᱚᱜᱼᱟ᱾ ᱚᱱᱟᱛᱮ ᱮᱞᱟᱝ ᱫᱟᱲᱮ ᱫᱚ ᱛᱟᱢ ᱫᱷᱚᱨᱢᱚᱣᱟᱜ ᱜᱮ, ᱫᱚ ᱛᱟᱢ, ᱢᱟᱱᱮ ᱫᱷᱚᱨᱢᱚᱣᱟᱜ ᱠᱟᱱ ᱜᱮᱭᱟ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱚᱢ ᱠᱟᱫ᱾ ᱟᱨ ᱛᱚᱣᱟ ᱫᱟᱲᱮ ᱫᱚ ᱛᱟᱢ ᱫᱷᱟᱹᱨᱛᱤ ᱞᱮᱭᱟᱝ ᱨᱮᱢ ᱚᱢ ᱠᱟᱫ᱾ ᱠᱟᱹᱴᱤᱡ ᱮᱴᱟᱜ ᱨᱚᱠᱚᱢ ᱮᱱᱟ ᱱᱚᱰᱮ ᱱᱟᱥᱮᱱᱟᱜ᱾ ᱦᱮᱸ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱚᱢ ᱠᱟᱫ᱾ ᱦᱮᱸ, ᱛᱟᱦᱞᱮ ᱠᱷᱟᱱ ᱢᱟᱱᱮ ᱮᱞᱟᱝ ᱫᱚ ᱮᱴᱟᱜ ᱦᱚᱲᱟᱜ ᱠᱟᱱᱟ, ᱢᱟᱱᱮ ᱫᱷᱚᱨᱢᱚᱣᱟᱜ ᱠᱟᱱᱟ᱾ ᱦᱮᱸ, ᱮᱱᱠᱷᱟᱱ ᱱᱚᱣᱟ, ᱮᱱᱠᱷᱟᱱ ᱫᱷᱚᱨᱢᱚᱣᱟᱜ ᱠᱟᱱᱟ ᱮᱞᱟᱝ ᱫᱚ, ᱢᱮᱱᱠᱷᱟᱱ ᱚᱱᱟ ᱫᱟᱲᱮ ᱫᱚ ᱥᱤᱧ ᱵᱚᱸᱜᱟᱭ ᱮᱢᱟ ᱫᱮᱭᱟ᱾ ᱟᱨ ᱱᱚᱰᱮ ᱦᱟᱸᱜ ᱯᱟᱲᱦᱟᱣ ᱯᱩᱨᱟᱹᱣ ᱞᱮᱜᱮ ᱞᱟᱝ ᱦᱟᱸᱜ, ᱵᱩᱡᱷᱟᱹᱣ ᱦᱚᱪᱚᱭᱮᱫ ᱢᱤᱭᱟᱹᱧ ᱦᱟᱸᱜ᱾ ᱟᱨ ᱛᱚᱣᱟ ᱫᱟᱲᱮ ᱫᱚ ᱫᱷᱟᱹᱨᱛᱤ ᱞᱮᱭᱟᱝ, ᱱᱚᱣᱟ ᱫᱷᱟᱹᱨᱛᱤ ᱨᱮ ᱮᱢ ᱠᱮᱜᱼᱟᱭ, ᱚᱱᱟ ᱫᱚ ᱚᱢ ᱠᱟᱫᱟᱭ, ᱢᱟᱱᱮ ᱛᱚᱣᱟ ᱫᱟᱲᱮ ᱫᱚ ᱫᱷᱟᱹᱨᱛᱤ ᱨᱮ᱾ ᱥᱮᱨᱢᱟ ᱢᱟᱨᱥᱟᱞ ᱜᱩᱰᱮᱱ ᱟᱫᱚ ᱚᱣᱟᱝ ᱥᱤᱨᱤᱡ ᱮᱱ, ᱱᱚᱣᱟ ᱥᱮᱨᱢᱟ ᱫᱚ ᱢᱟᱨᱥᱟᱞ ᱮᱱᱟ, ᱟᱫᱚ ᱚᱣᱟᱝ ᱥᱤᱨᱤᱡ ᱮᱱᱟ, ᱟᱨ ᱚᱱᱟ ᱵᱟᱹᱨᱰᱩ ᱨᱮᱜᱮ ᱩᱱᱠᱩ ᱡᱚᱛᱚ ᱠᱚ ᱴᱷᱟᱵ ᱮᱱ, ᱢᱟᱱᱮ ᱩᱱᱠᱩ ᱚᱠᱚᱭ ᱠᱚ ᱴᱷᱟᱵ ᱮᱱᱟ? ᱡᱟᱦᱟᱸ ᱛᱤᱱᱟᱹᱜ ᱜᱮ ᱥᱤᱧ ᱵᱚᱸᱜᱟ, ᱤᱯᱤᱞ ᱮᱸᱜᱮᱞ, ᱪᱟᱸᱫᱚ ᱫᱷᱟᱹᱨᱛᱤ ᱯᱩᱨᱤ, ᱚᱱᱟ ᱵᱟᱹᱨᱰᱩ ᱨᱮᱜᱮ ᱩᱱᱠᱩ ᱡᱚᱛᱚ ᱠᱚ ᱴᱷᱟᱵ ᱮᱱᱟ᱾ ᱫᱷᱟᱹᱨᱛᱤ ᱪᱮᱛᱟᱱ ᱥᱤᱧ ᱧᱤᱫᱟᱹ ᱦᱩᱞᱟᱹᱝ ᱟᱹᱪᱩᱨᱮᱱ᱾ ᱥᱤᱧ ᱟᱨ ᱧᱤᱫᱟᱹ ᱫᱚ ᱱᱚᱣᱟ ᱫᱷᱟᱹᱨᱛᱤ ᱨᱮ ᱦᱩᱞᱟᱹᱝ ᱟᱹᱪᱩᱨᱮᱱᱟ᱾ ᱡᱟᱦᱟᱸ ᱞᱮᱠᱟ ᱱᱤᱛ ᱦᱚᱸ ᱚᱱᱟ ᱯᱨᱚᱠᱨᱤᱛᱤ ᱥᱮ ᱡᱮᱜᱮᱛ ᱮ ᱠᱟᱹᱢᱤ ᱠᱟᱱᱟ, ᱥᱤᱧᱚᱜ ᱠᱟᱱᱟ ᱟᱨᱚ ᱧᱤᱫᱟᱹᱜ ᱠᱟᱱᱟ᱾ ᱟᱪᱪᱷᱟ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱛᱚᱣᱟ ᱫᱚ ᱚᱠᱟᱨᱮ ᱧᱟᱢᱮᱱ ᱛᱮ? ᱛᱚᱣᱟ ᱫᱚ ᱫᱷᱟᱹᱨᱛᱤ ᱨᱮ, ᱛᱚᱣᱟ ᱫᱟᱲᱮ ᱫᱚ ᱫᱷᱟᱹᱨᱛᱤ ᱨᱮ ᱚᱢ ᱞᱟᱜᱼᱟᱭ ᱛᱚ? ᱛᱟᱦᱞᱮ ᱛᱚᱣᱟ ᱠᱷᱚᱱᱟᱜ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱛᱟᱦᱞᱮ ᱱᱚᱰᱮ ᱢᱮᱱ ᱦᱚᱪᱚᱭᱮᱜᱼᱟ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱟᱫᱚ ᱱᱚᱣᱟ ᱫᱚ ᱡᱟᱦᱟᱸ ᱞᱟᱝ ᱯᱟᱲᱦᱟᱣ ᱠᱮᱜᱼᱟ, ᱱᱚᱣᱟ ᱫᱚ ᱦᱩᱭᱩᱜ ᱠᱟᱱᱟ ᱫᱷᱚᱨᱢᱚ ᱚᱣᱟᱝ ᱟᱨ ᱫᱷᱟᱹᱨᱛᱤ ᱵᱮᱱᱟᱣ ᱥᱤᱨᱤᱡ ᱠᱮᱫ ᱨᱮᱭᱟᱜ᱾ ᱛᱟᱦᱞᱮ ᱚᱱᱟ ᱫᱚ ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣ ᱮᱱ᱾ ᱛᱚ ᱱᱚᱰᱮ ᱫᱚ ᱫᱷᱚᱨᱢᱚ ᱚᱣᱟᱝ ᱮ ᱥᱤᱨᱤᱡ ᱠᱮᱫᱟ ᱟᱨ ᱫᱷᱟᱹᱨᱛᱤ ᱥᱤᱨᱤᱡ ᱠᱮᱫ ᱨᱮᱭᱟᱜ ᱠᱟᱛᱷᱟ ᱞᱟᱝ ᱯᱟᱲᱦᱟᱣ ᱠᱮᱜᱼᱟ᱾ ᱟᱫᱚ ᱱᱚᱰᱮ ᱠᱟᱹᱴᱤᱡ ᱤᱧ ᱞᱟᱹᱭ ᱫᱚᱦᱚᱣᱟᱜ ᱨᱮᱜᱮ, ᱡᱩᱫᱤ ᱫᱤᱥᱚᱢ ᱦᱚᱲ ᱡᱟᱦᱟᱸ ᱨᱮ ᱧᱮᱞ ᱞᱮᱜᱮ ᱱᱟᱦᱟᱜ ᱪᱮᱫ ᱞᱮᱠᱟ ᱟᱞᱟᱝᱟᱜ ᱜᱟᱞᱢᱟᱨᱟᱣ ᱪᱟᱞᱟᱜ ᱠᱟᱱᱟ, ᱡᱩᱫᱤ ᱱᱟᱦᱟᱜ ᱫᱤᱥᱚᱢ ᱦᱚᱲ ᱟᱸᱡᱚᱢ ᱦᱚᱪᱚ ᱨᱮᱱᱟᱜ ᱤᱧ ᱢᱚᱱᱮ ᱠᱷᱟᱱ, ᱚᱱᱟ ᱢᱤᱫᱴᱤᱡ ᱠᱩᱠᱞᱤᱧ ᱫᱚᱦᱚ ᱦᱚᱴᱚ ᱠᱟᱜ ᱨᱮᱜᱮ, ᱯᱚᱨᱮ ᱞᱟᱝ ᱥᱟᱞᱟ ᱜᱚᱴᱟᱭᱟ᱾ ᱡᱮ ᱱᱚᱜᱼᱚᱭ ᱦᱩᱞᱟᱹᱝ ᱟᱹᱪᱩᱨᱚᱜ ᱠᱟᱱᱟ ᱥᱤᱧ ᱧᱤᱫᱟᱹ, ᱡᱟᱦᱟᱸ ᱞᱟᱹᱭ ᱦᱚᱪᱚ ᱠᱮᱫ ᱛᱟᱞᱟᱝᱟᱢ ᱦᱤᱛᱟᱹᱞ ᱨᱮᱱᱟᱜ, ᱦᱮᱸ ᱥᱮ, ᱦᱤᱛᱟᱹᱞ ᱠᱷᱚᱱ ᱡᱟᱦᱟᱸ ᱧᱟᱢ ᱮᱱᱟ᱾ ᱮᱱᱛᱮ ᱡᱚᱢᱥᱤᱢ ᱵᱤᱱᱛᱤ ᱨᱮᱫᱚ ᱱᱟᱦᱟᱜ ᱱᱚᱣᱟ ᱥᱤᱢᱤᱞᱟᱨ ᱥᱮ ᱱᱚᱝᱠᱟᱱᱟᱜ ᱢᱤᱫᱴᱟᱝ ᱧᱮᱞᱚᱜ ᱠᱟᱱᱟ᱾ ᱚᱱᱟ ᱢᱤᱫᱴᱤᱡ ᱵᱟᱦᱟ ᱥᱮᱨᱮᱧ ᱨᱮ ᱡᱮ ᱛᱩᱫᱮ ᱫᱚᱭ ᱨᱟᱜᱮ ᱠᱟᱱ, ᱚᱱᱟ ᱵᱟᱲᱮ ᱢᱟᱞᱟᱲᱮ ᱨᱮ, ᱦᱮᱸᱥᱟᱜ ᱢᱟ ᱪᱚᱴ ᱨᱮᱱ, ᱚᱱᱠᱟ ᱫᱮᱥ ᱪᱚᱝ ᱟᱹᱪᱩᱨᱮᱱ, ᱫᱤᱥᱚᱢ ᱪᱚᱝ ᱵᱤᱦᱩᱨᱮᱱ, ᱚᱸᱰᱮ ᱟᱞᱟᱫᱟ ᱢᱤᱫᱴᱟᱝ ᱵᱟᱠᱠᱷᱟ ᱧᱟᱢᱚᱜ ᱠᱟᱱᱟ, ᱡᱮ ᱫᱮᱥ ᱟᱹᱪᱩᱨᱚᱜ ᱠᱷᱟᱱ, ᱫᱤᱥᱚᱢ ᱵᱤᱦᱩᱨᱚᱜ ᱠᱷᱟᱱ, ᱢᱟᱱᱮ ᱥᱤᱧ ᱧᱤᱫᱟᱹ ᱨᱮᱱᱟᱜ ᱱᱚᱜᱼᱚᱭ ᱡᱮ, ᱢᱟᱱᱮ, ᱟᱦᱱᱤᱠ ᱜᱚᱛᱤ, ᱵᱟᱨᱥᱤᱠ ᱜᱚᱛᱤ ᱞᱮᱠᱟᱛᱮ ᱡᱟᱦᱟᱸ ᱟᱹᱪᱩᱨᱚᱜ ᱠᱟᱱᱟ, ᱚᱱᱟ ᱡᱟᱠ ᱜᱮ, ᱞᱟᱦᱟ ᱤᱫᱤ ᱢᱮ ᱢᱟ᱾ ᱴᱷᱤᱠ ᱜᱮᱭᱟ, ᱡᱟᱦᱟᱸ ᱵᱟᱦᱟ ᱨᱮᱱᱟᱜ ᱠᱟᱛᱷᱟᱢ ᱨᱚᱲᱮᱫᱼᱟ ᱪᱮ? ᱱᱚᱰᱮ ᱫᱚ ᱱᱟᱜ ᱵᱟᱦᱟ ᱫᱚ ᱱᱟᱜ ᱟᱹᱣᱨᱤ ᱦᱩᱭᱩᱜᱼᱟ᱾ ᱵᱟᱝ, ᱚᱱᱟ ᱢᱟ ᱵᱟᱝ ᱦᱩᱭ ᱠᱟᱱᱟ, ᱦᱮᱸ, ᱟᱫᱚ ᱡᱟᱥᱴ ᱢᱤᱫᱴᱤᱡ ᱱᱚᱜᱼᱚᱭ ᱦᱩᱞᱟᱹᱝ ᱟᱹᱪᱩᱨᱚᱜ ᱨᱮᱱᱟᱜ ᱡᱟᱦᱟᱸ, ᱥᱤᱧ ᱧᱤᱫᱟᱹᱜ ᱠᱷᱟᱱ ᱫᱚ, ᱱᱚᱣᱟ ᱦᱚᱛᱮᱡ ᱛᱮ ᱢᱤᱫᱴᱤᱡ ᱯᱨᱟᱥᱚᱝᱜᱤᱠ ᱚᱱᱟ ᱥᱟᱶᱛᱮᱱᱟᱜ ᱠᱟᱛᱷᱟᱧ ᱟᱹᱜᱩ ᱟᱠᱟᱫᱟ ᱡᱮ, ᱟᱞᱮ ᱡᱟᱦᱟᱸ ᱡᱚᱢᱥᱤᱢ ᱵᱤᱱᱛᱤ ᱫᱷᱟᱨᱮ, ᱥᱟᱹᱨᱤ ᱫᱷᱚᱨᱚᱢ ᱫᱷᱟᱨᱮ, ᱚᱱᱟ ᱫᱚ ᱱᱚᱜᱼᱚ ᱱᱚᱸᱰᱮ ᱠᱷᱚᱱᱟᱜ ᱱᱚᱣᱟ ᱵᱟᱠᱠᱷᱟ ᱫᱚ ᱧᱟᱢᱚᱜ ᱠᱟᱱᱟ᱾ ᱟᱫᱚ ᱦᱟᱸᱜ ᱱᱚᱰᱮ ᱫᱚ ᱱᱤᱛᱚᱜ ᱫᱚ ᱥᱤᱨᱤᱡᱽ ᱜᱮ ᱱᱟᱜ, ᱱᱤᱛᱚᱜ ᱦᱟᱹᱵᱤᱡ ᱜᱮ, ᱱᱤᱛᱚᱜ ᱦᱟᱹᱵᱤᱡ ᱫᱚ ᱱᱤᱱᱟᱹᱜ ᱦᱟᱹᱵᱤᱡ ᱛᱟᱲᱟᱢ ᱟᱠᱟᱫ ᱞᱟᱝ, ᱡᱟᱦᱟᱸ ᱫᱚ ᱫᱷᱟᱹᱨᱛᱤ ᱥᱤᱨᱤᱡᱽ ᱟᱠᱟᱱᱟ, ᱤᱯᱤᱞ ᱮᱸᱜᱮᱞ ᱠᱚ ᱥᱤᱨᱤᱡᱽ ᱟᱠᱟᱱᱟ, ᱟᱨ ᱛᱚᱣᱟ ᱠᱷᱚᱱ ᱦᱚᱭ, ᱦᱟᱥᱟ, ᱫᱷᱤᱨᱤ, ᱫᱟᱜ ᱠᱚ ᱵᱮᱱᱟᱣ ᱟᱠᱟᱱᱟ, ᱦᱮᱸ ᱪᱮ? ᱱᱤᱛᱚᱜ ᱱᱚᱰᱮ ᱡᱤᱣᱤ ᱡᱤᱱᱛᱩ ᱱᱟᱜ ᱟᱹᱣᱨᱤ ᱠᱚ ᱡᱟᱱᱟᱢᱚᱜᱼᱟ, ᱪᱤᱞᱤ ᱦᱚᱸ ᱟᱹᱣᱨᱤ ᱠᱚ ᱡᱟᱱᱟᱢᱚᱜᱼᱟ᱾ ᱟᱫᱚ ᱱᱤᱛᱚᱜ ᱚᱱᱟ ᱞᱟᱝ ᱛᱟᱲᱟᱢ ᱠᱮᱜᱼᱟ ᱡᱮ ᱱᱤᱛᱚᱜᱟᱜ ᱡᱚᱠᱷᱮᱡ, 2 ᱡᱚᱠᱷᱮᱡ ᱨᱮᱞᱟᱝ ᱪᱟᱞᱟᱜ ᱠᱷᱟᱱ ᱫᱚ, 1 ᱡᱚᱠᱷᱮᱡ ᱫᱚ ᱱᱚᱰᱮ ᱜᱮ ᱢᱩᱪᱟᱹᱫ ᱮᱱᱟ, ᱫᱷᱚᱨᱢᱚ ᱚᱣᱟᱝ ᱟᱨ ᱫᱷᱟᱹᱨᱛᱤ᱾ ᱟᱪᱪᱷᱟ, ᱦᱮᱸ, ᱦᱮᱸ, ᱴᱷᱤᱠ ᱜᱮᱭᱟ᱾ ᱱᱚᱰᱮ ᱟᱨ ᱠᱟᱹᱴᱤᱡ ᱠᱩᱠᱞᱤ ᱢᱮᱱᱟᱜᱼᱟ ᱵᱚᱭᱦᱟ, ᱡᱮ ᱱᱚᱜᱼᱚᱭ ᱧᱟᱢ ᱮᱱᱟ ᱠᱚ ᱡᱚᱛᱚ ᱜᱮ, ᱟᱢ ᱡᱟᱦᱟᱸ ᱞᱮᱠᱟᱢ ᱞᱟᱹᱭ ᱦᱚᱪᱚ ᱠᱮᱫ ᱛᱟᱞᱟᱝᱟ, ᱢᱟᱨᱟᱝ ᱵᱩᱨᱩ, ᱡᱟᱦᱮᱨ ᱟᱸᱜᱮ ᱠᱷᱚᱱᱟᱜ ᱱᱩᱠᱩ ᱠᱚᱠᱚ ᱥᱤᱧ ᱵᱚᱸᱜᱟ, ᱤᱯᱤᱞ ᱮᱸᱜᱮᱞ, ᱪᱟᱸᱫᱚ, ᱫᱷᱟᱹᱨᱛᱤ, ᱦᱮᱸ ᱥᱮ ᱵᱟᱝ? ᱟᱪᱪᱷᱟ, ᱛᱟᱦᱚᱞᱮ ᱠᱷᱟᱱ ᱱᱚᱰᱮ ᱪᱮᱫ ᱞᱮᱠᱟ ᱞᱟᱝ ᱞᱟᱹᱭ ᱫᱟᱲᱮᱭᱟᱜᱼᱟ? ᱢᱟᱱᱮ, ᱱᱮᱦᱚᱨ ᱡᱚᱦᱟᱨ ᱨᱮᱢᱟ ᱦᱟᱹᱱᱤ ᱪᱟᱸᱫᱚ ᱞᱟᱹᱜᱤᱫ ᱱᱮᱦᱚᱨ ᱡᱚᱦᱟᱨ ᱢᱟᱲᱟᱝ ᱦᱤᱞᱳᱜ ᱦᱚᱨ ᱥᱮᱨᱮᱧ ᱨᱮᱱᱟᱜ ᱮᱢ ᱟᱹᱲᱛᱤ ᱟᱹᱫᱤᱧᱟ᱾ ᱛᱟᱨᱯᱚᱨ ᱞᱟᱠᱪᱟᱨ ᱥᱮᱨᱮᱧ ᱨᱮᱦᱚᱸ ᱩᱱᱟᱹᱜ ᱫᱤᱥᱟᱹ ᱫᱚ ᱵᱟᱝ ᱦᱤᱡᱩᱜ ᱠᱟᱱ ᱛᱤᱧᱟᱹ, ᱛᱚᱵᱮ ᱢᱮᱱ ᱟᱠᱟᱫᱟᱭ ᱡᱮ ᱪᱟᱸᱫᱚ ᱢᱟᱹᱱᱢᱤ ᱨᱩᱯᱮ ᱮᱢ ᱟᱠᱟᱫ ᱵᱚᱱᱟ ᱥᱮ ᱥᱤᱨᱤᱡᱽ ᱟᱠᱟᱫ ᱵᱚᱱᱟᱭ, ᱱᱚᱜᱼᱚ ᱱᱚᱣᱟ ᱡᱤᱱᱤᱥ᱾ ᱢᱟᱱᱮ ᱞᱟᱠᱪᱟᱨ ᱥᱮᱨᱮᱧ ᱡᱟᱦᱟᱸᱭ ᱢᱮᱱ ᱦᱚᱪᱚᱭᱮᱫᱼᱟ ᱡᱮ ᱚᱞ ᱡᱚᱠᱷᱟ ᱱᱮᱦᱚᱨ᱾ ᱦᱮᱸ, ᱚᱞ ᱡᱚᱠᱷᱟ ᱥᱮ ᱚᱱᱟ ᱢᱟᱲᱟᱝ ᱨᱮᱱᱟᱜ ᱠᱟᱱᱟ? ᱚᱞ ᱡᱚᱠᱷᱟ ᱱᱮᱦᱚᱨ ᱴᱷᱮᱱ ᱢᱮᱱᱟᱜᱼᱟ ᱡᱮ ᱮᱸᱜᱟᱹᱧ ᱠᱚ ᱟᱹᱯᱩᱧ ᱠᱚ ᱚᱞ ᱛᱟᱵᱚ ᱫᱮᱵᱚ ᱫᱩᱞᱟᱹᱲ ᱜᱮ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢᱮᱱᱟ, ᱢᱟᱹᱱᱢᱤ ᱞᱮᱠᱟ ᱛᱟᱦᱮᱱ ᱵᱚ ᱨᱤᱠᱟᱹᱭᱟ᱾ ᱦᱮᱸ, ᱱᱚᱜᱼᱚ ᱱᱚᱣᱟᱴᱟᱜ, ᱱᱚᱜᱼᱚ ᱱᱚᱣᱟᱴᱟᱜ, ᱦᱳᱭ᱾ ᱴᱷᱤᱠ ᱜᱮᱭᱟ? ᱦᱳᱭ, ᱚᱱᱟ ᱠᱟᱛᱷᱟᱢ ᱞᱟᱹᱭᱮᱜᱼᱟ ᱪᱮ? ᱦᱳᱭ, ᱪᱟᱸᱫᱚ, ᱱᱚᱰᱮ ᱫᱚ ᱪᱟᱸᱫᱚ ᱱᱮᱦᱚᱨ ᱡᱚᱦᱟᱨᱚᱜ ᱠᱟᱱᱟᱭ, ᱟᱨ ᱡᱟᱦᱟᱸ ᱦᱚᱨ ᱥᱮᱨᱮᱧ ᱨᱮᱢ ᱟᱹᱲᱛᱤ ᱟᱹᱫᱤᱧᱟ, ᱚᱱᱟ ᱦᱚᱸ ᱪᱟᱸᱫᱚ ᱱᱮᱦᱚᱨ ᱡᱚᱦᱟᱨᱟᱭ ᱠᱟᱱᱟ ᱵᱚᱱ᱾ ᱦᱳᱭ᱾ ᱦᱮᱸ ᱥᱮ? ᱦᱳᱭ᱾ ᱟᱫᱚ ᱱᱚᱰᱮ ᱪᱟᱸᱫᱚ ᱟᱨ ᱦᱟᱸᱰᱮ ᱢᱟᱵᱚᱱ ᱧᱮᱞᱮ ᱠᱟᱱ ᱫᱷᱚᱨᱢᱚ, ᱫᱷᱚᱨᱢᱚᱭ ᱥᱤᱨᱤᱡ ᱮᱫᱟ ᱡᱚᱛᱚ ᱠᱤᱪᱷᱩ᱾ ᱛᱟᱦᱞᱮ ᱱᱚᱜᱼᱚ ᱱᱚᱣᱟ ᱵᱟᱨᱭᱟ ᱚᱠᱟ ᱞᱮᱠᱟ ᱠᱟᱱᱟ ᱟᱨᱠᱤ? ᱦᱳᱭ ᱜᱮ, ᱱᱚᱣᱟ ᱠᱟᱛᱷᱟ ᱠᱟᱱᱟ, ᱪᱟᱸᱫᱚ ᱟᱨ ᱫᱷᱚᱨᱢᱚ ᱢᱟ, ᱪᱟᱸᱫᱚ ᱫᱷᱚᱨᱢᱚ ᱫᱚᱭ ᱚᱝ ᱦᱟᱹᱴᱤᱧ ᱟᱠᱟᱫ ᱟᱭᱳ ᱞᱮᱠᱟ, ᱵᱟᱵᱟ ᱞᱮᱠᱟ, ᱢᱟᱨᱟᱝ ᱵᱩᱨᱩ ᱡᱟᱦᱮᱨ ᱮᱸᱜᱟ ᱠᱟᱛᱮ᱾ ᱚᱸᱰᱮ ᱠᱷᱚᱱᱟᱜ ᱜᱮ ᱟᱨᱦᱚᱸ ᱠᱚ ᱚᱸᱰᱮ ᱵᱤᱞᱤ ᱵᱟᱹᱨᱰᱩ ᱠᱷᱚᱱᱟᱜ ᱠᱚ ᱡᱟᱱᱟᱢ ᱟᱠᱟᱱᱟ ᱥᱤᱧ ᱵᱚᱸᱜᱟ ᱟᱨ ᱤᱯᱤᱞ ᱮᱸᱜᱟ ᱪᱟᱸᱫᱚ ᱫᱷᱟᱹᱨᱛᱤ ᱠᱚ᱾ ᱪᱟᱸᱫᱚ ᱴᱷᱮᱱ ᱡᱟᱦᱟᱸ ᱟᱵᱚ ᱵᱚ ᱱᱮᱦᱚᱨᱮᱜᱼᱟ, ᱚᱱᱟ ᱫᱚ ᱫᱷᱚᱨᱢᱚ ᱴᱷᱮᱱ ᱪᱟᱞᱟᱜᱼᱟ᱾ ᱟᱵᱚ ᱪᱟᱸᱫᱚ ᱵᱚᱸᱜᱟ ᱴᱷᱮᱱ ᱵᱚᱱ ᱱᱮᱦᱚᱨᱮᱜᱼᱟ, ᱢᱟᱱᱮ ᱫᱷᱚᱨᱢᱚ ᱴᱷᱮᱱ ᱪᱟᱞᱟᱜᱼᱟ᱾ ᱟᱫᱚ ᱪᱟᱸᱫᱚ ᱵᱚᱸᱜᱟ ᱫᱚᱭ ᱛᱷᱩᱢᱟᱜ ᱵᱚᱱᱟ ᱟᱨ ᱢᱟᱹᱱᱢᱤ ᱨᱮᱵᱚ ᱡᱟᱱᱟᱢᱮᱱᱟ᱾ ᱟᱫᱚ ᱪᱟᱸᱫᱚ ᱵᱚᱸᱜᱟ ᱫᱚᱭ ᱛᱷᱩᱢᱟᱜ ᱵᱚᱱᱟ, ᱚᱱᱟ ᱠᱟᱛᱷᱟ ᱠᱟᱱᱟ᱾ ᱢᱮᱱᱠᱷᱟᱱ ᱟᱵᱚ ᱫᱚ ᱡᱟᱱᱟᱢ ᱫᱚ ᱱᱟᱜ ᱫᱷᱚᱨᱢᱚ ᱜᱮ ᱱᱟᱜ ᱞᱤᱞᱟᱹ ᱠᱷᱤᱞᱟᱹ ᱠᱟᱱ ᱛᱟᱭᱟ, ᱢᱮᱱᱠᱷᱟᱱ ᱪᱟᱸᱫᱚ ᱵᱚᱸᱜᱟ ᱫᱚᱭ ᱛᱷᱩᱢᱟᱫ ᱵᱚᱱᱟ᱾ ᱫᱷᱚᱨᱢᱚᱭ ᱪᱟᱸᱫᱚ ᱵᱚᱸᱜᱟᱭ ᱡᱟᱱᱟᱢ ᱟᱠᱟᱫ ᱵᱚᱱᱟ ᱢᱮᱱᱛᱮ ᱱᱚᱝᱠᱟ ᱫᱚ ᱦᱟᱸᱜ ᱜᱩᱨᱩ ᱜᱚᱢᱠᱮ ᱵᱟᱭ ᱚᱞ ᱟᱠᱟᱫ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢ᱾ ᱟᱪᱪᱷᱟ, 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 ᱦᱮᱸ, ᱦᱮᱸ, ᱴᱷᱤᱠ᱾ ᱛᱟᱦᱞᱮ ᱤᱧ ᱠᱟᱹᱴᱤᱡ ᱵᱷᱩᱞᱤᱧ ᱵᱩᱡᱽ ᱞᱮᱫᱟ᱾ ᱟᱪᱪᱷᱟ, ᱛᱚ ᱴᱷᱤᱠ ᱜᱮᱭᱟ᱾ ᱱᱚᱰᱮ ᱡᱟᱦᱟᱸ ᱢᱟᱲᱟᱝ ᱦᱤᱞᱳᱜ ᱡᱟᱦᱟᱸ ᱦᱚᱲ ᱥᱮᱨᱮᱧ ᱨᱮ, ᱦᱮᱸ᱾ ᱪᱟᱸᱫᱚ ᱵᱚᱱ ᱱᱮᱦᱚᱨ ᱡᱚᱦᱟᱨᱟᱭ ᱠᱟᱱ ᱫᱚ᱾ ᱪᱟᱸᱫᱚ ᱵᱚᱸᱜᱟ ᱱᱮᱦᱚᱨ ᱡᱚᱝ᱾ ᱱᱮᱦᱚᱨ ᱤᱭᱟᱹ ᱟᱨᱛᱤ ᱟᱹᱫᱤᱧ ᱫᱚ᱾ ᱦᱳᱭ, ᱦᱳᱭ, ᱪᱟᱸᱫᱚ ᱵᱚᱸᱜᱟ ᱱᱮᱦᱚᱨ ᱡᱚᱝ ᱥᱮᱨᱮᱧ᱾ ᱟᱫᱚ ᱪᱟᱸᱫᱚ ᱴᱷᱮᱱ ᱫᱚᱵᱚᱱ ᱱᱮᱦᱚᱨᱮᱜᱼᱟ ᱡᱮ ᱦᱟᱦᱟᱲᱟ ᱜᱮ ᱡᱮᱜᱮᱛ ᱛᱚᱞᱟ, ᱦᱟᱦᱟᱲᱟ ᱜᱮ ᱡᱤᱭᱚᱱ ᱛᱚᱞᱟ, ᱱᱟᱢ ᱫᱚ ᱪᱟᱸᱫᱚ ᱱᱚᱝᱠᱟᱢ ᱫᱟᱲᱮᱭᱟ᱾ ᱢᱟᱱᱮ ᱪᱟᱸᱫᱚ ᱫᱚ, ᱪᱟᱸᱫᱚ ᱩᱱᱤ ᱫᱚ ᱡᱮᱜᱮᱛ ᱮ ᱛᱚᱞ ᱟᱠᱟᱫᱼᱟ᱾ ᱪᱟᱸᱫᱚ ᱫᱚ ᱪᱤᱠᱟ ᱟᱠᱟᱫᱼᱟᱭ? ᱡᱮᱜᱮᱛ ᱮ ᱛᱚᱞ ᱟᱠᱟᱫᱼᱟ᱾ ᱟᱨ ᱡᱤᱣᱤ ᱦᱚᱸᱭ ᱛᱚᱞ ᱟᱠᱟᱫᱼᱟ᱾ ᱢᱮᱱᱠᱷᱟᱱ ᱱᱟᱢ ᱫᱚ ᱪᱟᱸᱫᱚ ᱱᱚᱝᱠᱟᱢ ᱫᱟᱲᱮᱭᱟ᱾ ᱪᱤᱠᱟᱹᱛᱮᱧ ᱵᱩᱨᱩᱢ ᱠᱮᱢᱟ, ᱪᱤᱠᱟᱹ ᱛᱮᱫᱚ ᱡᱤᱣᱤ ᱢᱟᱨᱥᱟᱞ, ᱱᱮᱦᱚᱨ ᱪᱟᱸᱫᱚ ᱫᱟᱲᱮ ᱤᱢᱟᱹᱧ ᱢᱮ᱾ ᱪᱟᱸᱫᱚ ᱴᱷᱮᱱ ᱵᱚ ᱱᱮᱦᱚᱨᱮᱜᱼᱟ, ᱢᱮᱱᱠᱷᱟᱱ ᱪᱟᱸᱫᱚ ᱫᱚ ᱟᱡ ᱟᱭᱳ ᱟᱡ ᱵᱟᱵᱟ ᱛᱟᱹᱠᱤᱱ ᱫᱚ ᱢᱟᱨᱟᱝ ᱵᱩᱨᱩ ᱟᱨ ᱡᱟᱦᱮᱨ ᱮᱸᱜᱟ ᱠᱟᱱ ᱜᱮᱭᱟ ᱠᱤᱱ᱾ ᱟᱨ ᱩᱱᱠᱤᱱᱟᱜ ᱚᱝ ᱫᱚ, ᱚᱱᱟ ᱚᱝ ᱫᱟᱲᱮ ᱫᱚ ᱫᱷᱚᱨᱢᱚ ᱴᱷᱮᱱ ᱠᱷᱚᱱᱟᱜ ᱜᱮ ᱦᱮᱡ ᱟᱠᱟᱱᱟ᱾ ᱢᱮᱱᱠᱷᱟᱱ ᱟᱵᱚ ᱱᱚᱰᱮ ᱪᱟᱸᱫᱚ ᱵᱚᱸᱜᱟ ᱴᱷᱮᱱ ᱵᱚᱱ ᱱᱮᱦᱚᱨ ᱡᱚᱝ ᱠᱟᱱᱟ᱾ ᱪᱟᱸᱫᱚ ᱵᱚᱸᱜᱟ ᱴᱷᱮᱱ ᱵᱚᱱ ᱱᱮᱦᱚᱨ ᱠᱮᱫ ᱠᱷᱟᱱ ᱫᱚ ᱫᱷᱚᱨᱢᱚ ᱴᱷᱮᱱ ᱥᱮᱴᱮᱨᱚᱜᱼᱟ᱾ ᱠᱟᱛᱷᱟ ᱛᱮ ᱴᱷᱤᱠ ᱜᱮᱭᱟ ᱦᱤᱛᱟᱹᱞ ᱞᱮᱠᱟ ᱛᱮᱫᱚ, ᱠᱤᱱᱛᱩ ᱥᱟᱫᱷᱟᱨᱚᱱ ᱦᱚᱲ ᱠᱚ ᱞᱟᱹᱜᱤᱫ ᱛᱮᱫᱚ ᱫᱚᱢᱮ ᱡᱩᱛ ᱫᱚ ᱵᱟᱝ ᱧᱮᱞᱚᱜ ᱠᱟᱱᱟ ᱟᱨ ᱪᱮᱫ᱾ ᱟᱫᱚ ᱩᱱᱤ ᱥᱟᱫᱷᱟᱨᱚᱱ ᱦᱚᱲ ᱡᱩᱫᱤ ᱚᱱᱟ ᱦᱤᱛᱟᱹᱞ ᱟᱨ ᱦᱚᱲ ᱥᱮᱨᱮᱧ ᱟᱨ ᱵᱟᱠᱷᱮᱬ ᱨᱮ ᱵᱟᱭ ᱛᱤᱭᱳᱜᱚᱜᱼᱟ, ᱩᱱᱤ ᱫᱚ ᱵᱟᱭ ᱵᱩᱡᱷᱟᱹᱣ ᱫᱟᱲᱮᱭᱟᱜᱼᱟ᱾ ᱩᱱᱤ ᱫᱚ ᱪᱟᱸᱫᱚ ᱫᱚ ᱚᱠᱟ ᱠᱷᱚᱱᱟᱜ ᱦᱮᱡ ᱮᱱᱟᱭ, ᱫᱷᱚᱨᱢᱚ ᱫᱚᱭ ᱚᱠᱚᱭ ᱠᱟᱱᱟ, ᱢᱟᱨᱟᱝ ᱵᱩᱨᱩ ᱚᱠᱟ ᱠᱷᱚᱱᱮ ᱦᱮᱡ ᱮᱱᱟ? ᱟᱫᱚ ᱱᱚᱰᱮ ᱡᱟᱦᱟᱸ ᱦᱤᱛᱟᱹᱞ ᱵᱚ ᱢᱮᱱᱮᱜᱼᱟ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱲᱟ ᱫᱷᱚᱨᱢᱚ, ᱞᱟᱥᱟᱬᱦᱮᱫ᱾ ᱫᱷᱚᱨᱢᱚ ᱴᱷᱮᱱ ᱢᱟᱲᱟᱝ ᱟᱵᱚ ᱵᱚᱱ ᱞᱟᱥᱟᱬᱦᱮᱫ, ᱟᱡ ᱵᱚᱱ ᱥᱟᱨᱦᱟᱣ ᱠᱮᱫᱮᱭᱟ, ᱟᱡ ᱵᱚᱱ ᱧᱩᱢ ᱟᱫᱮᱭᱟ, ᱟᱨ ᱤᱱᱟᱹ ᱛᱟᱭᱱᱚᱢ ᱟᱡ ᱨᱮᱱ ᱡᱟᱦᱟᱸ ᱟᱡᱟᱜ ᱚᱝ ᱦᱟᱹᱴᱤᱧ ᱠᱷᱚᱱᱟᱜ ᱦᱟᱹᱴᱤᱧ ᱟᱠᱟᱱ ᱡᱟᱦᱟᱸ ᱪᱟᱸᱫᱚ ᱵᱚᱸᱜᱟ ᱦᱟᱜ ᱴᱷᱮᱱ ᱫᱟᱲᱮ ᱢᱮᱱᱟᱜᱼᱟ, ᱟᱫᱚ ᱩᱱᱤ ᱪᱟᱸᱫᱚ ᱵᱚᱸᱜᱟ ᱴᱷᱮᱱ ᱵᱚᱱ ᱱᱮᱦᱚᱨᱚᱜ ᱠᱟᱱᱟ᱾ ᱟᱨᱚ ᱚᱱᱠᱟ ᱜᱮ ᱡᱚᱦᱟᱨ ᱡᱚᱦᱟᱨ ᱵᱩᱨᱩ ᱢᱟᱨᱟᱝ, ᱡᱚᱦᱟᱨ ᱡᱚᱦᱟᱨ ᱡᱮ ᱦᱤᱨᱟᱹᱧᱜᱤ᱾ ᱱᱮᱦᱚᱨ ᱢᱮ᱾ ᱱᱚᱣᱟ ᱦᱚᱸ ᱱᱮᱦᱚᱨ ᱢᱮᱱᱟᱜᱼᱟ᱾ ᱟᱢ ᱪᱟᱞᱟᱜ ᱢᱮ, ᱚᱠᱟᱨᱤᱧ ᱞᱟᱹᱭ ᱟᱢᱟ, ᱡᱚᱠᱷᱚᱱᱮ ᱚᱞᱮᱜᱼᱟ ᱥᱤᱫᱩ ᱠᱟᱹᱱᱦᱩ ᱥᱟᱱᱛᱟᱲ ᱦᱩᱞ, ᱜᱩᱨᱩ ᱜᱚᱢᱠᱮ ᱚᱞ ᱟᱠᱟᱫ᱾ ᱥᱤᱫᱩ ᱠᱟᱹᱱᱦᱩ ᱥᱟᱱᱛᱟᱲ ᱦᱩᱞ ᱨᱮ ᱡᱚᱠᱷᱚᱱ ᱱᱮᱦᱚᱨ ᱦᱩᱭᱩᱜ ᱠᱟᱱᱟ ᱯᱷᱟᱥᱴ ᱨᱮ, ᱢᱟᱱᱮ ᱢᱟᱲᱟᱝ ᱨᱮ, ᱚᱸᱰᱮ ᱥᱤᱫᱩ ᱠᱟᱹᱱᱦᱩ ᱥᱟᱱᱛᱟᱲ ᱦᱩᱞ ᱨᱮ ᱱᱚᱝᱠᱟ ᱱᱮᱦᱚᱨ ᱢᱮᱱᱟᱜᱼᱟ, ᱡᱚᱦᱟᱨ ᱡᱚᱦᱟᱨ ᱵᱩᱨᱩ ᱵᱟᱨᱟᱝ, ᱡᱚᱦᱟᱨ ᱡᱚᱦᱟᱨ ᱡᱮ ᱦᱤᱨᱟᱹᱧᱜᱤ, ᱱᱮᱦᱚᱨ ᱛᱤᱧ ᱟᱛᱟᱝ ᱫᱟᱨᱟᱢ ᱢᱮ᱾ ᱚᱸᱰᱮ ᱱᱟᱜ ᱚᱱᱟ ᱱᱮᱦᱚᱨ ᱢᱮᱱᱟᱜ ᱟᱱᱟᱝ ᱥᱤᱫᱩ ᱠᱟᱹᱱᱦᱩ ᱥᱟᱱᱛᱟᱲ ᱦᱩᱞ ᱨᱮ᱾ ᱟᱫᱚ ᱚᱱᱠᱟ ᱜᱮ ᱟᱨᱦᱚᱸ ᱫᱟᱲᱮ ᱜᱮ ᱫᱷᱚᱱ ᱨᱮᱱᱟᱜ ᱱᱮᱦᱚᱨ ᱢᱟᱲᱟᱝ ᱨᱮ, ᱵᱤᱫᱩ ᱪᱟᱸᱫᱟᱱ ᱯᱚᱛᱚᱵ ᱨᱮᱱᱟᱜ ᱱᱮᱦᱚᱨ ᱞᱟᱦᱟ ᱢᱟᱲᱟᱝ ᱨᱮ ᱚᱱᱟ ᱚᱱᱠᱟ ᱜᱮ ᱱᱮᱦᱚᱨ ᱢᱮᱱᱟᱜ ᱟᱱᱟᱝ, ᱴᱷᱤᱠ ᱜᱮᱭᱟ? ᱟᱫᱚ ᱚᱱᱟ ᱢᱮᱱᱛᱮ ᱱᱚᱰᱮ ᱦᱚᱲ ᱥᱮᱨᱮᱧ ᱨᱮᱫᱚ ᱱᱟᱦᱟᱜ ᱪᱟᱸᱫᱚ ᱵᱚᱸᱜᱟ ᱴᱷᱮᱱ ᱵᱚᱱ ᱱᱮᱦᱚᱨᱚᱜ ᱠᱟᱱᱟ᱾ ᱟᱫᱚ ᱪᱟᱸᱫᱚ ᱵᱚᱸᱜᱟ ᱴᱷᱮᱱ ᱦᱚᱸᱵᱚᱱ ᱱᱮᱦᱚᱨᱚᱜ ᱠᱟᱱᱟ, ᱩᱱᱤ ᱫᱚ ᱛᱷᱩᱢ ᱟᱵᱚᱱᱟᱭ᱾ ᱟᱫᱚ ᱚᱱᱟ ᱜᱮ ᱱᱟᱦᱟᱜ, ᱟᱨ ᱦᱤᱛᱟᱹᱞ ᱫᱚ ᱱᱟᱦᱟᱜ ᱪᱟᱸᱫᱚ ᱵᱚᱸᱜᱟ ᱴᱷᱮᱱ ᱫᱚ ᱵᱟᱝᱟ, ᱱᱚᱣᱟ ᱫᱚ ᱫᱷᱚᱨᱢᱚ ᱴᱷᱮᱱ ᱵᱚᱱ ᱱᱮᱦᱚᱨᱚᱜ ᱠᱟᱱᱟ᱾ ᱚᱱᱟ ᱵᱩᱡᱷᱟᱹᱣ ᱢᱟ, ᱦᱤᱛᱟᱹᱞ ᱫᱚ ᱫᱷᱚᱨᱢᱚ ᱴᱷᱮᱱ ᱜᱮ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱲᱟ ᱫᱷᱚᱨᱢᱚ ᱞᱟᱥᱟᱬᱦᱮᱫ᱾ ᱦᱤᱛᱟᱹᱞ ᱫᱚ ᱫᱷᱚᱨᱢᱚ ᱴᱷᱮᱱ ᱵᱚᱱ ᱱᱮᱦᱚᱨᱚᱜ ᱠᱟᱱᱟ᱾ ᱱᱚᱰᱮ ᱦᱚᱲ ᱥᱮᱨᱮᱧ ᱫᱚ ᱪᱟᱸᱫᱚ ᱵᱚᱸᱜᱟ ᱴᱷᱮᱱ ᱵᱚᱱ ᱱᱮᱦᱚᱨᱚᱜ ᱠᱟᱱᱟ᱾ ᱟᱨᱚ ᱱᱚᱝᱠᱟ ᱦᱚᱸᱵᱚᱱ ᱱᱮᱦᱚᱨᱟ, ᱡᱚᱦᱟᱨ ᱡᱚᱦᱟᱨ ᱥᱮᱨᱢᱟ ᱵᱚᱸᱜᱟ, ᱡᱚᱦᱟᱨ ᱡᱚᱦᱟᱨ ᱡᱟᱦᱮᱨ ᱵᱚᱸᱜᱟ, ᱱᱮᱦᱚᱨ ᱛᱤᱧ ᱫᱚ ᱟᱛᱟᱝ ᱫᱟᱨᱟᱢ ᱯᱮ᱾ ᱵᱤᱱ ᱫᱟᱲᱮ ᱯᱮ ᱪᱟᱞᱟᱹᱧᱟ, ᱜᱮᱭᱟᱱ ᱪᱮᱛᱱᱟ ᱛᱤᱧ ᱮᱵᱷᱮᱱ ᱠᱚᱜ ᱢᱟ, ᱡᱤᱣᱤ ᱤᱧᱟᱜ ᱞᱟᱥᱟᱬᱦᱮᱫ ᱠᱚᱜ ᱢᱟ᱾ ᱚᱱᱠᱟ ᱦᱚᱸᱵᱚᱱ ᱱᱮᱦᱚᱨᱟ᱾ ᱟᱪᱪᱷᱟ᱾ ᱦᱮᱸ ᱥᱮ? ᱟᱫᱚ ᱚᱱᱟ ᱫᱚ ᱡᱟᱦᱟᱸᱭ ᱫᱷᱚᱨᱚᱢ ᱢᱟᱱᱟᱣ ᱥᱟᱶᱛᱮ ᱵᱟᱭ ᱪᱷᱩᱴᱟᱹᱣ ᱟᱠᱟᱱᱟ, ᱡᱟᱦᱟᱸᱭ ᱫᱚ ᱱᱟᱦᱟᱜ ᱚᱱᱟ ᱤᱭᱩᱴᱤᱭᱩᱵ ᱨᱮ, ᱵᱟᱝᱠᱷᱟᱱ ᱥᱳᱥᱟᱞ ᱢᱤᱰᱤᱭᱟ ᱨᱮ, ᱵᱟᱝᱠᱷᱟᱱ ᱫᱚ ᱯᱷᱮᱥᱵᱩᱠ ᱨᱮ ᱠᱷᱟᱹᱞᱤ ᱚᱱᱟ ᱠᱚᱢᱮᱱᱴ ᱛᱮ, ᱮᱜᱮᱨ ᱛᱮ, ᱛᱟᱯᱟᱢ ᱚᱱᱠᱟᱱᱟᱜ ᱠᱟᱛᱷᱟ ᱠᱚ ᱟᱹᱜᱩ ᱛᱮ, ᱩᱱᱤ ᱴᱷᱮᱱ ᱫᱚ ᱚᱱᱟ ᱫᱷᱚᱨᱚᱢ ᱡᱤᱱᱤᱥ ᱫᱚ ᱟᱹᱣᱨᱤ ᱵᱩᱡᱷᱟᱹᱜ ᱟᱱᱟᱝ ᱡᱮ ᱫᱷᱚᱨᱚᱢ ᱫᱚ ᱪᱮᱫ ᱞᱮᱠᱟᱱ ᱡᱤᱱᱤᱥ ᱠᱟᱱᱟ᱾ ᱫᱷᱚᱨᱚᱢ ᱫᱚ ᱠᱳᱱᱳ ᱧᱮᱞ ᱧᱟᱢᱚᱜ ᱡᱤᱱᱤᱥ ᱠᱟᱱᱟ, ᱧᱮᱞᱚᱜᱚᱜᱼᱟ? ᱵᱟᱝ, ᱵᱟᱝ, ᱚᱱᱠᱟᱱ ᱡᱤᱱᱤᱥ ᱫᱚ ᱵᱟᱝ ᱠᱟᱱᱟ᱾ ᱟᱫᱚ ᱱᱚᱰᱮ ᱜᱮ ᱡᱮᱦᱮᱛᱩ ᱢᱤᱫᱴᱤᱡ ᱫᱷᱚᱨᱢᱚ ᱵᱳᱭ ᱠᱟᱱᱟ, ᱫᱷᱚᱨᱚᱢ ᱯᱩᱛᱷᱤ ᱠᱟᱱᱟ ᱦᱤᱛᱟᱹᱞ ᱱᱟᱦᱟᱜ ᱞᱟᱹᱭ ᱫᱟᱯᱮ᱾ ᱛᱟᱦᱞᱮ ᱚᱸᱰᱮ ᱩᱱᱤ ᱱᱚᱜᱼᱚ ᱱᱚᱣᱟ ᱡᱤᱱᱤᱥ ᱵᱟᱝ ᱤᱭᱟᱹᱜ ᱠᱟᱱᱟ ᱡᱮ ᱚᱸᱰᱮ ᱛᱚ ᱫᱷᱚᱨᱢᱚ ᱜᱮ ᱟᱹᱭᱩᱨ ᱥᱩᱛᱩᱜ ᱟᱠᱟᱫ ᱠᱚᱣᱟ ᱡᱚᱛᱚ ᱠᱤᱪᱷᱩ ᱟᱨ ᱪᱮᱫ, ᱦᱮᱸ ᱥᱮ? ᱦᱳᱭ, ᱮᱠᱫᱚᱢ ᱫᱷᱚᱨᱢᱚ ᱜᱮ᱾ ᱛᱟᱦᱞᱮ ᱚᱸᱰᱮ ᱫᱚ ᱫᱷᱚᱨᱢᱚᱣᱟᱜ ᱜᱮ ᱡᱚᱛᱚ ᱴᱷᱮᱱ ᱢᱟᱱᱮ ᱱᱮᱦᱚᱨ ᱡᱚᱦᱟᱨ ᱥᱮ ᱩᱱᱤᱭᱟᱜ ᱧᱟᱢ ᱞᱟᱹᱠᱛᱤ ᱠᱟᱱᱟ᱾ ᱟᱫᱚ ᱦᱟᱸᱰᱮ ᱪᱟᱸᱫᱚ ᱵᱚᱸᱜᱟ ᱧᱮᱞᱚᱜ ᱠᱟᱱ ᱛᱟᱦᱮᱸᱫ, ᱚᱱᱟ ᱛᱮᱜᱮ ᱠᱟᱹᱴᱤᱡ ᱠᱩᱠᱞᱤ ᱨᱟᱠᱟᱵ ᱟᱹᱫᱤᱧᱟ᱾ ᱮᱠᱫᱚᱢ, ᱮᱠᱫᱚᱢ ᱟᱢ ᱠᱟᱛᱷᱟ ᱡᱟᱦᱟᱸᱢ ᱥᱟᱵ ᱨᱟᱠᱟᱵ ᱠᱟᱫᱟ, ᱢᱟᱲᱟᱝ ᱫᱚ ᱢᱮᱱᱠᱷᱟᱱ ᱫᱚ ᱫᱷᱚᱨᱢᱚ ᱜᱮᱵᱚᱱ ᱱᱮᱦᱚᱨᱟᱭ ᱠᱟᱱᱟ, ᱤᱱᱟᱹ ᱛᱟᱭᱱᱚᱢ ᱟᱵᱚ ᱥᱤᱧ ᱵᱚᱸᱜᱟ ᱦᱚᱸᱵᱚᱱ ᱱᱮᱦᱚᱨᱟᱭ ᱠᱟᱱᱟ, ᱤᱱᱟᱹ ᱛᱟᱭᱱᱚᱢ ᱪᱟᱸᱫᱚ ᱦᱚᱸᱵᱚᱱ ᱱᱮᱦᱚᱨᱟᱭ ᱠᱟᱱᱟ, ᱦᱮᱸ ᱥᱮ? ᱛᱚᱵᱮ ᱮᱛᱚᱦᱚᱵ ᱫᱚ ᱱᱟᱜ ᱫᱷᱚᱨᱢᱚ ᱜᱮᱵᱚᱱ ᱱᱮᱦᱚᱨᱟᱭ ᱠᱟᱱᱟ, ᱴᱷᱤᱠ ᱜᱮᱭᱟ? ᱟᱫᱚ ᱱᱚᱜᱼᱚ ᱱᱟ ᱠᱟᱛᱷᱟ ᱱᱟᱜ ᱱᱚᱣᱟ ᱠᱞᱤᱭᱟᱨ ᱠᱚᱜ ᱢᱮ ᱟᱨ ᱦᱚᱲ ᱦᱚᱸᱠᱚ ᱵᱩᱡᱷᱟᱹᱣ ᱠᱟᱜ ᱢᱟ ᱡᱮ ᱵᱟᱝᱢᱟ ᱪᱟᱸᱫᱚ ᱫᱚ ᱱᱟᱜ ᱢᱟᱲᱟᱝ ᱫᱚ ᱵᱟᱠᱚ ᱱᱮᱦᱚᱨᱟᱭᱟ᱾ ᱡᱟᱦᱟᱸ ᱦᱤᱛᱟᱹᱞ ᱞᱮᱠᱟ ᱛᱮᱫᱚ ᱢᱟᱲᱟᱝ ᱫᱚ ᱢᱟᱱᱮ ᱫᱷᱚᱨᱢᱚ ᱜᱮᱵᱚᱱ ᱱᱮᱦᱚᱨᱟᱭ ᱠᱟᱱᱟ᱾ ᱚᱱᱟ ᱜᱮ ᱱᱟᱜ ᱢᱮᱱᱮᱜᱼᱟ, ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱲᱦᱮᱫ ᱜᱮ, ᱫᱷᱚᱨᱢᱚ ᱜᱮ ᱢᱟᱲᱟᱝ᱾ ᱟᱪᱪᱷᱟ᱾ ᱤᱱᱟᱹ ᱛᱟᱭᱱᱚᱢ ᱟᱵᱚ ᱥᱤᱧ ᱵᱚᱸᱜᱟ, ᱤᱯᱤᱞ, ᱮᱸᱜᱮᱞ, ᱪᱟᱸᱫᱚ, ᱫᱷᱟᱹᱨᱛᱤ ᱠᱚ, ᱱᱩᱠᱩ ᱦᱚᱸᱠᱚ ᱵᱚᱸᱜᱟ ᱠᱟᱱᱟ᱾ ᱱᱩᱠᱩ ᱦᱚᱸ ᱢᱤᱫ ᱞᱮᱠᱟᱱ ᱵᱚᱸᱜᱟ᱾ ᱛᱚ ᱱᱤᱛᱚᱜ ᱱᱚᱣᱟ ᱫᱷᱟᱹᱨᱛᱤ ᱨᱮ ᱢᱮᱱᱟᱜ ᱵᱚᱱᱟ, ᱢᱮᱱᱠᱷᱟᱱ ᱫᱷᱟᱹᱨᱛᱤ ᱟᱭᱳ ᱱᱩᱭ ᱦᱚᱸᱛᱚᱭ ᱵᱚᱸᱜᱟ ᱠᱟᱱᱟ ᱪᱮ ᱵᱟᱝᱟ? ᱥᱤᱧ ᱵᱚᱸᱜᱟ, ᱛᱮᱦᱮᱧ ᱥᱤᱧ ᱵᱚᱸᱜᱟ ᱟᱵᱚᱭ ᱢᱟᱨᱥᱟᱞ ᱟᱠᱟᱫ ᱵᱚᱱᱟ, ᱮᱱᱠᱷᱟᱱ ᱩᱱᱤ ᱢᱟᱨᱥᱟᱞ ᱟᱠᱟᱫ ᱵᱚᱱ ᱠᱷᱟᱱᱮ ᱩᱱᱤ ᱦᱚᱸ ᱵᱚᱸᱜᱟ ᱠᱟᱱᱟᱭ ᱪᱮ ᱵᱟᱝ? ᱠᱟᱱᱟᱭ, ᱠᱟᱱᱟᱭ, ᱡᱚᱛᱚ ᱜᱮ᱾ ᱤᱯᱤᱞ, ᱮᱸᱜᱮᱞ ᱩᱱᱠᱩ ᱦᱚᱸᱠᱚ ᱵᱚᱸᱜᱟ ᱠᱟᱱᱟ᱾ ᱡᱟᱦᱟᱸ ᱞᱮᱠᱟᱛᱮ ᱱᱚᱰᱮ ᱢᱤᱫᱴᱟᱝ ᱠᱟᱛᱷᱟ ᱤᱧ ᱱᱚᱣᱟ ᱵᱷᱤᱛᱤᱨ ᱨᱮ ᱢᱮᱱᱟᱜᱼᱟ, ᱡᱚᱠᱷᱚᱱ ᱯᱤᱞᱪᱩ ᱛᱟᱹᱠᱤᱱ ᱚᱱᱟ ᱡᱟᱦᱮᱨ ᱨᱮ ᱡᱚᱠᱷᱚᱱ ᱥᱟᱨ ᱵᱤᱫ ᱜᱮ ᱛᱟᱦᱮᱸ ᱠᱟᱱᱟ ᱟᱨ ᱚᱸᱰᱮ ᱱᱟᱜ ᱠᱤᱱ ᱡᱚᱦᱟᱨᱮᱫ ᱛᱟᱦᱮᱱᱟ ᱥᱮᱛᱟᱜ ᱨᱮ, ᱩᱱ ᱦᱚᱯᱚᱱ ᱠᱚᱠᱚ ᱠᱩᱞᱤ ᱠᱟᱱ ᱛᱟᱦᱮᱱᱟ, ᱮᱭᱟᱭ ᱠᱚᱲᱟ ᱮᱭᱟᱭ ᱠᱩᱲᱤ ᱠᱚ ᱠᱩᱞᱤ ᱠᱟᱱᱟ᱾ ᱚᱸᱰᱮ ᱮᱭᱟᱭ ᱠᱚᱲᱟ ᱮᱭᱟᱭ ᱠᱩᱲᱤ ᱡᱚᱠᱷᱚᱱ ᱠᱚ ᱠᱩᱞᱤᱭᱮᱫ ᱠᱤᱱᱟ ᱟᱭᱳ ᱵᱟᱵᱟ ᱠᱤᱱ, ᱦᱮᱸᱥᱮ? ᱦᱮᱸ, ᱟᱫᱚ ᱩᱱ ᱡᱚᱦᱚᱜ ᱚᱸᱰᱮ ᱠᱩᱞᱤ ᱠᱟᱱᱟ ᱠᱚ, ᱢᱮᱱ ᱫᱟᱠᱚ, "ᱫᱷᱚᱨᱢᱚ ᱫᱚᱭ ᱚᱠᱚᱭ ᱠᱟᱱ, ᱩᱱᱤ ᱚᱠᱟᱨᱮ ᱛᱟᱦᱮᱱᱟ? ᱫᱷᱚᱨᱢᱚ ᱫᱚᱭ ᱚᱠᱚᱭ ᱠᱟᱱ, ᱩᱱᱤ ᱚᱠᱟᱨᱮ ᱛᱟᱦᱮᱱ? ᱦᱚᱲ ᱛᱮᱫ ᱫᱚᱭ ᱪᱮᱫ ᱞᱮᱠᱟᱱ, ᱟᱹᱵᱤᱱ ᱪᱮᱫᱟᱜ ᱵᱤᱱ ᱜᱚᱰᱟᱭ?" ᱦᱮᱸ ᱥᱮ? ᱫᱷᱚᱨᱢᱚ ᱫᱚᱭ ᱚᱠᱚᱭ ᱠᱟᱱ, ᱩᱱᱤ ᱚᱠᱟᱨᱮ ᱢᱮᱱᱟᱭ? ᱦᱚᱲ ᱪᱮᱫ ᱞᱮᱠᱟ ᱟᱹᱵᱤᱱ ᱪᱮᱫᱟᱜ ᱵᱤᱱ ᱜᱚᱰᱟᱭᱟ? ᱚᱱᱠᱟ ᱠᱚ ᱠᱩᱞᱤ ᱠᱟᱱᱟ ᱩᱱᱠᱩ ᱦᱚᱯᱚᱱ ᱠᱚ᱾ ᱟᱫᱚ ᱩᱱ ᱡᱚᱦᱚᱜ ᱠᱤᱱ ᱥᱮᱨᱢᱟ ᱥᱮᱫ ᱩᱫᱩᱜ ᱠᱟᱛᱮ ᱠᱤᱱ ᱞᱟᱹᱭᱮᱫ ᱠᱚ ᱛᱟᱦᱮᱱᱟ ᱡᱮ ᱫᱷᱚᱨᱢᱚ ᱫᱚ ᱥᱮᱨᱢᱟ ᱨᱮ ᱢᱮᱱᱟᱭ, ᱟᱡ ᱫᱚ ᱵᱟᱭ ᱧᱮᱞᱚᱜ᱾ ᱥᱤᱧ ᱵᱚᱸᱜᱟ ᱛᱟᱭ ᱟᱡᱟᱜ ᱢᱟᱨᱥᱟᱞ, ᱦᱟᱹᱱᱤ ᱧᱮᱞᱮ ᱯᱮ᱾ ᱚᱱᱟᱢ ᱵᱩᱡᱷᱟᱹᱣ ᱧᱟᱢ ᱠᱮᱫ ᱱᱚᱣᱟ ᱠᱟᱛᱷᱟ? ᱵᱩᱡᱽ ᱫᱩᱧ ᱵᱩᱡᱽ ᱠᱮᱫᱟ, ᱯᱟᱲᱦᱟᱣ ᱦᱚᱧ ᱯᱟᱲᱦᱟᱣ ᱠᱟᱫᱟ ᱱᱚᱣᱟ ᱡᱤᱱᱤᱥ ᱠᱚᱫᱚ᱾ ᱦᱮᱸ, ᱟᱫᱚ ᱠᱟᱛᱷᱟ ᱦᱩᱭᱩᱜ ᱠᱟᱱᱟ ᱱᱚᱰᱮ, ᱡᱟᱦᱟᱸ ᱫᱚ ᱪᱮᱫ ᱠᱚ ᱞᱟᱹᱭᱟ, ᱤᱛᱤᱦᱟᱥ ᱥᱮ ᱵᱤᱵᱚᱨᱛᱚᱱᱵᱟᱫ, ᱱᱚᱣᱟ ᱞᱮᱠᱟᱛᱮ ᱱᱚᱰᱮ ᱵᱟᱭ ᱥᱟᱯᱳᱨᱴ ᱞᱟᱹᱜᱤᱫᱚᱜ ᱠᱟᱱᱟ᱾ ᱪᱮᱫ ᱞᱮᱠᱟᱧ ᱞᱟᱹᱭᱟᱢ ᱠᱟᱱᱟ, ᱢᱟᱱᱮ ᱚᱱᱟ ᱚᱠᱛᱚ ᱨᱮᱫᱚ ᱱᱚᱜᱼᱚ ᱱᱚᱣᱟ ᱫᱷᱚᱨᱚᱢ ᱵᱤᱥᱚᱭᱚᱠ, ᱢᱟᱱᱮ ᱫᱷᱚᱨᱚᱢ ᱫᱚ ᱱᱚᱝᱠᱟ ᱢᱤᱫᱴᱤᱡ ᱡᱚᱴᱤᱞ ᱵᱤᱥᱚᱭ ᱠᱟᱱᱟ᱾ ᱚᱱᱟ ᱚᱠᱛᱚ ᱨᱮᱫᱚ ᱩᱱᱟᱹᱜ ᱴᱟ ᱟᱵᱚᱣᱟᱜ ᱵᱚᱦᱚᱜ ᱨᱮ ᱱᱤᱛᱚᱜ ᱡᱟᱦᱟᱸ ᱞᱮᱠᱟ ᱟᱵᱚ ᱜᱮᱭᱟᱱ, ᱢᱟᱱᱮ ᱪᱮᱫ ᱵᱚᱱ ᱞᱟᱹᱭᱟ, ᱟᱵᱚᱣᱟᱜ ᱦᱟᱛᱟᱝ ᱛᱮ, ᱜᱮᱭᱟᱱ ᱛᱮᱵᱚᱱ, ᱵᱩᱫᱽᱫᱷᱤ ᱛᱮᱵᱚᱱ ᱠᱮᱴᱮᱡ ᱟᱠᱟᱱᱟ᱾ ᱩᱱ ᱫᱚ ᱯᱳᱭᱞᱳ ᱢᱟᱹᱱᱢᱤ ᱠᱟᱱᱟ ᱠᱚ ᱛᱚ᱾ ᱩᱱᱟᱹᱜ ᱫᱚ ᱱᱚᱣᱟ ᱡᱚᱴᱤᱞ ᱡᱤᱱᱤᱥ ᱚᱱᱠᱟ ᱵᱷᱟᱵ ᱛᱮᱠᱚ ᱦᱟᱛᱟᱣ ᱫᱟᱲᱮ ᱠᱟᱫᱟ, ᱵᱩᱡᱽ ᱨᱟᱠᱟᱵ ᱫᱟᱲᱮ ᱠᱟᱫᱟ ᱠᱚ, ᱱᱚᱜᱼᱚ ᱱᱚᱣᱟ ᱱᱟᱦᱟᱜ ᱠᱷᱟᱯ ᱵᱟᱝ ᱠᱷᱟᱣᱟᱜᱼᱟ᱾ ᱟᱫᱚ ᱡᱟᱠ ᱜᱮ ᱦᱤᱛᱟᱹᱞ ᱞᱮᱠᱟ ᱛᱮᱫᱚ ᱚᱞ ᱟᱠᱟᱱᱟ ᱱᱟᱯᱟᱭ ᱜᱮ, ᱠᱤᱱᱛᱩ ᱚᱱᱮ ᱚᱸᱰᱮ ᱱᱟᱦᱟᱜ ᱵᱟᱝ ᱥᱟᱯᱳᱨᱴᱚᱜᱼᱟ ᱡᱩᱫᱤ ᱟᱢ ᱚᱱᱟ ᱤᱛᱤᱦᱟᱥᱮᱢ ᱧᱮᱞᱟ, ᱫᱷᱚᱨᱢᱤᱭᱚ ᱤᱛᱤᱦᱟᱥ ᱥᱟᱶᱛᱮ ᱚᱱᱟ ᱡᱟᱦᱟᱸ ᱫᱚ ᱟᱵᱚᱣᱟᱜ ᱵᱤᱠᱟᱥ ᱠᱚ ᱞᱟᱹᱭ ᱫᱚ, ᱤᱵᱷᱟᱞᱩᱭᱮᱥᱚᱱ, ᱵᱤᱠᱟᱥ ᱜᱮ ᱟᱨᱠᱤ, ᱢᱟᱱᱮ ᱡᱟᱦᱟᱸ ᱫᱚ ᱯᱚᱨᱤᱵᱚᱨᱛᱚᱱ ᱯᱚᱨᱤᱵᱚᱨᱛᱚᱱ ᱵᱷᱟᱵᱛᱮ ᱱᱚᱜᱼᱚᱭ ᱢᱟᱹᱱᱢᱤ ᱦᱚᱸᱠᱚ ᱯᱚᱨᱤᱵᱚᱨᱛᱚᱱ ᱟᱠᱟᱱᱟ ᱵᱤᱜᱽᱜᱟᱱ ᱠᱚᱣᱟᱜ ᱠᱟᱛᱷᱟ ᱞᱮᱠᱟᱛᱮ᱾ ᱦᱟᱹᱲᱩ ᱠᱚ ᱛᱟᱦᱮᱸ ᱠᱟᱱᱟ, ᱡᱟᱭᱦᱳᱠ ᱛᱟᱦᱮᱸ ᱠᱟᱱ ᱵᱟᱠᱚ ᱛᱟᱦᱮᱸ ᱠᱟᱱ, ᱠᱤᱱᱛᱩ ᱢᱤᱫ ᱥᱚᱢᱚᱭ ᱫᱚ ᱚᱱᱟ ᱫᱟᱜ ᱨᱮᱱ ᱡᱤᱭᱟᱹᱞᱤ, ᱛᱟᱨᱯᱚᱨ ᱜᱷᱩᱴᱩ ᱨᱮᱱ ᱡᱤᱭᱟᱹᱞᱤ, ᱚᱱᱠᱟ ᱠᱟᱛᱮ ᱱᱚᱜᱼᱚᱭ ᱡᱮᱵᱚᱱ ᱢᱟᱱᱮ ᱵᱚᱫᱚᱞ ᱦᱤᱡᱩᱜ ᱠᱟᱱᱟ ᱵᱚᱱ, ᱟᱹᱨᱩ ᱯᱷᱮᱨᱟᱣ ᱦᱤᱡᱩᱜ ᱠᱟᱱ ᱫᱚᱵᱚᱱ᱾ ᱟᱫᱚ ᱱᱚᱜᱼᱚ ᱱᱚᱣᱟ ᱠᱚ ᱠᱟᱛᱷᱟ ᱞᱮᱠᱟᱛᱮ ᱵᱟᱝ ᱱᱟᱦᱟᱜ ᱥᱟᱯᱳᱨᱴᱚᱜ ᱞᱮᱠᱟ ᱧᱮᱞᱚᱜ ᱠᱟᱱᱟ ᱥᱮ ᱵᱟᱝ ᱱᱟᱦᱟᱜ ᱠᱚ ᱥᱟᱯᱳᱨᱴᱟ᱾ ᱩᱱ ᱚᱠᱛᱚ ᱨᱮᱫᱚ ᱩᱱᱟᱹᱜ ᱡᱚᱴᱤᱞ ᱵᱤᱥᱚᱭ ᱱᱟᱦᱟᱜ ᱵᱟᱠᱚ ᱦᱟᱛᱟᱣ ᱫᱟᱲᱮᱭᱟᱜᱼᱟ᱾ ᱡᱟᱠ ᱜᱮ ᱠᱩᱠᱞᱤ ᱫᱚ ᱫᱚᱦᱚ ᱠᱟᱫᱟ ᱠᱚ, ᱵᱷᱟᱹᱜᱤ ᱠᱟᱛᱷᱟ ᱠᱟᱱᱟ᱾ ᱡᱟᱦᱟᱱᱟᱜ ᱩᱱᱠᱩ ᱠᱚ ᱢᱮᱱ ᱦᱚᱪᱚᱭᱮᱫᱟ, ᱱᱟᱯᱟᱭ ᱠᱟᱛᱷᱟ ᱠᱟᱱᱟ ᱱᱚᱰᱮ᱾ ᱡᱟᱦᱟᱸ ᱞᱮᱠᱟᱛᱮ, ᱟᱫᱚ ᱚᱱᱟ ᱠᱟᱹᱴᱤᱡ ᱞᱟᱹᱭ ᱵᱟᱲᱟᱣ ᱠᱟᱜ ᱞᱮᱜᱤᱧ᱾ ᱡᱟᱦᱟᱸ ᱞᱮᱠᱟᱛᱮ ᱤᱧ ᱱᱚᱰᱮ ᱦᱟᱹᱵᱤᱡ ᱤᱧ ᱤᱫᱤ ᱟᱠᱟᱫᱼᱟ ᱡᱮ ᱦᱚᱭ ᱦᱟᱥᱟ ᱫᱷᱤᱨᱤ ᱫᱟᱜ ᱠᱚ ᱵᱮᱱᱟᱣ ᱮᱱᱟ, ᱦᱮᱸ ᱥᱮ? ᱤᱱᱟᱹ ᱛᱟᱭᱱᱚᱢ ᱨᱮᱱᱟᱜ ᱡᱚᱠᱷᱮᱡ ᱫᱚ ᱦᱩᱭᱩᱜ ᱠᱟᱱᱟ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ᱾ ᱟᱪᱪᱷᱟ, ᱡᱤᱣᱤ, ᱡᱤᱱᱛᱩ ᱟᱨ ᱢᱟᱹᱱᱢᱤ ᱡᱟᱱᱟᱢᱮᱱᱟ ᱠᱚ ᱤᱱᱟᱹ ᱡᱚᱠᱷᱮᱡ ᱨᱮᱭᱟᱜ ᱜᱟᱯᱟᱞᱢᱟᱨᱟᱣ, ᱦᱮᱸ ᱥᱮ? ᱟᱫᱚ ᱤᱱᱟᱹ ᱡᱚᱠᱷᱮᱡ ᱨᱮᱭᱟᱜ ᱫᱚ ᱱᱚᱣᱟ ᱢᱮᱱᱟᱜᱼᱟ ᱡᱮ ᱟᱢᱮᱢ ᱥᱟᱱᱟᱝᱟᱱ ᱞᱮᱠᱟᱜᱮ ᱚᱣᱟᱝ ᱥᱤᱨᱡᱚᱱ᱾ ᱢᱟᱱᱮ ᱟᱢᱮᱢ ᱥᱟᱱᱟᱝᱟᱱ ᱞᱮᱠᱟᱜᱮ ᱚᱣᱟᱝ ᱥᱤᱨᱡᱚᱱ᱾ ᱢᱟᱱᱮ ᱫᱷᱚᱨᱢᱚ ᱟᱭᱟᱜ ᱠᱟᱛᱷᱟ ᱨᱚᱲᱚᱜ ᱠᱟᱱᱟ᱾ ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱢ ᱠᱮᱫ᱾ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱟᱨ ᱢᱤᱫ ᱫᱷᱟᱣ ᱫᱚᱦᱲᱟᱭ ᱛᱟᱞᱟᱝ ᱢᱮ ᱱᱚᱰᱮ᱾ ᱟᱢᱮᱢ ᱥᱟᱱᱟᱝᱟᱱ ᱞᱮᱠᱟᱜᱮ ᱚᱣᱟᱝ ᱥᱤᱨᱤᱡ ᱮᱱ᱾ ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ᱾ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ᱾ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱚᱸᱰᱮ, ᱟᱪᱪᱷᱟ, ᱵᱟᱠᱠᱷᱟ ᱞᱮᱢ, ᱛᱟᱨᱯᱚᱨᱮ ᱠᱩᱠᱞᱤᱧ ᱫᱚᱦᱚᱭᱮᱫᱟ᱾ ᱦᱩᱭᱩᱜ ᱠᱟᱱᱟ, ᱱᱚᱜᱼᱚ ᱱᱚᱣᱟ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱠᱮᱜᱼᱟᱭ, ᱟᱨ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱚᱱᱟ ᱫᱚ ᱫᱷᱚᱨᱢᱚᱣᱟᱜ ᱠᱟᱦᱮᱫ ᱛᱮᱜᱮ ᱱᱟᱦᱟᱜ᱾ ᱟᱪᱪᱷᱟ᱾ ᱟᱪᱪᱷᱟ, ᱤᱱᱟᱹ ᱛᱟᱭᱱᱚᱢ ᱦᱩᱭᱩᱜ ᱠᱟᱱᱟ, ᱟᱬᱜᱚᱭᱮᱱᱟ ᱠᱤᱱ᱾ ᱦᱳᱭ, ᱢᱟᱱᱮ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱛᱚ ᱚᱝ ᱠᱷᱚᱱᱟᱜ ᱜᱮ ᱦᱟᱱᱮ ᱡᱮᱢᱚᱱ ᱢᱟᱨᱟᱝ ᱵᱩᱨᱩᱭᱮᱱᱟᱭ, ᱡᱟᱦᱮᱨ ᱨᱟᱺᱜᱤᱭᱮᱱᱟᱭ, ᱦᱮᱸ? ᱦᱳᱭ, ᱦᱳᱭ, ᱟᱫᱚ ᱱᱚᱰᱮ ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱢ ᱚᱝ ᱠᱮᱫ, ᱢᱟᱱᱮ ᱫᱷᱟᱹᱨᱛᱤ ᱪᱮᱛᱟᱱ ᱡᱤᱣᱤ ᱥᱤᱨᱤᱡ, ᱱᱚᱣᱟ ᱫᱷᱟᱹᱨᱛᱤ ᱨᱮ ᱡᱤᱣᱤ ᱥᱤᱨᱤᱡ ᱞᱟᱹᱜᱤᱫ ᱮ ᱚᱝ ᱠᱮᱜᱼᱟᱭ᱾ ᱟᱪᱪᱷᱟ᱾ ᱟᱫᱚ ᱚᱝ ᱠᱮᱫ ᱠᱷᱟᱱᱮ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱᱟ᱾ ᱠᱟᱹᱴᱤᱡ ᱱᱟᱦᱟᱜ ᱮᱴᱟᱜ ᱨᱚᱠᱚᱢᱚᱜ ᱠᱟᱱᱟ ᱤᱧ ᱯᱟᱦᱴᱟ ᱠᱷᱚᱱᱟᱜ ᱫᱚ, ᱢᱟᱱᱮ ᱚᱝ ᱠᱮᱫᱟᱭ ᱴᱷᱤᱠ ᱜᱮᱭᱟ, ᱦᱮᱸ? ᱚᱝ ᱠᱮᱫᱟᱭ ᱴᱷᱤᱠ ᱜᱮᱭᱟ, ᱚᱱᱟ ᱫᱚᱧ ᱵᱩᱡᱽ ᱠᱮᱫᱟ᱾ ᱟᱫᱚ ᱚᱝ ᱠᱷᱚᱱ ᱜᱮ ᱡᱤᱣᱤ ᱠᱤᱱ ᱥᱤᱨᱤᱡ ᱮᱱᱟ, ᱢᱟᱱᱮ ᱡᱟᱦᱟᱸᱭ ᱫᱚ ᱱᱟᱦᱟᱜ ᱦᱟᱸᱥ ᱦᱟᱸᱥᱤᱞ ᱵᱚᱱ ᱢᱮᱛᱟ ᱠᱤᱱ ᱠᱟᱱ᱾ ᱦᱳᱭ, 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 ᱩᱱᱠᱤᱱ ᱦᱟᱸᱥ ᱦᱟᱸᱥᱞᱤ ᱠᱤᱱ ᱫᱚ ᱥᱮ, ᱢᱟᱱᱮ ᱚᱝ ᱥᱟᱶᱛᱮ ᱟᱨᱚ ᱮᱴᱟᱜ ᱡᱟᱦᱟᱱᱟᱜ ᱠᱷᱚᱡ ᱵᱮᱱᱟᱣ ᱮᱱᱟ ᱠᱤᱱ? ᱩᱱᱠᱤᱱ ᱵᱟᱝᱟ, ᱟᱡᱟᱜ ᱠᱟᱦᱮᱫ ᱛᱮᱜᱮ, ᱟᱡᱟᱜ ᱚᱝ ᱫᱟᱲᱮ ᱛᱮᱜᱮ ᱠᱤᱱ, ᱩᱱᱠᱤᱱ ᱠᱤᱱ ᱟᱬᱜᱚᱭᱮᱱᱟ᱾ ᱟᱪᱪᱷᱟ, ᱚᱱᱟ ᱢᱟᱲᱟᱝ ᱨᱮ ᱟᱨ ᱢᱤᱫᱴᱤᱡ ᱠᱟᱛᱷᱟ ᱞᱟᱹᱭ ᱟᱠᱟᱫ ᱛᱟᱞᱟᱝᱟᱢ, ᱟᱢ ᱫᱚ ᱵᱟᱢ ᱞᱟᱹᱭ ᱠᱟᱫᱟ, ᱢᱟᱱᱮ ᱦᱤᱛᱟᱹᱞ ᱨᱮᱜᱮ ᱢᱮᱱᱟᱜᱼᱟ᱾ ᱟᱢᱟᱜ ᱥᱟᱱᱟᱝ, ᱥᱟᱱᱟᱝ ᱢᱟᱱᱮ ᱟᱭᱟᱜ ᱤᱪᱪᱷᱟᱹ ᱛᱚ? ᱦᱮᱸ, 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 ᱟᱡᱟᱜ ᱤᱪᱪᱷᱟᱹ᱾ ᱟᱢᱮᱢ ᱥᱟᱱᱟᱝᱟᱱ ᱞᱮᱠᱟᱜᱮ ᱚᱣᱟᱝ ᱥᱤᱨᱤᱡ ᱮᱱ᱾ ᱟᱢᱮᱢ ᱥᱟᱱᱟᱢ ᱞᱮᱠᱟᱜᱮ ᱚᱣᱟᱱ ᱥᱤᱨᱡᱚᱱ, ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮᱢ ᱧᱮᱞ ᱠᱮᱫ᱾ ᱟᱡ ᱥᱟᱱᱟᱢ ᱞᱮᱠᱟᱜᱮ, ᱟᱡ ᱚᱠᱟ ᱞᱮᱠᱟᱭ ᱥᱟᱱᱟᱝ ᱞᱟᱜᱼᱟᱭ, ᱚᱠᱟ ᱥᱟᱱᱟ ᱞᱮᱫᱮᱭᱟ, ᱚᱱᱠᱟ ᱞᱮᱠᱟᱜᱮ ᱱᱚᱣᱟ ᱚᱣᱟᱝ ᱡᱮᱜᱮᱛ ᱥᱤᱨᱤᱡᱽ ᱟᱨ ᱥᱤᱨᱤᱡᱽ ᱠᱮᱜᱼᱟᱭ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣ ᱠᱮᱜᱼᱟᱭ, ᱱᱟᱱᱟ ᱦᱩᱱᱟᱹᱨ ᱠᱮᱫᱟᱭ᱾ ᱟᱫᱚ ᱤᱱᱟᱹ ᱛᱟᱭᱱᱚᱢ ᱫᱷᱟᱹᱨᱛᱤ ᱢᱤᱫᱴᱟᱝ ᱡᱤᱣᱤ ᱥᱤᱨᱤᱡᱽ ᱚᱝ ᱟᱫᱚᱭ ᱚᱝ ᱠᱮᱜᱼᱟ, ᱢᱟᱱᱮ ᱱᱚᱣᱟ ᱫᱷᱟᱹᱨᱛᱤ ᱨᱮ ᱡᱤᱣᱤ ᱥᱤᱨᱤᱡᱽ ᱞᱟᱹᱜᱤᱫ ᱮ ᱠᱟᱦᱮᱫ ᱮ ᱚᱝ ᱠᱮᱜᱼᱟ᱾ ᱚᱱᱟ ᱚᱝ ᱫᱟᱲᱮᱛᱮ ᱟᱨᱚ ᱦᱟᱸᱥ ᱦᱟᱸᱥᱞᱤ ᱡᱤᱣᱤ ᱫᱚᱠᱤᱱ ᱱᱚᱣᱟ ᱫᱷᱟᱹᱨᱛᱤ ᱛᱮ ᱵᱟ ᱱᱚᱣᱟ ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱᱟ᱾ ᱟᱫᱚ ᱦᱟᱸᱜ ᱟᱸᱡᱚᱢ ᱢᱮ ᱦᱟᱸᱜ, ᱤᱱᱟᱹ ᱛᱟᱭᱚᱢ ᱵᱟᱹᱨᱰᱩ ᱟᱬᱜᱚᱭᱮᱱᱟ ᱠᱤᱱ᱾ ᱫᱷᱟᱹᱨᱛᱤ ᱨᱮᱢᱟ ᱚᱛ ᱢᱟ ᱩᱱ ᱢᱟ ᱞᱟᱛᱟᱨ ᱞᱮᱱ ᱛᱟᱦᱮᱸᱫ, ᱱᱚᱣᱟ ᱫᱷᱟᱹᱨᱛᱤ ᱨᱮᱢᱟ ᱚᱛ ᱢᱟ ᱞᱟᱛᱟᱨ ᱨᱮ ᱛᱟᱦᱮᱸ᱾ ᱟᱪᱪᱷᱟ, ᱱᱚᱛᱮ ᱫᱚ ᱯᱚᱨᱮ ᱞᱟᱝ ᱪᱟᱞᱟᱜᱼᱟ, ᱱᱚᱸᱰᱮ ᱞᱟᱝ ᱜᱚᱴᱟ ᱢᱟᱲᱟᱝ ᱠᱟᱜ ᱨᱮᱜᱮ, ᱢᱟᱱᱮ ᱵᱩᱡᱽ ᱨᱟᱠᱟᱵ ᱵᱷᱟᱜᱤ ᱜᱮ ᱡᱚᱴᱤᱞ ᱟᱠᱟᱱᱟ, ᱢᱟᱱᱮ ᱤᱧ ᱴᱷᱮᱱ᱾ ᱦᱳᱭ, ᱦᱳᱭ᱾ ᱮᱴᱟᱜ ᱨᱮ ᱡᱩᱫᱤ ᱡᱚᱢᱥᱤᱢ ᱵᱤᱱᱛᱤ ᱨᱮᱵᱚᱱ ᱧᱮᱞᱟ, ᱚᱱᱛᱮ ᱠᱟᱹᱴᱤᱡ ᱤᱧ ᱞᱟᱹᱭ ᱠᱟᱜ ᱨᱮᱜᱮ᱾ ᱚᱸᱰᱮ ᱫᱚ ᱚᱱᱟ ᱚᱠᱚᱭ ᱜᱩᱨᱩ ᱠᱚᱫᱚ ᱠᱚ ᱞᱟᱹᱭᱫᱟ ᱥᱤᱨᱚᱢ ᱫᱟᱸᱫᱷᱤ ᱨᱮᱱ ᱪᱮᱬᱮ ᱠᱚ ᱵᱮᱱᱟᱣ ᱞᱮᱫ ᱠᱤᱱᱟᱹ᱾ ᱛᱟᱨᱯᱚᱨᱮ ᱱᱟᱦᱟᱜ ᱡᱤᱣᱤ ᱮ ᱮᱢ ᱟᱠᱟᱫ ᱠᱤᱱᱟᱹᱭ ᱪᱟᱸᱫᱚ ᱵᱚᱸᱜᱟ ᱥᱮ ᱴᱷᱟᱹᱠᱩᱨ ᱡᱤᱣᱤ ᱠᱚ ᱢᱮᱛᱟᱭ ᱠᱟᱱᱟ ᱱᱚᱛᱮ ᱫᱚ, ᱡᱚᱢᱥᱤᱢ ᱵᱤᱱᱛᱤ ᱥᱮᱫ ᱫᱚ᱾ ᱟᱫᱚ ᱟᱨᱚ ᱚᱠᱚᱭ ᱠᱚᱫᱚ ᱠᱚ ᱞᱟᱹᱭᱫᱟ ᱢᱟᱹᱭᱞᱟᱹ, ᱢᱟᱹᱭᱞᱟᱹ ᱢᱟᱱᱮ ᱦᱟᱥᱟ ᱞᱮᱠᱟᱱᱟᱜ ᱠᱟᱱᱟ᱾ ᱦᱮᱸ, ᱢᱟᱱᱮ ᱡᱟᱦᱟᱸ ᱫᱚ ᱚᱱᱮ ᱦᱚᱭ ᱦᱟᱥᱟ, ᱱᱚᱜᱼᱚ ᱱᱚᱣᱟ ᱡᱟᱦᱟᱸ ᱠᱚᱵᱚᱱ ᱞᱟᱹᱭᱮᱫ ᱫᱚ, ᱚᱱᱟ ᱠᱚ ᱩᱯᱟᱫᱟᱱ, ᱩᱯᱟᱫᱟᱱ ᱫᱚ ᱪᱮᱫ ᱠᱚ ᱞᱟᱹᱭᱫᱟ ᱤᱝᱞᱤᱥ ᱛᱮ, ᱢᱮᱴᱮᱨᱤᱭᱟᱞ, ᱚᱱᱟ ᱠᱚ ᱟᱛᱮᱫ ᱵᱮᱱᱟᱣ ᱠᱟᱱᱟ ᱠᱚ᱾ ᱵᱮᱱᱟᱣ ᱠᱟᱛᱮ ᱚᱸᱰᱮ ᱡᱤᱣᱤ ᱮᱢᱟᱜ ᱠᱟᱱᱟᱭ, ᱱᱚᱜᱼᱚ ᱱᱚᱝᱠᱟ ᱢᱤᱫᱴᱟᱝ ᱧᱮᱞᱚᱜ ᱠᱟᱱᱟ᱾ ᱟᱨ ᱱᱚᱣᱟ ᱦᱤᱛᱟᱹᱞ ᱨᱮ ᱡᱟᱦᱟᱸᱢ ᱞᱟᱹᱭᱮᱫ ᱛᱟᱞᱟᱝᱟ, ᱱᱚᱣᱟ ᱫᱚ ᱠᱟᱹᱴᱤᱡ ᱮᱴᱟᱜ ᱨᱚᱠᱚᱢ ᱧᱮᱞᱚᱜ ᱠᱟᱱᱟ᱾ ᱢᱟᱱᱮ ᱟᱭᱟᱜ ᱤᱪᱪᱷᱟ ᱥᱚᱠᱛᱤ ᱥᱮ will ᱯᱟᱣᱟᱨ, ᱡᱟᱦᱟᱸ ᱫᱚ ᱟᱭᱟᱜ ᱥᱟᱱᱟᱝ᱾ ᱟᱭᱟᱜ ᱥᱟᱱᱟᱝ᱾ ᱟᱭᱟᱜ ᱥᱟᱱᱟᱝ, ᱚᱱᱟ ᱤᱪᱪᱷᱟ ᱥᱚᱠᱛᱤ ᱠᱷᱚᱱᱟᱜ ᱡᱟᱦᱟᱸ ᱫᱚ ᱠᱷᱨᱤᱥᱴᱟᱱ ᱫᱷᱚᱨᱚᱢ ᱨᱮ ᱚᱱᱠᱟ ᱧᱮᱞᱚᱜᱼᱟ, ᱟᱡ ᱢᱟᱱᱮ ᱤᱪᱪᱷᱟᱹ ᱠᱮᱫᱟᱭ, ᱟᱭᱟᱜ ᱤᱪᱪᱷᱟ ᱥᱚᱠᱛᱤ ᱠᱷᱚᱡ ᱜᱮ ᱢᱟᱱᱮ ᱢᱟᱨᱥᱟᱞ ᱮᱱᱟ, ᱤᱪᱪᱷᱟ ᱥᱚᱠᱛᱤ ᱠᱷᱚᱱᱟᱜ ᱜᱮ ᱦᱟᱱᱟ ᱵᱮᱱᱟᱣ ᱮᱱᱟ, ᱱᱚᱣᱟ ᱵᱮᱱᱟᱣ ᱮᱱᱟ, ᱱᱚᱜᱼᱚ ᱱᱚᱝᱠᱟ᱾ ᱟᱫᱚ ᱱᱚᱜᱼᱚ ᱱᱚᱰᱮ ᱠᱟᱹᱴᱤᱡ ᱵᱷᱮᱜᱟᱨᱚᱜ ᱠᱟᱱᱟ, ᱚᱱᱟ ᱡᱚᱢᱥᱤᱢ ᱵᱤᱱᱛᱤ ᱥᱮᱱᱟᱜ ᱡᱟᱦᱟᱸ ᱧᱮᱞᱚᱜᱼᱟ ᱟᱨ ᱱᱚᱰᱮ ᱦᱤᱛᱟᱹᱞ, ᱚᱱᱟ ᱠᱟᱹᱴᱤᱡ ᱵᱷᱮᱜᱟᱨ ᱧᱮᱞᱚᱜ ᱠᱟᱱᱟ ᱟᱨ ᱪᱮᱫ᱾ ᱴᱷᱤᱠ, ᱚᱱᱟ ᱦᱚᱸ ᱡᱮ ᱡᱟᱦᱟᱸ ᱱᱟᱦᱟᱜ ᱚᱸᱰᱮ ᱫᱚᱭ ᱢᱮᱱ ᱦᱚᱪᱚᱭᱮᱫᱟ ᱡᱮ ᱵᱟᱝᱟ ᱢᱟᱹᱭᱞᱟᱹ ᱠᱷᱚᱱᱟᱜ ᱮ ᱵᱮᱱᱟᱣ ᱠᱟᱜ ᱠᱤᱱᱟ, ᱦᱮᱸ ᱵᱟᱝ? ᱦᱟᱱᱛᱮ ᱱᱟᱦᱟᱜ ᱚᱱᱟ ᱡᱚᱢᱥᱤᱢ ᱵᱤᱱᱛᱤ ᱥᱮᱱᱟᱜ᱾ ᱦᱳᱭ, ᱦᱳᱭ, ᱦᱳᱭ᱾ ᱟᱨ ᱱᱚᱸᱰᱮ ᱫᱚᱭ ᱢᱮᱱ ᱦᱚᱪᱚᱭᱮᱫᱟ ᱡᱮ ᱫᱷᱚᱨᱢᱚ ᱟᱭᱟᱜ ᱥᱟᱱᱟᱝ ᱮ ᱥᱟᱹᱛᱩᱜ ᱦᱳᱭ, ᱞᱟᱹᱜᱤᱫ᱾ ᱟᱭᱟᱜ ᱥᱟᱱᱟᱝ, ᱱᱚᱜᱼᱚ ᱱᱚᱣᱟ ᱜᱮ ᱠᱟᱹᱴᱤᱡ ᱢᱟᱱᱮ ᱚᱠᱟ ᱞᱮᱠᱟ, ᱦᱚᱭᱛᱚ ᱦᱤᱛᱟᱹᱞ ᱞᱮᱠᱟ ᱛᱮᱫᱚ ᱴᱷᱤᱠ ᱜᱮᱭᱟ, ᱚᱱᱟ ᱦᱤᱥᱟᱹᱵ ᱛᱮᱜᱮ ᱜᱟᱞᱢᱟᱨᱟᱣ ᱦᱚᱸ ᱪᱟᱞᱟᱣ ᱤᱫᱤ ᱦᱚᱪᱚᱱ, ᱠᱤᱱᱛᱩ ᱢᱟᱱᱮ ᱵᱟᱨᱭᱟ ᱵᱟᱨ ᱨᱚᱠᱚᱢ ᱧᱮᱞᱚᱜ ᱠᱟᱱᱟ᱾ ᱦᱳᱭ, ᱟᱫᱚ ᱦᱟᱸᱜ ᱡᱟᱭᱦᱳᱠ ᱱᱟᱦᱟᱜ ᱚᱱᱛᱮ ᱦᱚᱸᱞᱟᱝ ᱪᱟᱞᱟᱜ ᱜᱮᱭᱟ᱾ ᱛᱚᱵᱮ ᱱᱟᱦᱟᱜ ᱱᱚᱰᱮ ᱫᱚ ᱵᱩᱡᱷᱟᱹᱣ ᱠᱟᱜ ᱢᱟ ᱡᱮ ᱫᱷᱚᱨᱢᱚ ᱟᱡᱟᱜ ᱥᱟᱱᱟᱢ ᱥᱚᱛᱚ ᱞᱟᱹᱜᱤᱫ ᱛᱮᱜᱮ ᱱᱚᱣᱟ ᱠᱚᱝ ᱫᱟᱲᱮ ᱛᱮᱜᱮ ᱩᱱᱠᱤᱱ ᱦᱟᱸᱥ ᱦᱟᱸᱥᱞᱤ ᱡᱤᱣᱤ ᱦᱚᱸᱠᱤᱱ ᱟᱬᱜᱚ ᱟᱠᱟᱱᱟ᱾ ᱟᱪᱪᱷᱟ᱾ ᱴᱷᱤᱠ ᱜᱮᱭᱟ ᱛᱚ? ᱟᱨ ᱠᱟᱹᱴᱤᱡ ᱞᱟᱝ ᱜᱷᱟᱱᱴᱟ ᱠᱟᱜ ᱨᱮᱜᱮ ᱟᱨᱤᱧ ᱞᱟᱦᱟ ᱦᱚᱪᱚᱣᱟᱢ ᱠᱟᱱᱟ᱾ ᱦᱮᱸ, ᱢᱟ ᱞᱟᱹᱭ ᱟᱭᱟᱜ ᱚᱝ ᱠᱷᱚᱱᱟᱜ ᱛᱚ, ᱢᱟᱱᱮ ᱟᱭᱟᱜ ᱚᱝ ᱠᱷᱚᱱᱟᱜ ᱱᱚᱛᱮ ᱫᱚ, ᱠᱤᱱᱛᱩ ᱱᱚᱰᱮ ᱫᱚ ᱦᱟᱱᱮ ᱦᱟᱱᱟ ᱞᱮᱠᱟ ᱫᱚ ᱵᱟᱝ ᱧᱮᱞᱚᱜ ᱠᱟᱱ ᱛᱟᱵᱚᱱᱟ ᱟᱨ ᱪᱮᱫ, ᱦᱮᱸ᱾ ᱦᱚᱭᱛᱚ ᱛᱟᱦᱮᱸ ᱫᱟᱲᱮᱭᱟᱜᱼᱟ, ᱢᱟᱱᱮ ᱱᱤᱛᱚᱜ ᱦᱟᱹᱵᱤᱡ ᱛᱚ ᱟᱹᱣᱨᱤ ᱧᱮᱞᱚᱜᱼᱟ ᱟᱨ ᱪᱮᱫ, ᱚᱱᱮ ᱡᱟᱦᱟᱸ ᱩᱯᱟᱫᱟᱱ ᱢᱤᱫᱴᱤᱡ, ᱦᱮᱸ᱾ ᱡᱮᱢᱚᱱ ᱟᱭᱟᱜ ᱚᱝ ᱠᱷᱚᱱᱟᱜ, ᱡᱟᱠ ᱜᱮ, ᱟᱫᱚ ᱢᱟ ᱞᱟᱹᱭ ᱤᱫᱤ ᱛᱟᱞᱟᱝ ᱢᱮ᱾ ᱦᱮᱸ, ᱦᱮᱸ, ᱟᱫᱚ ᱱᱚᱰᱮ ᱡᱟᱭᱦᱳᱠ, ᱫᱷᱟᱹᱨᱛᱤ ᱪᱮᱛᱟᱱ ᱡᱤᱣᱤ ᱥᱤᱨᱤᱡ ᱚᱝ ᱟᱫᱚᱭ ᱚᱝ ᱠᱮᱜᱼᱟ, ᱚᱱᱟ ᱢᱮᱱᱛᱮ ᱚᱝ ᱟᱫᱚᱢ ᱚᱝ ᱠᱮᱫ, ᱦᱟᱸᱥ ᱦᱟᱸᱥᱞᱤ ᱡᱤᱣᱤ ᱫᱚᱠᱤᱱ ᱵᱟᱹᱨᱰᱩ ᱟᱬᱜᱚᱭᱮᱱ᱾ ᱟᱫᱚ ᱵᱟᱹᱨᱰᱩ ᱟᱬᱜᱚᱭ ᱠᱷᱟᱱ ᱫᱚ ᱤᱱᱟᱹ ᱛᱟᱭᱱᱚᱢ ᱱᱚᱣᱟ ᱵᱟᱹᱨᱰᱩ ᱠᱟᱛᱮ ᱠᱤᱱ ᱟᱬᱜᱚᱭᱮᱱᱟ᱾ ᱤᱱᱟᱹ ᱛᱟᱭᱱᱚᱢ ᱢᱟ ᱚᱠᱟ ᱨᱮᱠᱤᱱ ᱴᱷᱟᱵᱚᱜᱼᱟ ᱱᱚᱝᱠᱟᱱ ᱡᱟᱭᱜᱟ, ᱟᱫᱚ ᱢᱮᱱ ᱦᱚᱪᱚᱭᱮᱫᱼᱟ ᱱᱚᱰᱮ᱾ ᱱᱚᱣᱟ ᱵᱟᱨ ᱡᱚᱠᱷᱮᱡ ᱨᱮᱱᱟᱜ ᱯᱮ ᱛᱷᱟᱨ ᱨᱮ ᱢᱮᱱ ᱦᱚᱪᱚ ᱟᱠᱟᱫ, ᱢᱮᱱᱫᱟᱭ, ᱫᱷᱟᱹᱨᱛᱤ ᱨᱮᱢᱟ ᱚᱛ ᱢᱟ ᱩᱱ ᱢᱟ ᱞᱟᱛᱟᱨ ᱞᱮᱱ ᱛᱟᱦᱮᱸᱫ᱾ ᱫᱷᱟᱹᱨᱛᱤ ᱨᱮᱢᱟ ᱚᱛ ᱢᱟ ᱩᱱ ᱢᱟ ᱞᱟᱛᱟᱨ ᱞᱮᱱ ᱛᱟᱦᱮᱸᱫ, ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱫᱷᱟᱹᱨᱛᱤ ᱪᱮᱛᱟᱱ ᱫᱟᱜ ᱛᱟᱦᱮᱸ ᱠᱟᱱ, ᱫᱟᱜ ᱪᱮᱛᱟᱱ ᱯᱷᱚᱛᱚ᱾ ᱤᱱᱟᱹ ᱛᱟᱭᱚᱢ ᱢᱮᱱᱮᱜᱼᱟ, ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ᱾ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ᱾ ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱤᱱᱟᱹ ᱛᱟᱭᱱᱚᱢ ᱪᱮᱫ ᱪᱤᱠᱟᱹ ᱟᱠᱟᱱᱟ? ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱵᱮᱡ ᱠᱮᱫ᱾ ᱟᱪᱪᱷᱟ, ᱟᱪᱪᱷᱟ, ᱟᱪᱪᱷᱟ᱾ ᱟᱫᱚ ᱱᱚᱰᱮ ᱠᱟᱹᱴᱤᱡ ᱱᱟᱦᱟᱜ ᱤᱧ ᱠᱩᱞᱤ ᱠᱟᱜ ᱨᱮᱜᱮ᱾ ᱯᱷᱚᱛᱚ ᱫᱚ ᱚᱠᱟ ᱠᱷᱚᱱ ᱦᱮᱡ ᱮᱱᱟ? ᱦᱤᱛᱟᱹᱞ ᱞᱮᱠᱟᱛᱮ ᱡᱟᱦᱟᱱᱟᱜ ᱚᱱᱠᱟᱱ, ᱢᱟᱱᱮ, ᱦᱤᱱᱴᱥ ᱢᱮᱱᱟᱜᱼᱟ? ᱦᱤᱱᱴᱥ ᱢᱟᱱᱮ ᱚᱱᱠᱟᱱ ᱡᱟᱦᱟᱱ ᱠᱟᱛᱷᱟ ᱵᱚᱱ ᱧᱟᱢᱟ ᱠᱤ? ᱟᱨ ᱱᱚᱣᱟ ᱵᱤᱞᱤ ᱠᱤᱱ ᱵᱮᱡ ᱠᱮᱫᱟ ᱚᱱᱟ ᱯᱷᱚᱛᱚ ᱪᱮᱛᱟᱱ ᱨᱮ ᱥᱮ ᱚᱠᱟ ᱞᱮᱠᱟ? ᱦᱳᱭ, ᱱᱚᱰᱮ ᱱᱟᱦᱟᱜ ᱦᱟᱸᱥ ᱦᱟᱸᱥᱞᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ᱾ ᱦᱳᱭ, ᱯᱷᱚᱛᱚ ᱫᱚ ᱱᱟᱦᱟᱜ ᱡᱚᱠᱷᱚᱱ ᱜᱮ ᱫᱟᱜ ᱢᱮᱱᱟᱜᱼᱟ ᱫᱷᱟᱹᱨᱛᱤ ᱨᱮ, ᱫᱟᱜ ᱢᱮᱱᱟᱜ ᱠᱷᱟᱱ ᱫᱚ ᱫᱷᱟᱹᱨᱛᱤ ᱨᱮ ᱡᱚᱠᱷᱚᱱ ᱫᱟᱜ ᱢᱮᱱᱟᱜᱼᱟ, ᱮᱱᱠᱷᱟᱱ ᱫᱟᱜ ᱡᱟᱦᱟᱸ ᱨᱮ ᱛᱟᱦᱮᱱᱟ ᱚᱸᱰᱮ ᱫᱚ ᱯᱷᱚᱛᱚ ᱫᱚ ᱵᱮᱱᱟᱜ ᱜᱮᱭᱟ᱾ ᱢᱟᱱᱮ ᱫᱟᱜ ᱡᱚᱠᱷᱚᱱ ᱜᱮ ᱛᱟᱹᱯᱟᱹᱠ ᱦᱤᱡᱩᱜᱼᱟ, ᱛᱟᱹᱯᱟᱹᱠ ᱦᱤᱡᱩᱜ ᱨᱮᱜᱮ ᱚᱸᱰᱮ ᱯᱷᱚᱛᱚ ᱫᱚ ᱵᱮᱱᱟᱜ ᱜᱮᱭᱟ᱾ ᱟᱪᱪᱷᱟ, ᱟᱪᱪᱷᱟ᱾ ᱟᱫᱚ ᱢᱮᱱᱮ ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵ ᱮᱱ, ᱚᱱᱟ ᱯᱷᱚᱛᱚ ᱨᱮᱠᱤᱱ ᱟᱵ ᱮᱱᱟ᱾ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ, ᱚᱱᱟ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱚᱱᱟ ᱟᱬᱜᱚ ᱨᱟᱠᱟᱵ ᱯᱟᱭᱨᱟ ᱮᱱᱮᱡ ᱛᱮ ᱚᱸᱰᱮ ᱵᱤᱞᱤ ᱠᱤᱱ ᱵᱮᱡ ᱠᱮᱜᱼᱟ᱾ ᱢᱟᱱᱮ ᱟᱹᱠᱤᱱᱟᱜ ᱫᱩᱯᱞᱟᱹᱲ ᱟᱨ ᱥᱩᱯᱞᱟᱹᱲ᱾ ᱚᱱᱟ ᱠᱚᱫᱚ ᱟᱫᱚ ᱱᱚᱜᱼᱚ ᱱᱚᱰᱮ ᱠᱟᱹᱴᱤᱡ ᱵᱷᱮᱜᱟᱨᱚᱜ ᱠᱟᱱᱟ, ᱡᱟᱜᱮ ᱵᱷᱮᱜᱟᱨ ᱫᱚ ᱛᱟᱦᱮᱸ ᱦᱚᱪᱚᱱ, ᱡᱮᱦᱮᱛᱩ ᱦᱤᱛᱟᱹᱞ ᱟᱨ ᱡᱚᱢᱥᱤᱢ ᱵᱤᱱᱛᱤ ᱠᱟᱹᱴᱤᱡ ᱞᱟᱦᱟ ᱦᱚᱸᱧ ᱞᱟᱹᱭ ᱵᱟᱲᱟ ᱟᱠᱟᱫ ᱢᱮᱭᱟ, ᱠᱟᱹᱴᱤᱡ ᱵᱟᱨ ᱰᱟᱦᱟᱨ ᱛᱮ ᱛᱟᱲᱟᱢᱮᱫ ᱞᱮᱠᱟ ᱧᱮᱞᱚᱜ ᱠᱟᱱᱟ, ᱟᱨ ᱵᱟᱥᱛᱚᱵ ᱦᱚᱸ ᱚᱸᱰᱮ ᱯᱷᱚᱛᱚ ᱫᱚ, ᱫᱟᱜ ᱯᱷᱚᱛᱚ ᱫᱚ ᱱᱟᱦᱟᱜ ᱱᱤᱛᱚᱜ ᱨᱮᱱᱟᱜ ᱟᱵᱚ ᱩᱭᱦᱟᱹᱨ, ᱱᱤᱛᱚᱜ ᱛᱮᱦᱮᱧᱟᱜ ᱫᱤᱱ ᱨᱮᱱᱟᱜ, ᱱᱤᱛᱚᱜ ᱨᱮᱱᱟᱜ ᱡᱩᱫᱤᱧ ᱞᱟᱹᱭᱟ, ᱱᱤᱛᱚᱜ ᱱᱚᱜᱼᱚᱭ ᱱᱤᱛᱚᱜ ᱛᱤᱱᱟᱹᱜ ᱞᱟᱝ ᱧᱤᱫᱟᱹ ᱵᱮᱲᱟ ᱞᱟᱝ ᱜᱟᱞᱢᱟᱨᱟᱜ ᱠᱟᱱᱟ, ᱛᱮᱦᱮᱧᱟᱜ ᱩᱭᱦᱟᱹᱨ ᱠᱷᱚᱱᱟᱜ ᱡᱩᱫᱤ ᱞᱟᱝ ᱧᱮᱞᱟ, ᱛᱟᱦᱚᱞᱮ ᱫᱟᱜ ᱯᱷᱚᱛᱚ ᱫᱚ ᱢᱤᱫ ᱜᱷᱟᱹᱲᱤᱡ ᱛᱟᱦᱮᱱᱟ᱾ ᱟᱫᱚ ᱚᱱᱟᱜᱮ ᱫᱟᱜ ᱯᱷᱚᱛᱚ ᱞᱟᱹᱭ ᱠᱟᱱᱟ ᱥᱮ ᱪᱮᱫ, ᱠᱤᱱᱛᱩ ᱡᱚᱢᱥᱤᱢ ᱵᱤᱱᱛᱤ ᱥᱮᱫ ᱫᱚ ᱥᱤᱧ ᱥᱟᱫᱚᱢᱮ ᱟᱬᱜᱚ ᱨᱟᱠᱟᱵ ᱠᱟᱱ ᱛᱟᱦᱮᱸᱫ, ᱩᱱᱤ ᱫᱟᱜ ᱧᱩ ᱥᱚᱢᱚᱭ ᱯᱷᱚᱛᱚ ᱟᱲᱟᱜ ᱞᱮᱫᱟᱭ᱾ ᱟᱫᱚ ᱚᱱᱟ ᱯᱷᱚᱛᱚ ᱨᱮᱠᱤᱱ ᱛᱟᱦᱮᱸ ᱠᱟᱱᱟ ᱦᱟᱱᱟ ᱫᱷᱟᱨᱮ ᱫᱚ ᱟᱨ ᱪᱮᱫ᱾ ᱟᱫᱚ ᱡᱟᱠ ᱜᱮ, ᱢᱟ ᱞᱟᱦᱟ ᱤᱫᱤ ᱛᱟᱞᱟᱝ ᱢᱮ᱾ ᱡᱟᱭᱦᱳᱠ, ᱛᱚᱵᱮ ᱱᱚᱰᱮ ᱫᱚ ᱱᱟᱦᱟᱜ ᱚᱠᱟ ᱴᱷᱮᱱ ᱦᱚᱸ ᱚᱞ ᱫᱚ ᱵᱟᱹᱱᱩᱜᱼᱟ, ᱦᱮᱸ ᱪᱮ? ᱱᱚᱰᱮ ᱫᱚ ᱱᱟᱦᱟᱜ ᱚᱞ ᱫᱚ ᱵᱟᱹᱱᱩᱜᱼᱟ ᱡᱮ ᱱᱚᱣᱟ ᱯᱷᱚᱛᱚ ᱚᱠᱟ ᱠᱷᱚᱱᱟᱜ ᱦᱮᱡ ᱟᱠᱟᱱᱟ ᱢᱮᱱᱛᱮ, ᱦᱮᱸ ᱥᱮ? ᱱᱚᱰᱮ ᱫᱚ ᱦᱟᱸᱥ ᱡᱤᱣᱤ ᱠᱤᱱ ᱫᱷᱟᱹᱨᱛᱤ ᱪᱮᱛᱟᱱ ᱟᱵᱚᱜ ᱠᱤᱱ ᱢᱮᱱ ᱠᱮᱫ, ᱯᱷᱚᱛᱚ ᱠᱤᱱ ᱧᱮᱞ ᱧᱟᱢ ᱠᱮᱫ, ᱟᱫᱚ ᱚᱸᱰᱮ ᱠᱤᱱ ᱟᱵᱮᱱ᱾ ᱮᱱᱠᱷᱟᱱ ᱱᱚᱜᱼᱚ ᱱᱟ ᱯᱷᱮᱫᱽᱞᱤ ᱦᱩᱭᱩᱜᱼᱟ᱾ ᱱᱚᱜᱼᱚ ᱱᱟ, ᱱᱚᱣᱟ ᱦᱚᱸ ᱯᱷᱮᱫᱽᱞᱤ ᱦᱩᱭᱩᱜᱼᱟ᱾ ᱱᱚᱣᱟ ᱫᱚ ᱱᱟᱦᱟᱜ ᱱᱤᱛᱚᱜ ᱟᱵᱚ ᱫᱷᱚᱨᱚᱢ ᱯᱩᱛᱷᱤ ᱜᱩᱨᱩ ᱜᱚᱢᱠᱮ ᱫᱚ ᱵᱚᱦᱚᱜ ᱛᱮ ᱚᱞ ᱟᱠᱟᱫᱼᱟ, ᱢᱮᱱᱠᱷᱟᱱ ᱱᱚᱣᱟ ᱯᱷᱮᱫᱽᱞᱤ ᱨᱮᱱᱟᱜ, ᱱᱚᱣᱟ ᱯᱷᱮᱫᱽᱞᱤ ᱞᱮᱠᱷᱟᱱ ᱛᱤᱱᱟᱹᱜ ᱢᱟᱨᱟᱝ ᱯᱚᱛᱚᱵ ᱵᱮᱱᱟᱜᱼᱟ, ᱱᱩᱭ ᱫᱚ ᱡᱚᱠᱷᱮᱡ ᱡᱚᱠᱷᱮᱡ ᱵᱮᱱᱟᱣ ᱟᱠᱟᱫ ᱛᱚ᱾ ᱟᱫᱚ ᱤᱧ ᱦᱚᱸ ᱱᱚᱰᱮ ᱫᱚ ᱱᱟᱜ ᱵᱟᱹᱧ ᱢᱮᱱᱮᱫᱼᱟ ᱱᱚᱣᱟ ᱯᱷᱚᱛᱚ ᱚᱠᱟ ᱠᱷᱚᱱᱟᱜ ᱦᱮᱡ ᱮᱱᱟ ᱢᱮᱱᱛᱮ᱾ ᱦᱳᱭ, ᱦᱳᱭ, ᱦᱳᱭ᱾ ᱡᱟᱠ ᱜᱮ, ᱟᱫᱚ ᱚᱱᱟ ᱦᱚᱸ ᱤᱧ ᱦᱚᱸᱧ ᱞᱟᱹᱭ ᱫᱚᱦᱚᱣᱟᱫ ᱢᱮᱭᱟ᱾ ᱟᱫᱚ ᱤᱧ ᱦᱚᱸ ᱦᱤᱛᱟᱹᱞ ᱫᱚᱧ ᱯᱟᱲᱦᱟᱣ ᱵᱟᱲᱟ ᱟᱠᱟᱫ ᱜᱮᱭᱟ, ᱟᱫᱚ ᱟᱯᱮ ᱠᱚ ᱞᱮᱠᱟ ᱟᱨ ᱤᱧᱟᱹᱜ ᱯᱟᱲᱦᱟᱣ ᱛᱚ ᱢᱟᱱᱮ ᱵᱷᱮᱜᱟᱨᱚᱜ ᱜᱮᱭᱟ ᱟᱨ ᱪᱮᱫ, ᱦᱮᱸ, ᱵᱷᱮᱜᱟᱨ ᱢᱟᱱᱮ ᱟᱯᱮ ᱩᱱᱟᱹᱜ ᱫᱚ ᱵᱟᱹᱧ ᱵᱩᱡᱽ ᱨᱟᱠᱟᱵ ᱜᱚᱫ ᱫᱟᱲᱮᱭᱟᱜᱼᱟ, ᱦᱮᱸ ᱥᱮ? ᱟᱫᱚ ᱦᱟᱸᱜ ᱟᱸᱡᱚᱢ ᱢᱮ, ᱛᱟᱦᱞᱮ ᱯᱷᱚᱛᱚ ᱪᱮᱛᱟᱱ ᱫᱟᱜ ᱪᱮᱛᱟᱱ ᱦᱟᱸᱥ ᱦᱟᱸᱥᱞᱤ ᱠᱤᱱ ᱟᱬᱜᱚ ᱨᱟᱠᱟᱵ ᱯᱟᱭᱨᱟ ᱮᱱᱮᱡ ᱵᱤᱞᱤ ᱠᱤᱱ ᱵᱮᱡ ᱠᱮᱫ᱾ ᱯᱷᱚᱛᱚ ᱪᱮᱛᱟᱱ ᱫᱟᱜ ᱪᱮᱛᱟᱱ ᱦᱟᱸᱥ, ᱯᱷᱚᱛᱚ ᱪᱮᱛᱟᱱ ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱᱟ᱾ ᱟᱪᱪᱷᱟ᱾ ᱚᱱᱟ ᱯᱷᱚᱛᱚ ᱪᱮᱛᱟᱱ ᱨᱮ ᱦᱟᱸᱥ ᱦᱟᱸᱥᱞᱤ ᱵᱤᱞᱤ ᱠᱷᱚᱱᱟᱜ ᱦᱟᱸᱥᱞᱤ ᱵᱤᱞᱤ ᱠᱷᱚᱱ, ᱦᱟᱸᱥ ᱠᱷᱚᱱ ᱫᱚ ᱵᱟᱝ᱾ ᱢᱟᱱᱮ ᱦᱟᱸᱥ ᱢᱟᱱᱮ ᱵᱟᱵᱟ ᱦᱚᱲ ᱠᱟᱱᱟᱭ ᱟᱨ ᱦᱟᱸᱥᱞᱤ ᱫᱚ ᱱᱟᱜ ᱟᱭᱳ ᱦᱚᱲ ᱠᱟᱱᱟᱭ᱾ ᱛᱟᱦᱞᱮ ᱯᱷᱚᱛᱚ ᱪᱮᱛᱟᱱ, ᱫᱟᱜ ᱪᱮᱛᱟᱱ ᱦᱟᱸᱥᱞᱤ ᱵᱤᱞᱤ ᱠᱷᱚᱱ ᱫᱷᱟᱹᱨᱛᱤ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱᱟ᱾ ᱚᱱᱟ ᱫᱷᱟᱹᱨᱛᱤ ᱨᱮᱱᱟᱜ ᱫᱟᱜ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱᱟ᱾ ᱢᱟᱱᱮ ᱦᱟᱹᱠᱩ ᱠᱚ, ᱨᱚᱴᱮ ᱠᱚ, ᱠᱟᱴᱠᱚᱢ ᱠᱚ, ᱡᱟᱦᱟᱱᱤᱡ ᱠᱚᱜᱮ ᱫᱟᱜ ᱡᱤᱣᱤ ᱠᱚ᱾ ᱤᱱᱟᱹ ᱛᱟᱭᱱᱚᱢ ᱢᱮᱱᱮᱫᱼᱟ, ᱫᱟᱜ ᱡᱤᱣᱤ ᱠᱚ ᱟᱛᱮ ᱟᱢᱟᱜ ᱨᱤᱠᱟᱹ ᱵᱟᱝ ᱥᱟᱹᱛ ᱞᱮᱱ᱾ ᱚᱠᱚᱭᱟᱜ? ᱫᱷᱚᱨᱢᱚᱣᱟᱜ᱾ ᱫᱷᱟᱹᱨᱛᱤ ᱪᱮᱛᱟᱱ ᱡᱤᱣᱤ ᱡᱟᱱᱟᱢ ᱠᱟᱹᱦᱤᱨ ᱮᱢ ᱚᱝ ᱠᱮᱫ᱾ ᱛᱟᱦᱞᱮ ᱚᱱᱟ ᱦᱚᱸ ᱨᱤᱠᱟᱹ ᱵᱟᱝ ᱥᱟᱹᱛ ᱞᱮᱱ ᱛᱟᱦᱮᱸ ᱛᱟᱭᱟ, ᱫᱟᱜ ᱡᱤᱣᱤ ᱠᱚᱛᱮ ᱚᱱᱟ ᱵᱟᱝ ᱥᱟᱹᱛ ᱞᱮᱱᱛᱮ ᱫᱷᱟᱹᱨᱛᱤ ᱪᱮᱛᱟᱱ ᱡᱤᱣᱤ ᱡᱟᱱᱟᱢ ᱠᱟᱹᱦᱤᱨ ᱮᱢ ᱚᱝ ᱠᱮᱫ᱾ ᱦᱤᱦᱤᱲᱤ ᱯᱷᱩᱴᱟᱹᱣ ᱨᱟᱠᱟᱵ ᱮᱱ ᱫᱷᱟᱹᱨᱛᱤ ᱫᱟᱜ ᱪᱮᱛᱟᱱ᱾ ᱟᱪᱪᱷᱟ᱾ ᱫᱷᱟᱹᱨᱛᱤ ᱪᱮᱛᱟᱱ ᱡᱤᱣᱤ ᱡᱟᱱᱟᱢ ᱠᱟᱹᱦᱤᱨ ᱮᱢ ᱚᱝ ᱠᱮᱫ, ᱫᱷᱟᱹᱨᱛᱤ ᱪᱮᱛᱟᱱ ᱡᱤᱣᱤ ᱡᱟᱱᱟᱢ ᱠᱟᱹᱦᱤᱨ ᱮ ᱚᱝ ᱠᱮᱫ᱾ ᱫᱟᱜ ᱡᱤᱣᱤ ᱠᱚ ᱟᱛᱮ ᱟᱡᱟᱜ ᱨᱤᱠᱟᱹ ᱵᱟᱝ ᱥᱟᱹᱛ ᱞᱮᱱᱟ, ᱚᱠᱚᱭᱟᱜ? ᱫᱷᱚᱨᱢᱚᱣᱟᱜ᱾ ᱟᱫᱚ ᱩᱱ ᱫᱚ ᱪᱤᱠᱟᱹᱭᱮᱱᱟ? ᱦᱤᱦᱤᱲᱤ ᱯᱷᱩᱴᱟᱹᱣ ᱨᱟᱠᱟᱵ ᱮᱱ ᱫᱷᱟᱹᱨᱛᱤ ᱫᱟᱜ ᱪᱮᱛᱟᱱ, ᱚᱱᱟ ᱦᱚᱸ ᱫᱷᱚᱨᱢᱚᱣᱟᱜ ᱠᱟᱹᱦᱤᱨ ᱛᱮᱜᱮ᱾ ᱟᱪᱪᱷᱟ, ᱩᱱᱤᱭᱟᱜ ᱚᱝ ᱛᱮᱜᱮ, ᱢᱟᱱᱮ ᱡᱚᱛᱚ ᱜᱮ ᱩᱱᱤᱭᱟᱜ ᱚᱝ ᱛᱮᱜᱮ, ᱦᱟᱱᱮ ᱡᱮᱢᱚᱱ ᱢᱟᱨᱟᱝ ᱵᱩᱨᱩ, ᱡᱟᱦᱮᱨ ᱟᱸᱜᱤ, ᱛᱟᱨᱯᱚᱨ ᱤᱯᱤᱞ ᱮᱸᱜᱮᱞ, ᱦᱮᱸ ᱥᱮ? ᱦᱳᱭ, ᱦᱳᱭ᱾ ᱟᱭᱟᱜ ᱚᱝ ᱠᱷᱚᱱ, ᱮᱨᱯᱚᱨᱮ ᱟᱭᱟᱜ ᱚᱝ ᱠᱷᱚᱡ ᱜᱮ ᱱᱩᱠᱤᱱ ᱤᱭᱟᱹ ᱠᱤᱱ ᱡᱟᱱᱟᱢ ᱮᱱᱟ, ᱪᱤᱞᱤ, ᱦᱟᱸᱥ ᱦᱟᱸᱥᱤᱞ᱾ ᱮᱨᱯᱚᱨ ᱚᱝ ᱠᱷᱚᱱᱟᱜ ᱜᱮ ᱟᱨᱚ ᱡᱟᱱᱟᱢ ᱨᱟᱠᱟᱵ ᱠᱟᱱᱟ ᱥᱮ ᱥᱤᱨᱡᱟᱹᱜ ᱠᱟᱱᱟ ᱱᱚᱣᱟ, ᱪᱮᱫ ᱵᱚᱱ ᱞᱟᱹᱭᱫᱟ, ᱦᱤᱦᱤᱲᱤ ᱯᱩᱛᱷᱤ ᱵᱟᱝ? ᱦᱤᱦᱤᱲᱤ, ᱦᱤᱦᱤᱲᱤ, ᱦᱮᱸ᱾ ᱦᱤᱦᱤᱲᱤ᱾ ᱟᱡᱟᱜ ᱚᱝ ᱛᱮ ᱢᱟᱨᱟᱝ ᱵᱩᱨᱩ ᱡᱟᱹᱦᱤᱨ ᱟᱸᱜᱤ ᱟᱨ ᱡᱟᱹᱦᱤᱨ ᱟᱸᱜᱤ ᱟᱨ ᱢᱟᱨᱟᱝ ᱵᱩᱨᱩ ᱠᱤᱱ ᱢᱟᱱᱮ ᱦᱩᱰᱩᱨ ᱟᱛᱮ ᱵᱤᱞᱤᱫ ᱵᱟᱹᱨᱰᱩ ᱠᱷᱚᱱ ᱠᱚ ᱡᱟᱱᱟᱢ ᱮᱱᱟ ᱥᱤᱧ ᱵᱚᱸᱜᱟ, ᱤᱯᱤᱞ ᱮᱸᱜᱮᱞ, ᱪᱟᱸᱫᱚ ᱫᱷᱟᱹᱨᱛᱤ ᱠᱚ᱾ ᱟᱡᱟᱜ ᱚᱝ ᱛᱮᱜᱮ ᱦᱟᱸᱥ ᱦᱟᱸᱥᱞᱤ ᱠᱤᱱ, ᱟᱨ ᱱᱚᱜᱼᱚᱭ ᱟᱡᱟᱜ ᱢᱟᱱᱮ ᱫᱷᱟᱹᱨᱛᱤ ᱪᱮᱛᱟᱱ ᱡᱤᱣᱤ ᱡᱟᱱᱟᱢ ᱠᱟᱦᱮᱫ ᱮᱢ ᱚᱝ ᱠᱮᱫ, ᱠᱟᱦᱮᱫ ᱪᱮᱫ ᱠᱟᱱᱟ? ᱠᱟᱦᱮᱫ ᱮ ᱚᱝ ᱠᱮᱜᱼᱟ᱾ ᱠᱟᱦᱮᱫ ᱫᱚ ᱪᱮᱫ ᱵᱩᱡᱷᱟᱹᱜ ᱠᱟᱱᱟ? ᱠᱟᱦᱮᱫ? ᱱᱚᱰᱮ ᱡᱟᱦᱟᱸ ᱠᱟᱦᱮᱫ ᱢᱟᱱᱮ ᱟᱡ ᱛᱮᱜᱮ ᱵᱷᱮᱫ ᱛᱮ ᱦᱩᱭ ᱦᱚᱪᱚᱭ ᱨᱮᱭᱟᱜ ᱫᱟᱲᱮ᱾ ᱟᱡ ᱛᱮᱜᱮ ᱵᱷᱮᱫ ᱛᱮ ᱦᱩᱭ ᱦᱚᱪᱚᱭ ᱨᱮᱭᱟᱜ ᱫᱟᱲᱮ ᱜᱮ ᱠᱟᱦᱮᱫ ᱮ ᱢᱮᱛᱟᱜ ᱠᱟᱱᱟ᱾ ᱟᱪᱪᱷᱟ, ᱛᱟᱦᱞᱮ ᱟᱨ ᱡᱟᱠ ᱜᱮ᱾ ᱞᱟᱛᱟᱨ ᱨᱮ ᱚᱱᱟ ᱢᱤᱱᱤᱝ ᱠᱟᱱᱟ᱾ ᱟᱫᱚ ᱡᱟᱠ ᱜᱮ, ᱱᱚᱰᱮ ᱵᱟᱨᱭᱟ ᱯᱮᱭᱟ ᱠᱟᱛᱷᱟᱧ ᱨᱚᱲ ᱛᱟᱞᱟᱝ ᱞᱮᱜᱮ᱾ ᱟᱫᱚ ᱢᱟᱲᱟᱝ ᱦᱚᱧ ᱞᱟᱹᱭ ᱵᱟᱲᱟ ᱟᱠᱟᱫ ᱢᱮᱭᱟ, ᱜᱟᱞᱢᱟᱨᱟᱣ ᱵᱟᱲᱟ ᱟᱠᱟᱱᱟ ᱞᱟᱝ, ᱵᱟᱨ ᱫᱷᱟᱨᱮ ᱫᱟᱹᱲᱟᱜ ᱠᱟᱱᱟᱭ, ᱦᱤᱛᱟᱹᱞ ᱢᱤᱫ ᱥᱮᱫ ᱟᱨ ᱡᱚᱢᱥᱤᱢ ᱵᱤᱱᱛᱤ ᱢᱤᱫ ᱥᱮᱫ ᱱᱟᱦᱟᱜ᱾ ᱦᱮᱸ, ᱟᱫᱚ ᱱᱚᱰᱮ ᱫᱚ ᱡᱚᱢᱥᱤᱢ ᱵᱤᱱᱛᱤ ᱨᱮᱱᱟᱜ ᱜᱮ ᱩᱢᱩᱞ ᱥᱮ ᱚᱱᱠᱟᱱ ᱢᱤᱫᱴᱤᱡ ᱥᱤᱢᱤᱞᱟᱨᱤᱴᱤ, ᱡᱟᱦᱟᱸ ᱫᱚ ᱥᱟᱫᱨᱤᱥᱥᱚ ᱢᱤᱫ ᱢᱤᱫ ᱧᱮᱞᱚᱜ ᱠᱟᱱᱟ, ᱠᱤᱱᱛᱩ ᱵᱷᱮᱜᱟᱨᱟ᱾ ᱵᱷᱮᱜᱟᱨ ᱫᱚ ᱱᱚᱰᱮ, ᱱᱩᱭ ᱫᱚ ᱡᱚᱛᱚ ᱠᱤᱪᱷᱩ ᱚᱝ ᱠᱷᱚᱱᱟᱜ ᱮ ᱥᱤᱨᱡᱚᱱ ᱥᱮ ᱥᱤᱨᱡᱟᱹᱣ ᱨᱮᱱᱟᱜ ᱠᱟᱛᱷᱟᱭ ᱞᱟᱹᱭ ᱦᱚᱪᱚᱭᱮᱫᱟ ᱦᱤᱛᱟᱹᱞ ᱨᱮ᱾ ᱟᱨ ᱱᱚᱛᱮ ᱡᱚᱢᱥᱤᱢ ᱵᱤᱱᱛᱤ ᱥᱮᱫ ᱫᱚ ᱚᱱᱮ ᱞᱟᱹᱭ ᱠᱮᱫ, ᱢᱟᱱᱮ ᱦᱟᱥᱟ, ᱢᱟᱹᱭᱞᱟᱹ, ᱥᱤᱨᱚᱢ, ᱫᱟᱸᱫᱷᱤ, ᱱᱚᱜᱼᱚ ᱱᱚᱣᱟ ᱠᱚ ᱜᱟᱞᱢᱟᱨᱟᱣ ᱧᱟᱢᱚᱜ ᱠᱟᱱᱟ᱾ ᱥᱮ ᱚᱱᱟ ᱠᱷᱚᱱ ᱱᱩᱠᱤᱱ ᱦᱟᱸᱥᱼᱦᱟᱸᱥᱤᱞ ᱠᱤᱱ ᱵᱮᱱᱟᱣ ᱠᱟᱱᱟ᱾ ᱚᱱᱠᱟᱜᱮ ᱪᱮᱫ ᱵᱚᱱ ᱞᱟᱹᱭᱟ, ᱱᱚᱣᱟᱴᱟᱜ ᱜᱤᱧ ᱞᱟᱹᱭ ᱦᱚᱪᱚᱭᱮᱫᱟ᱾ ᱟᱫᱚ ᱦᱟᱸᱜ ᱡᱟᱦᱟᱸ ᱥᱤᱨᱚᱢ ᱠᱟᱨᱟᱢ ᱨᱮᱱᱟᱜ ᱜᱟᱞᱢᱟᱨᱟᱣ, ᱚᱸᱰᱮ ᱦᱟᱸᱜ ᱱᱤᱛᱚᱜ ᱦᱤᱡᱩᱜ ᱠᱟᱱᱟ, ᱱᱤᱛᱚᱜ ᱥᱮᱴᱮᱨ ᱟᱠᱟᱱᱟ ᱦᱟᱸᱜ, ᱦᱮᱸ ᱥᱮ? ᱚᱱᱮ ᱟᱸᱡᱚᱢ ᱢᱮ ᱱᱟᱦᱟᱜ᱾ ᱟᱫᱚ ᱮᱱᱠᱷᱟᱱ ᱦᱤᱦᱤᱲᱤ ᱯᱷᱩᱴᱟᱹᱣ ᱨᱟᱠᱟᱵ ᱮᱱ ᱫᱷᱟᱹᱨᱛᱤ ᱫᱟᱜ ᱪᱮᱛᱟᱱ, ᱱᱚᱣᱟ ᱫᱷᱟᱹᱨᱛᱤ ᱫᱟᱜ ᱠᱷᱚᱱ ᱦᱤᱦᱤᱲᱤ ᱯᱷᱩᱴᱟᱹᱣ ᱨᱟᱠᱟᱵ ᱮᱱ᱾ ᱯᱤᱯᱤᱲᱤ ᱟᱴᱮᱫ ᱟᱹᱪᱩᱨᱮᱱ ᱦᱤᱦᱤᱲᱤ ᱵᱮᱲᱦᱟᱭ᱾ ᱚᱱᱟ ᱯᱤᱯᱤᱲᱤ ᱫᱚ ᱱᱟᱦᱟᱜ ᱟᱴᱮᱫ ᱟᱹᱪᱩᱨ ᱮᱱᱟ, ᱡᱟᱦᱟᱸ ᱨᱮ ᱦᱤᱦᱤᱲᱤ ᱯᱷᱩᱴᱟᱹᱣ ᱮᱱᱟ ᱛᱚ, ᱫᱷᱟᱨᱮ ᱫᱷᱟᱨᱮ ᱛᱮ ᱯᱤᱯᱤᱲᱤ ᱫᱚ ᱟᱴᱮᱫ ᱟᱹᱪᱩᱨ ᱮᱱᱟ, ᱚᱱᱟ ᱜᱮᱠᱚ ᱢᱮᱛᱟᱜᱼᱟ ᱯᱤᱯᱤᱲᱤ᱾ ᱟᱫᱚ ᱢᱮᱱᱟ, ᱦᱤᱲ ᱦᱤᱲᱤᱭᱟᱹ ᱜᱮ ᱦᱤᱦᱤᱲᱤ ᱫᱷᱤᱨᱞᱟᱹᱱ ᱛᱟᱦᱮᱸ, ᱡᱟᱦᱟᱸ ᱥᱮᱨᱮᱧ ᱠᱚᱨᱮ ᱦᱚᱸ ᱢᱮᱱᱟᱜᱼᱟ᱾ ᱟᱨ ᱯᱤᱲ ᱯᱤᱲᱤᱭᱟᱹ ᱜᱮ ᱯᱤᱯᱤᱲᱤ ᱜᱤᱛᱤᱞ ᱞᱮᱱ ᱛᱟᱦᱮᱸ᱾ ᱛᱟᱦᱞᱮ ᱦᱤᱲ ᱦᱤᱲᱤᱭᱟᱹ ᱜᱮ ᱦᱤᱦᱤᱲᱤ ᱫᱚ ᱫᱷᱤᱨᱤ ᱞᱮᱱᱟ, ᱟᱨ ᱯᱤᱲ ᱯᱤᱲᱤᱭᱟᱹ ᱯᱤᱯᱤᱲᱤ ᱫᱚ ᱜᱤᱛᱤᱞ ᱞᱮᱱᱟ, ᱢᱟᱱᱮ ᱵᱟᱹᱞᱤ ᱞᱮᱱᱟ, ᱡᱟᱦᱟᱸ ᱜᱤᱛᱤᱞ ᱵᱚᱱ ᱢᱮᱛᱟᱜᱼᱟ᱾ ᱟᱫᱚᱭ ᱢᱮᱱᱮᱜᱼᱟ, ᱦᱟᱸᱥ ᱦᱟᱸᱥᱞᱤ ᱡᱤᱣᱤ ᱫᱚᱠᱤᱱ ᱟᱬᱜᱚ ᱨᱟᱠᱟᱵ ᱮᱱ, ᱚᱠᱟ ᱨᱮᱠᱤᱱ ᱵᱤᱞᱤ ᱵᱟᱹᱠᱤᱱ ᱴᱷᱤᱛᱤ ᱫᱟᱲᱮᱭᱟᱫ᱾ ᱢᱟᱱᱮ ᱫᱷᱤᱨᱤ ᱟᱨ ᱜᱤᱛᱤᱞ ᱪᱮᱛᱟᱱ ᱫᱚ ᱚᱠᱟ ᱨᱮᱜᱮᱢ ᱵᱤᱞᱤᱭᱟ, ᱚᱱᱟ ᱦᱚᱸᱭ ᱢᱮᱱ ᱦᱚᱪᱚᱭᱮᱜᱼᱟ᱾ ᱫᱷᱤᱨᱤ ᱪᱮᱛᱟᱱ ᱜᱤᱛᱤᱞ ᱪᱮᱛᱟᱱ ᱡᱤᱣᱤ ᱡᱟᱱᱟᱢ ᱢᱟ ᱡᱩᱛ ᱢᱟ ᱵᱟᱢ ᱢᱮᱛᱟᱫ, ᱟᱫᱚ ᱠᱟᱦᱤᱨᱮᱢ ᱚᱝ ᱠᱮᱫ᱾ ᱚᱱᱟ ᱫᱷᱤᱨᱤ ᱟᱨ ᱜᱤᱛᱤᱞ ᱪᱮᱛᱟᱱ ᱡᱤᱣᱤ ᱡᱟᱱᱟᱢ ᱡᱩᱛ ᱫᱚ ᱵᱟᱭ ᱢᱮᱛᱟ ᱦᱟᱛᱟ, ᱫᱷᱚᱨᱢᱚ ᱠᱟᱦᱤᱨᱮ ᱚᱝ ᱠᱮᱫ᱾ ᱟᱡᱟᱜ ᱠᱟᱦᱤᱨ ᱫᱟᱲᱮ ᱛᱮᱜᱮ ᱱᱟᱦᱟᱜ ᱟᱫᱚ ᱪᱤᱠᱟᱹᱭᱮᱱᱟ? ᱦᱚᱭ ᱫᱟᱲᱮ ᱛᱮ ᱫᱟᱜ ᱠᱷᱚᱱ ᱫᱟᱜ, ᱦᱚᱭ ᱫᱟᱲᱮ ᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ᱾ ᱫᱟᱜ ᱠᱷᱚᱱ ᱫᱟᱜ ᱱᱤᱛᱚᱜ ᱡᱟᱦᱟᱸ ᱯᱨᱚᱠᱨᱤᱛᱤ ᱠᱟᱱᱟ, ᱫᱟᱜ ᱠᱷᱚᱱᱟᱜ ᱜᱮ ᱫᱟᱜ ᱫᱚᱭ ᱨᱟᱠᱟᱵᱚᱜ ᱠᱟᱱᱟ, ᱨᱤᱢᱤᱞ ᱵᱮᱱᱟᱜ ᱠᱟᱱᱟ, ᱦᱮᱸ ᱥᱮ? ᱦᱚᱭ ᱫᱟᱲᱮ ᱛᱮ ᱫᱟᱜ ᱠᱷᱚᱱ ᱫᱟᱜ ᱨᱤᱢᱤᱞ ᱨᱟᱠᱟᱵ ᱮᱱ, ᱦᱤᱦᱤᱲᱤ ᱯᱤᱯᱤᱲᱤ ᱪᱮᱛᱟᱱ ᱫᱟᱜ ᱫᱚ ᱡᱟᱹᱲᱤᱭᱮᱱ᱾ ᱟᱫᱚ ᱢᱮᱱᱟ, ᱦᱤᱦᱤᱲᱤ ᱯᱤᱯᱤᱲᱤ ᱪᱮᱛᱟᱱ ᱫᱟᱜ ᱫᱚ ᱡᱟᱹᱲᱤᱭᱮᱱ, ᱤᱱ ᱛᱟᱭᱚᱢ ᱪᱮᱫ ᱪᱤᱠᱟᱹᱭᱮᱱᱟ? 2 ᱡᱚᱠᱷᱮᱡ ᱨᱮᱱᱟᱜ 14 ᱛᱷᱟᱨ ᱨᱮ ᱞᱟᱹᱭ ᱦᱚᱪᱚᱭᱮᱫᱟᱭ, ᱟᱢᱟᱜ ᱠᱟᱦᱮᱫ ᱛᱮᱜᱮ ᱟᱨᱦᱚᱸ ᱦᱟᱥᱟ ᱨᱟᱠᱟᱵ ᱮᱱ᱾ ᱚᱱᱟ ᱫᱟᱜ ᱡᱟᱹᱲᱤ ᱛᱮ ᱟᱡᱟᱜ ᱠᱟᱦᱮᱫ ᱛᱮᱜᱮ ᱟᱨᱦᱚᱸ ᱦᱟᱥᱟ ᱨᱟᱠᱟᱵ ᱮᱱ᱾ ᱦᱤᱦᱤᱲᱤ ᱯᱤᱯᱤᱲᱤ ᱪᱮᱛᱟᱱ ᱛᱟᱥᱟᱫ ᱫᱟᱨᱮᱭᱮᱱ, ᱢᱟᱱᱮ ᱜᱷᱟᱥ ᱫᱟᱨᱮᱭᱮᱱᱟ᱾ ᱛᱟᱥᱟᱫ ᱛᱟᱞᱟ ᱦᱟᱸᱥ ᱦᱟᱸᱥᱞᱤ ᱡᱤᱣᱤ ᱠᱤᱱ ᱵᱤᱞᱤ ᱠᱮᱫ, ᱛᱟᱥᱟᱫ ᱛᱟᱞᱟ ᱨᱮᱠᱤᱱ ᱵᱤᱞᱤ ᱠᱮᱜᱼᱟ ᱦᱟᱸᱥ ᱦᱟᱸᱥᱞᱤ, ᱦᱟᱸᱥ ᱦᱟᱸᱥᱞᱤ ᱡᱤᱣᱤ ᱠᱤᱱ ᱵᱤᱞᱤ ᱠᱮᱫ᱾ ᱯᱤᱯᱤᱲᱤ ᱨᱮ ᱟᱹᱰᱤ ᱞᱮᱠᱟᱱ ᱡᱤᱣᱤ ᱠᱚ ᱡᱟᱱᱟᱢᱮᱱᱟ᱾ ᱚᱱᱟ ᱯᱤᱯᱤᱲᱤ ᱨᱮ ᱟᱹᱰᱤ ᱞᱮᱠᱟᱱ ᱡᱟᱦᱟᱸ ᱫᱚ ᱩᱵᱷᱚᱪᱚᱨ ᱯᱨᱟᱬᱤ ᱵᱚ ᱢᱮᱛᱟ ᱠᱚ ᱠᱟᱱᱟ, ᱜᱷᱩᱴᱩ ᱡᱤᱣᱤ, ᱩᱱᱠᱩ ᱜᱷᱩᱴᱩ ᱡᱤᱣᱤ ᱠᱚ ᱡᱟᱱᱟᱢᱮᱱᱟ᱾ ᱦᱩᱭᱱᱟ? ᱩᱱᱠᱩ ᱡᱤᱣᱤ ᱛᱮᱦᱚᱸ ᱟᱢᱟᱜ ᱨᱤᱠᱟᱹ ᱵᱟᱝ ᱥᱟᱹᱛ ᱞᱮᱱ, ᱟᱨᱚ ᱫᱷᱚᱨᱢᱚᱣᱟᱜ ᱩᱱᱠᱩ ᱡᱤᱣᱤ ᱛᱮᱦᱚᱸ ᱟᱡᱟᱜ ᱨᱤᱠᱟᱹ ᱫᱚ ᱵᱟᱝ ᱥᱟᱹᱛ ᱞᱮᱱ ᱛᱟᱦᱮᱱ ᱛᱟᱭᱟ᱾ ᱟᱢ ᱢᱟ ᱢᱟᱱᱟᱣ ᱢᱟᱹᱱᱢᱤ ᱡᱟᱱᱟᱢ ᱚᱝ ᱟᱫᱚᱢ ᱚᱝ ᱠᱮᱫ, ᱤᱱᱟᱹ ᱛᱟᱭᱱᱚᱢ ᱨᱮ ᱚᱝ ᱠᱮᱜᱼᱟ ᱯᱮ ᱛᱮᱠᱷᱟᱨ ᱨᱮ, ᱵᱟᱨ ᱛᱮᱠᱷᱟᱨ ᱫᱚ ᱯᱟᱨᱚᱢ ᱟᱠᱟᱱᱟ᱾ ᱟᱢ ᱢᱟ ᱢᱟᱱᱟᱣ ᱢᱟᱹᱱᱢᱤ ᱡᱟᱱᱟᱢ ᱚᱝ ᱟᱫᱚᱢ ᱚᱝ ᱠᱮᱫ, ᱢᱟᱱᱮ ᱟᱡ ᱢᱟ ᱢᱟᱱᱟᱣ ᱞᱟᱹᱜᱤᱫ ᱢᱟᱹᱱᱢᱤ ᱡᱟᱱᱟᱢᱮ ᱚᱝ ᱠᱮᱜᱼᱟ᱾ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮ᱾ ᱥᱤᱨᱚᱢ ᱫᱚ ᱱᱟᱜ, ᱥᱤᱨᱚᱢ ᱫᱚ ᱢᱤᱫᱴᱟᱝ ᱛᱟᱥᱟᱫ ᱠᱟᱱᱟ᱾ ᱜᱷᱟᱥ ᱠᱟᱱᱟ ᱛᱚ᱾ ᱥᱤᱨᱚᱢ ᱫᱚ ᱫᱟᱨᱮ ᱫᱚ ᱵᱟᱝ ᱠᱟᱱᱟ, ᱚᱱᱟ ᱫᱚ ᱜᱷᱟᱥ ᱜᱮ, ᱜᱷᱟᱥ ᱜᱮ ᱞᱮᱠᱷᱟᱜᱼᱟ᱾ ᱦᱳᱭ, ᱛᱟᱦᱞᱮ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮ, ᱥᱤᱨᱚᱢ ᱢᱟ ᱢᱟᱲᱟᱝ ᱨᱮ ᱫᱟᱨᱮ ᱦᱟᱱᱛᱟᱲ ᱠᱟᱱ ᱛᱟᱦᱮᱱᱟ᱾ ᱛᱟᱥᱟᱫ ᱥᱟᱶ ᱛᱮᱜᱮ᱾ ᱛᱟᱦᱞᱮ ᱦᱤᱦᱤᱲᱤ ᱨᱮ ᱥᱤᱨᱚᱢ ᱪᱮᱛᱟᱱ ᱠᱟᱨᱟᱢ ᱫᱟᱨᱮ, ᱥᱤᱨᱚᱢ ᱰᱟᱹᱱᱰᱤ ᱨᱮ ᱠᱟᱨᱟᱢ ᱫᱟᱨᱮᱭᱮᱱᱟ᱾ ᱚᱱᱟ ᱪᱮᱛᱟᱱ ᱰᱟᱹᱨ ᱫᱚ ᱟᱹᱰᱤ ᱡᱩᱛ ᱜᱮ ᱪᱟᱸᱜᱟᱭᱮᱱ, ᱚᱱᱟ ᱪᱮᱛᱟᱱ ᱦᱚᱸ ᱰᱟᱹᱨ ᱦᱚᱸ ᱟᱹᱰᱤ ᱡᱩᱛ ᱜᱮ ᱪᱟᱸᱜᱟᱭᱮᱱ, ᱠᱟᱨᱟᱢ ᱰᱟᱹᱨ᱾ ᱦᱟᱸᱥ ᱦᱟᱸᱥᱞᱤ ᱠᱤᱱ ᱚᱱᱟᱨᱮ ᱛᱩᱠᱟᱹ ᱠᱤᱱ ᱛᱟᱹᱭ ᱠᱮᱫ, ᱛᱟᱹᱭ ᱢᱟᱱᱮ ᱠᱤᱱ ᱵᱮᱱᱟᱣ ᱠᱮᱜᱼᱟ᱾ ᱤᱱᱟᱹ ᱠᱟᱛᱮ ᱚᱸᱰᱮ ᱵᱟᱨᱭᱟ ᱵᱤᱞᱤ ᱠᱤᱱ ᱵᱮᱡ ᱠᱮᱫ᱾ ᱚᱸᱰᱮ ᱵᱟᱨᱭᱟ ᱵᱤᱞᱤ ᱠᱤᱱ ᱵᱮᱡ ᱠᱮᱜᱼᱟ, ᱢᱟᱱᱮ ᱠᱤᱱ ᱵᱮᱡ ᱠᱮᱫ, ᱢᱟᱱᱮ ᱵᱤᱞᱤ ᱠᱮᱜᱼᱟ ᱠᱤᱱ᱾ ᱠᱟᱨᱟᱢ ᱫᱟᱨᱮ ᱨᱮ᱾ ᱠᱟᱨᱟᱢ ᱪᱮᱛᱟᱱ ᱦᱟᱸᱥ ᱦᱟᱸᱥᱞᱤ ᱡᱤᱣᱤ ᱵᱤᱞᱤ ᱠᱷᱚᱱ ᱦᱟᱦᱟᱲᱟ ᱜᱮᱠᱤᱱ ᱡᱟᱱᱟᱢᱮᱱ ᱢᱟᱹᱱᱢᱤ ᱦᱚᱯᱚᱱ ᱠᱤᱱ᱾ ᱟᱫᱚ ᱚᱸᱰᱮ ᱠᱟᱨᱟᱢ ᱫᱟᱨᱮ ᱨᱮ ᱚᱱᱟ ᱛᱩᱠᱟᱹ ᱠᱷᱚᱱᱟᱜ ᱠᱤᱱ ᱡᱟᱱᱟᱢᱮᱱᱟ ᱛᱟᱭᱱᱚᱢ ᱦᱟᱸᱥ ᱦᱟᱸᱥᱞᱤ ᱵᱤᱞᱤ ᱠᱷᱚᱱᱟᱜ, ᱦᱮᱸ ᱥᱮ? ᱢᱤᱫ ᱢᱟ ᱠᱚᱲᱟ, ᱢᱤᱫ ᱢᱟ ᱠᱩᱲᱤ, ᱩᱱᱠᱤᱱ ᱦᱚᱯᱚᱱ ᱠᱤᱱ ᱚᱣᱟ ᱚᱣᱟ ᱱᱮᱦᱚᱨ ᱢᱮᱠᱤᱱ ᱨᱟᱜ ᱠᱮᱫ ᱫᱟᱭᱟ ᱜᱮ᱾ ᱢᱟᱹᱱᱢᱤ ᱦᱚᱯᱚᱱ ᱠᱤᱱᱟᱜ ᱨᱟᱜ ᱫᱚ ᱟᱢᱮᱢ ᱟᱸᱡᱚᱢ ᱠᱮᱫ, ᱚᱠᱚᱭᱮ ᱟᱸᱡᱚᱢ ᱠᱮᱫ? ᱫᱷᱚᱨᱢᱚᱭ ᱟᱸᱡᱚᱢ ᱠᱮᱜᱼᱟ᱾ ᱟᱪᱪᱷᱟ᱾ ᱩᱱᱠᱤᱱ ᱟᱛᱮ ᱟᱢᱟᱜ ᱥᱟᱱᱟᱢ ᱥᱟᱹᱛᱩᱜ ᱮᱢ ᱢᱮᱱ ᱠᱮᱫ᱾ ᱩᱱᱠᱤᱱ ᱟᱛᱮᱫ ᱟᱡᱟᱜ ᱥᱟᱱᱟᱢ ᱫᱚ ᱥᱟᱹᱛᱩᱜ ᱮᱭ ᱢᱮᱱ ᱠᱮᱜᱼᱟ᱾ ᱦᱟᱸᱥ ᱦᱟᱸᱥᱞᱤ ᱠᱤᱱ ᱫᱚ ᱢᱮᱱᱮ ᱩᱱᱠᱤᱱ ᱦᱟᱨᱟ ᱫᱚ ᱵᱟᱝᱠᱤᱱ ᱫᱤᱥᱟᱹ ᱫᱟᱲᱮᱭᱟᱫ, ᱟᱫᱚ ᱟᱢ ᱠᱤᱱ ᱨᱟᱜ ᱟᱫ ᱢᱮ᱾ ᱟᱫᱚ ᱩᱱᱠᱤᱱ ᱦᱟᱸᱥ ᱦᱟᱸᱥᱞᱤ ᱠᱤᱱ ᱦᱚᱸ ᱫᱷᱚᱨᱢᱚ ᱠᱤᱱ ᱨᱟᱜ ᱟᱭ ᱠᱟᱱᱟ, ᱩᱱᱠᱤᱱ ᱦᱟᱨᱟ ᱢᱟ ᱵᱟᱹᱠᱤᱱ ᱫᱟᱲᱮᱭᱟᱜ ᱫᱚ ᱩᱱᱠᱤᱱ ᱫᱚ᱾ ᱦᱟᱸᱥ ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ, ᱫᱷᱚᱨᱢᱚᱭ ᱟᱸᱡᱚᱢ ᱠᱮᱜᱼᱟ ᱚᱱᱟ ᱨᱟᱜ ᱦᱚᱸ, ᱦᱟᱸᱥ ᱦᱟᱸᱥᱞᱤ ᱠᱤᱱᱟᱜ ᱨᱟᱜ ᱦᱚᱸ᱾ ᱢᱟᱹᱱᱢᱤ ᱦᱚᱯᱚᱱ ᱟᱜ ᱨᱟ ᱞᱟᱹᱜᱤᱫ ᱫᱟᱲᱮᱢ ᱚᱢᱟᱫ ᱠᱤᱱ᱾ ᱢᱟᱹᱱᱢᱤ ᱟᱪᱪᱷᱟ, ᱦᱚᱯᱚᱱ ᱵᱚᱭᱦᱟ, ᱛᱮᱦᱮᱧ ᱫᱚ ᱰᱷᱮᱨ ᱧᱤᱫᱟᱹᱜ ᱠᱟᱱ ᱛᱟᱞᱟᱝᱟ, ᱱᱚᱰᱮ ᱜᱮ ᱱᱟᱦᱟᱜ ᱞᱟᱝ ᱥᱟᱹᱛᱟ ᱱᱤᱝᱠᱟᱹ ᱜᱮ ᱯᱚᱨᱮ᱾ ᱦᱳᱭ, ᱱᱤᱭᱟᱹ ᱟᱨ ᱢᱤᱫ ᱡᱚᱠᱷᱮᱡ ᱢᱮᱱᱟᱜᱼᱟ, ᱦᱮᱸ ᱥᱮ? ᱢᱤᱫ ᱡᱚᱠᱷᱮᱡ ᱢᱟᱱᱮ ᱵᱟᱨ ᱛᱷᱟᱨ, ᱦᱮᱸ ᱥᱮ? ᱡᱚᱠᱷᱮᱡ ᱫᱚ ᱵᱟᱝ, ᱵᱟᱨ ᱛᱷᱟᱨ ᱢᱮᱱᱟᱜᱼᱟ᱾ ᱚᱸᱰᱮ ᱢᱮᱱᱟᱜᱼᱟ, ᱦᱟᱸᱥ ᱦᱟᱸᱥᱞᱤ ᱠᱤᱱᱟᱜ ᱨᱟᱜ ᱦᱚᱸ ᱟᱢᱮᱢ ᱟᱸᱡᱚᱢ ᱠᱮᱫ, ᱢᱟᱹᱱᱢᱤ ᱦᱚᱯᱚᱱ ᱦᱟᱨᱟ ᱞᱟᱹᱜᱤᱫ ᱫᱟᱲᱮᱢ ᱮᱢᱟᱫ ᱠᱤᱱ, ᱩᱱᱠᱤᱱᱮ ᱫᱟᱲᱮ ᱮᱢᱟᱫ ᱠᱤᱱᱟ᱾ ᱦᱟᱦᱟᱲᱟ ᱜᱮ ᱨᱟᱹᱥᱠᱟᱹ ᱜᱮ ᱦᱟᱸᱥᱞᱤ ᱢᱚᱪᱟ ᱠᱷᱚᱱ ᱛᱚᱣᱟ ᱨᱟᱥᱟ ᱥᱮᱯᱮᱧ ᱛᱩᱫ ᱮᱱ, ᱚᱱᱟᱢ ᱪᱮᱫ ᱠᱟᱫ ᱠᱤᱱ? ᱢᱟᱱᱮ ᱦᱟᱦᱟᱲᱟ ᱜᱮ ᱨᱟᱹᱥᱠᱟᱹ ᱜᱮ ᱦᱟᱸᱥᱞᱤᱭᱟᱜ ᱢᱚᱪᱟ ᱠᱷᱚᱱᱟᱜ, ᱩᱱᱤ ᱡᱟᱦᱟᱸᱭ ᱟᱭᱳ ᱯᱟᱥᱴᱟ ᱦᱟᱸᱥᱞᱤ ᱠᱟᱱ ᱫᱚᱭ, ᱩᱱᱤᱭᱟᱜ ᱢᱚᱪᱟ ᱠᱷᱚᱱᱟᱜ ᱛᱚᱣᱟ ᱨᱟᱥᱟ ᱥᱮᱯᱮᱧ ᱛᱩᱫ ᱮᱱ, ᱚᱱᱟᱢ ᱪᱮᱫ ᱟᱫ ᱠᱤᱱ? ᱛᱤᱢᱤᱱ ᱫᱤᱱ ᱛᱮ ᱠᱷᱟᱱ ᱜᱮ ᱩᱱᱠᱤᱱ ᱢᱟᱹᱱᱢᱤ ᱦᱚᱯᱚᱱ ᱠᱤᱱ ᱦᱟᱨᱟ ᱤᱫᱤ ᱜᱚᱫ ᱮᱱ ᱛᱮᱠᱤᱱ ᱚᱸᱵᱟᱜ ᱤᱠᱲᱩᱢ ᱮᱱ᱾ ᱟᱫᱚ ᱠᱤᱱ ᱚᱸᱵᱟᱜ ᱤᱠᱲᱩᱢ ᱮᱱᱟ ᱚᱱᱟ ᱛᱩᱠᱟᱹ ᱨᱮᱜᱮ᱾ ᱱᱚᱰᱮ ᱛᱟᱭᱚᱢ ᱫᱚ ᱱᱚᱣᱟ ᱡᱚᱠᱷᱮᱡ ᱫᱚ ᱪᱟᱵᱟᱭᱮᱱᱟ᱾ ᱤᱱᱟᱹ ᱡᱚᱠᱷᱮᱡ ᱫᱚ, ᱤᱱᱟᱹ ᱛᱟᱭᱚᱢ ᱫᱚ ᱢᱮᱱᱟᱜᱼᱟ ᱢᱟᱹᱱᱢᱤ ᱦᱚᱯᱚᱱ ᱠᱤᱱ ᱚᱛ ᱠᱤᱱ ᱟᱬᱜᱚᱭᱮᱱ ᱡᱚᱠᱷᱮᱡ᱾ ᱟᱫᱚ ᱚᱱᱛᱮ ᱫᱚ ᱚᱛ ᱟᱬᱜᱚ ᱨᱮᱱᱟᱜ ᱡᱚᱠᱷᱮᱡ ᱢᱮᱱᱟᱜᱼᱟ, ᱱᱚᱰᱮ ᱦᱟᱹᱵᱤᱡ ᱫᱚ ᱢᱟᱹᱱᱢᱤ ᱦᱚᱯᱚᱱ ᱠᱤᱱ ᱡᱟᱱᱟᱢ ᱮᱱᱟ᱾ ᱛᱟᱦᱞᱮ ᱜᱩᱨᱩ ᱜᱚᱢᱠᱮ ᱡᱟᱦᱟᱸ ᱦᱤᱛᱟᱹᱞ ᱮ ᱚᱞᱮᱜᱼᱟ, ᱱᱚᱣᱟ ᱞᱮᱠᱟ ᱛᱮᱫᱚ ᱱᱚᱰᱮ ᱵᱟᱲᱟᱭ ᱛᱤᱭᱳᱜᱚᱜ ᱠᱟᱱᱟ ᱡᱮ ᱵᱟᱝᱢᱟ ᱥᱟᱨᱱᱟ ᱫᱷᱚᱨᱚᱢ ᱦᱤᱛᱟᱹᱞᱟᱹᱭ ᱪᱮ ᱦᱤᱛᱟᱹᱞ ᱯᱚᱛᱚᱵ ᱨᱮᱫᱚ ᱡᱮ ᱯᱮ ᱛᱮᱠᱷᱟᱨ ᱦᱟᱸᱥ ᱱᱩᱠᱤᱱ ᱫᱚ ᱠᱤᱱ ᱵᱤᱞᱤ ᱞᱮᱜᱼᱟ᱾ ᱱᱚᱣᱟ ᱯᱚᱛᱚᱵ ᱞᱮᱠᱟᱛᱮ ᱵᱟᱲᱟᱭᱚᱜ ᱠᱟᱱᱟ, ᱦᱮᱸ ᱥᱮ? ᱤᱱᱟᱹ ᱛᱟᱭᱚᱢ ᱮᱴᱟᱜ ᱚᱱᱚᱞᱤᱭᱟᱹ ᱠᱚ ᱚᱠᱟ ᱞᱮᱠᱟ ᱠᱚ ᱚᱞ ᱟᱠᱟᱫᱼᱟ, ᱚᱱᱟ ᱦᱚᱸ ᱵᱟᱝ ᱧᱮᱞ ᱟᱫᱚ ᱚᱱᱚᱞᱤᱭᱟᱹ ᱢᱮᱱᱛᱮ ᱫᱚ ᱦᱤᱛᱟᱹᱞ ᱪᱮᱛᱟᱱ ᱫᱚ ᱟᱨ ᱢᱤᱫ ᱦᱚᱲᱮ ᱚᱞ ᱟᱠᱟᱫᱟ, ᱢᱟᱱᱮ ᱟᱯᱮ ᱯᱟᱦᱴᱟ ᱫᱚ ᱪᱤᱞᱤ ᱡᱚᱭᱫᱮᱵ ᱴᱩᱰᱩ ᱥᱮ ᱪᱤᱞᱤ ᱱᱟᱦᱟᱜ, ᱵᱟᱹᱧ ᱫᱤᱥᱟᱹᱭ ᱠᱟᱱᱟ, ᱥᱟᱨᱱᱟ ᱫᱷᱚᱨᱚᱢ ᱵᱚᱸᱜᱟ ᱵᱩᱨᱩ ᱧᱩᱛᱩᱢ ᱛᱮ, ᱚᱱᱟ ᱫᱚ ᱵᱟᱠᱷᱟ ᱟᱠᱟᱫᱟᱭ᱾ ᱩᱱᱤ ᱫᱚ ᱥᱟᱨᱱᱟ ᱫᱷᱚᱨᱚᱢ ᱵᱚᱸᱜᱟ ᱵᱩᱨᱩ ᱤᱫᱤ ᱠᱟᱛᱮ ᱟᱫᱚ ᱱᱚᱣᱟ ᱦᱤᱛᱟᱹᱞ ᱨᱮᱭᱟᱜ ᱜᱮ ᱠᱚᱯᱤᱨᱟᱭᱤᱴ ᱠᱟᱫᱟᱭ ᱥᱮ ᱩᱱᱤ ᱫᱚ ᱮᱴᱟᱜ ᱞᱮᱠᱟᱭ ᱵᱮᱠᱠᱷᱟ ᱠᱟᱫᱟ? ᱱᱚᱣᱟ ᱨᱮᱱᱟᱜ ᱜᱮ ᱠᱚᱯᱤᱨᱟᱭᱤᱴ ᱢᱮᱱᱫᱚ ᱱᱚᱣᱟ ᱜᱮ ᱵᱟᱠᱷᱟ ᱟᱠᱟᱫᱟᱭ, ᱯᱷᱤᱸᱫᱽᱞᱤ ᱡᱟᱦᱟᱸ ᱯᱮ ᱢᱮᱛᱟᱜ ᱠᱟᱱ ᱫᱚ᱾ ᱚ, ᱱᱚᱣᱟᱭ ᱯᱷᱤᱸᱫᱽᱞᱤ ᱠᱟᱱᱟ? ᱦᱳᱭ, ᱦᱳᱭ, ᱟᱫᱚ ᱦᱳᱭ, ᱟᱫᱚ ᱦᱟᱛᱟᱣ ᱫᱚᱦᱚ ᱢᱮᱱᱟᱜᱼᱟ, ᱩᱱᱤ ᱫᱚ ᱯᱟᱲᱦᱟᱣ ᱫᱚ ᱩᱱᱟᱹᱜ ᱫᱚ ᱵᱟᱝ ᱯᱟᱲᱦᱟᱣ ᱦᱩᱭ ᱠᱟᱱᱟ, ᱟᱫᱚ ᱡᱟᱠ ᱜᱮ᱾ ᱪᱮᱫ ᱛᱟᱭ ᱧᱩᱛᱩᱢ ᱩᱱᱤ ᱫᱚ? ᱡᱚᱭᱫᱮᱵ ᱴᱩᱰᱩ, ᱴᱩᱰᱩ ᱦᱚᱲ ᱠᱟᱱᱟᱭ, ᱡᱚᱭᱫᱮᱵ ᱥᱮ ᱡᱚᱭᱫᱮᱵ, ᱩᱱᱟᱹᱜ ᱵᱟᱹᱧ ᱫᱤᱥᱟᱹᱭᱮᱫᱟ᱾ ᱟᱫᱚ ᱡᱟᱠ ᱜᱮ, ᱢᱟᱲᱟᱝ ᱠᱷᱚᱱ ᱡᱟᱦᱟᱸᱧ ᱞᱟᱹᱭᱮᱫ ᱛᱟᱞᱟᱝ ᱛᱟᱦᱮᱸᱱ,